ᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱤᱧ ᱴᱷᱮᱱ ᱦᱤᱡᱩᱜ ᱢᱮ, ᱵᱚᱭᱦᱟᱧ ᱡᱤᱨᱟᱹᱣ ᱦᱚᱪᱚ ᱢᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱤᱧ ᱴᱷᱮᱱ ᱦᱤᱡᱩᱜ ᱢᱮ, ᱢᱤᱥᱨᱟᱧ ᱡᱤᱨᱟᱹᱣ ᱦᱚᱪᱚ ᱢᱮ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱟᱢᱟᱜ ᱟᱹᱫᱤᱱᱟ ᱨᱟᱲᱚ ᱠᱟᱛᱟᱨᱤᱱᱮ ᱦᱟᱨᱤᱱᱮ ᱠᱩᱴᱨᱟᱹ ᱨᱟᱹᱯᱩᱫᱚᱜ ᱵᱚᱭᱦᱟᱢ ᱥᱟᱹᱫᱷᱤᱱ ᱩᱛᱟᱹᱨᱚᱜ᱾ ᱟᱢᱟᱜ ᱟᱹᱫᱤᱱᱟ ᱨᱟᱲᱚ ᱠᱟᱛᱟᱨᱤᱱᱮ ᱦᱟᱨᱤᱱᱮ ᱠᱩᱴᱨᱟᱹ ᱨᱟᱹᱯᱩᱫᱚᱜ ᱢᱤᱥᱨᱟᱢ ᱥᱟᱹᱫᱷᱤᱱ ᱩᱛᱟᱹᱨᱚᱜ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱟᱹᱫᱤᱱ ᱟᱨ ᱫᱚ ᱵᱟᱝᱜᱮᱢ ᱛᱟᱦᱮᱱ ᱮᱲᱮ ᱵᱟᱹᱫᱷᱤ ᱨᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱟᱹᱫᱤᱱ ᱟᱨ ᱫᱚ ᱵᱟᱝᱜᱮᱢ ᱛᱟᱦᱮᱱ ᱮᱲᱮ ᱵᱟᱹᱫᱷᱤ ᱨᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱟᱠᱟᱱᱤᱡ, ᱟᱢᱟᱜ ᱟᱹᱫᱤᱱ ᱟᱨᱟᱲᱚ ᱠᱟᱛᱟᱨᱤᱱᱮ ᱦᱟᱨᱤᱱᱮ, ᱟᱢᱟᱜ ᱟᱹᱫᱤᱱ ᱟᱨᱟᱲᱚ ᱠᱟᱛᱟᱨᱤᱱᱮ ᱦᱟᱨᱤᱱᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱥᱟᱨᱦᱟᱣ ᱢᱮᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱥᱟᱨᱦᱟᱣ ᱢᱮᱭᱟᱹᱧ ᱯᱨᱚᱵᱷᱩ ᱡᱤᱥᱩ᱾ ᱥᱟᱨᱦᱟᱣ ᱢᱤᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳ ᱦᱟᱹᱥᱩᱨ᱾ ᱥᱟᱨᱦᱟᱣ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱥᱟᱨᱦᱟᱣ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱢᱟᱱᱚᱛ ᱢᱤᱭᱟᱹᱧ, ᱢᱟᱱᱚᱛ ᱢᱤᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱢᱟᱱᱚᱛ ᱢᱤᱭᱟᱹᱧ ᱯᱨᱚᱵᱷᱩ ᱡᱤᱥᱩ, ᱢᱟᱱᱚᱛ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱢᱟᱱᱚᱛ ᱢᱤᱭᱟᱹᱧ ᱯᱨᱚᱵᱷᱩ ᱡᱤᱥᱩ, ᱥᱤᱧ ᱟᱨ ᱧᱤᱫᱟᱹ ᱥᱟᱱᱟᱢ ᱚᱠᱛᱮ᱾ ᱢᱟᱱᱚᱛ ᱢᱤᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱢᱟᱱᱚᱛ ᱢᱤᱭᱟᱹᱧ ᱯᱨᱚᱵᱷᱩ ᱡᱤᱥᱩ, ᱥᱮᱛᱟᱜ ᱛᱤᱠᱤᱱ ᱪᱟᱸᱫᱳᱭ ᱦᱟᱹᱥᱩᱨ᱾ ᱢᱟᱱᱚᱛ ᱢᱤᱭᱟᱹᱧ ᱯᱨᱚᱵᱷᱩ ᱟᱢᱮᱱ, ᱟᱢᱮᱱ᱾ ᱥᱟᱹᱨᱤᱜᱮ ᱟᱹᱰᱤ ᱡᱟᱹᱨᱩᱲ ᱜᱮᱭᱟ ᱩᱱᱤ ᱡᱮᱢᱚᱱ ᱥᱟᱱᱟᱢ ᱜᱷᱟᱹᱲᱤᱡ ᱵᱚᱱ ᱥᱟᱨᱦᱟᱣ ᱫᱟᱲᱮᱭᱟᱭ᱾ ᱟᱨ ᱪᱮᱫ ᱞᱮᱠᱟ ᱟᱵᱚᱣᱟᱜ ᱢᱚᱱᱮ ᱚᱱᱛᱚᱨ ᱨᱮ ᱚᱠᱚᱭ ᱵᱚᱱ ᱥᱟᱨᱦᱟᱣ ᱠᱚ, ᱩᱱᱠᱩ ᱞᱮᱠᱟ ᱦᱩᱭᱩᱜ ᱥᱟᱱᱟ ᱵᱚᱱᱟ᱾ ᱟᱹᱰᱤ ᱩᱛᱟᱹᱨ ᱦᱚᱲ ᱫᱚ ᱫᱷᱟᱹᱨᱛᱤ ᱨᱮᱱ ᱡᱩᱫᱟᱹ ᱡᱩᱫᱟᱹ ᱦᱚᱲ ᱠᱚ ᱟᱠᱚᱨᱮᱱ ᱦᱤᱨᱳ, ᱟᱠᱚᱨᱮᱱ ᱟᱹᱭᱩᱨ ᱠᱚ ᱟᱨ ᱟᱠᱚᱨᱮᱱ ᱢᱚᱰᱮᱞ ᱞᱮᱠᱟ ᱠᱚ ᱧᱮᱞ ᱠᱚᱣᱟ᱾ ᱢᱮᱱᱠᱷᱟᱱ ᱛᱮᱦᱮᱧ ᱟᱢᱨᱮᱱ ᱢᱚᱰᱮᱞ ᱮ ᱚᱠᱚᱭ ᱠᱟᱱᱟ? ᱡᱩᱫᱤ ᱯᱨᱚᱵᱷᱩ ᱡᱤᱥᱩ ᱢᱟᱹᱥᱤ ᱟᱢᱨᱮᱱ ᱢᱚᱰᱮᱞ ᱠᱟᱱ ᱠᱷᱟᱱᱮ ᱟᱨ ᱩᱱᱤᱢ ᱥᱟᱨᱦᱟᱣ ᱫᱮ ᱠᱟᱱ ᱠᱷᱟᱡ, ᱩᱱᱤ ᱞᱮᱠᱟᱜᱮ ᱟᱢᱟᱜ ᱦᱚᱸ ᱡᱤᱵᱚᱱ ᱦᱩᱭᱩᱜᱼᱟ᱾ ᱟᱫᱚ ᱢᱤᱫ ᱜᱷᱟᱹᱲᱤᱡ ᱢᱟᱨᱴᱤᱱ ᱟᱨ ᱵᱚᱭᱦᱟ ᱢᱟᱨᱴᱤᱱ ᱟᱨ ᱩᱱᱤ ᱨᱮᱱ ᱴᱤᱢ ᱟᱹᱰᱤ ᱟᱭᱢᱟ ᱥᱟᱨᱦᱟᱣ᱾ ᱟᱥᱚᱜ ᱠᱟᱹᱱᱟᱹᱧ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱱᱚᱝᱠᱟᱱ ᱥᱟᱨᱦᱟᱣ ᱥᱮᱨᱮᱧ ᱵᱚᱱ ᱧᱟᱢ ᱫᱟᱲᱮᱭᱟᱜᱼᱟ᱾ ᱛᱷᱚᱲᱟ ᱜᱟᱱ ᱛᱮᱦᱮᱧ ᱤᱧᱟᱹᱜ ᱛᱟᱵᱤᱭᱚᱛ ᱩᱱᱟᱹᱜ ᱵᱟᱝ ᱢᱚᱡᱟ᱾ ᱯᱟᱥᱴᱚᱨ ᱡᱚᱱ ᱦᱚᱸ ᱠᱚᱭᱮᱠ ᱫᱤᱱ ᱠᱷᱚᱡ ᱮ ᱨᱩᱣᱟᱹᱜ ᱠᱟᱱᱟ, ᱚᱥᱩᱠ ᱨᱮ ᱢᱮᱱᱟᱭᱟ᱾ ᱠᱚᱭ ᱡᱚᱝ ᱨᱮ ᱛᱟᱦᱮᱱ ᱛᱟᱵᱚᱱ ᱯᱮ᱾ ᱱᱚᱣᱟ ᱫᱚ ᱢᱤᱫᱴᱮᱡ ᱥᱯᱤᱨᱤᱪᱩᱣᱟᱞ ᱵᱮᱴᱮᱞ ᱦᱚᱸ ᱠᱟᱱᱟ, ᱟᱛᱢᱤᱠ ᱞᱟᱹᱲᱦᱟᱹᱭ ᱦᱚᱸ ᱠᱟᱱᱟ᱾ ᱟᱨ ᱛᱟᱠ ᱛᱟᱠ ᱨᱮ ᱱᱚᱣᱟ ᱞᱟᱹᱲᱦᱟᱹᱭ ᱨᱮ ᱟᱹᱰᱤ ᱛᱮᱫ ᱟᱹᱰᱤ ᱨᱤᱭᱮᱞ ᱟᱹᱭᱠᱟᱹᱜᱼᱟ, ᱟᱹᱰᱤ ᱛᱮᱫ ᱟᱹᱰᱤ ᱣᱟᱥᱛᱚᱵᱤᱠ ᱟᱹᱭᱠᱟᱹᱜᱼᱟ᱾ ᱤᱧᱟᱹᱜ ᱦᱚᱸ ᱛᱟᱵᱤᱭᱚᱛ ᱩᱱᱟᱹᱜ ᱫᱚ ᱵᱟᱝ ᱢᱚᱡᱟ, ᱛᱷᱚᱲᱟ ᱜᱟᱱ ᱮᱞᱟᱨᱡᱤ ᱞᱮᱠᱟ ᱫᱷᱟᱨᱟ ᱱᱚᱣᱟ ᱫᱚ ᱛᱟᱠ ᱛᱟᱠ ᱨᱮ ᱤᱧᱟᱹᱜ ᱦᱩᱭᱩᱜᱼᱟ, ᱮᱞᱟᱨᱡᱤ, ᱨᱟᱱᱤᱝ ᱱᱳᱡᱽ᱾ ᱟᱫᱚ ᱴᱷᱤᱠ ᱜᱮᱭᱟ, ᱥᱟᱥᱛᱚᱨ ᱨᱮᱵᱚᱱ ᱪᱟᱞᱟᱜᱼᱟ᱾ ᱟᱨ ᱥᱟᱥᱛᱚᱨ ᱨᱮ ᱪᱟᱞᱟᱜ ᱞᱟᱦᱟᱨᱮ ᱫᱮᱞᱟ ᱢᱤᱫᱴᱮᱡ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱮᱱᱛᱮ ᱟᱞᱮ ᱫᱚ ᱢᱤᱢᱤᱫ ᱠᱚ ᱥᱚᱸᱜᱮᱢ ᱛᱟᱦᱮᱸ ᱠᱟᱱᱟ᱾ ᱥᱩᱨ ᱥᱟᱺᱜᱤᱧ ᱨᱮ ᱡᱩᱫᱟᱹ ᱡᱩᱫᱟᱹ ᱡᱟᱭᱜᱟ ᱠᱷᱚᱱ ᱯᱨᱚᱵᱷᱩ ᱟᱞᱮ ᱞᱮ ᱡᱚᱲᱟᱣ ᱢᱤᱫ ᱟᱠᱟᱱ, ᱟᱢ ᱞᱮ ᱥᱟᱨᱦᱟᱣ ᱢᱮ ᱠᱟᱱᱟ᱾ ᱟᱨ ᱱᱤᱛ ᱚᱠᱟ ᱥᱟᱥᱛᱚᱨ ᱨᱮᱱᱟᱝ ᱠᱟᱛᱷᱟ ᱠᱷᱚᱱ ᱯᱨᱚᱵᱷᱩ ᱢᱤᱫ ᱵᱟᱨ ᱡᱤᱱᱤᱥ ᱞᱮ ᱧᱮᱞ ᱞᱟᱹᱜᱤᱫ, ᱯᱨᱚᱵᱷᱩ ᱟᱢ ᱜᱮᱢ ᱜᱚᱲᱚ ᱟᱞᱮᱭᱟ, ᱟᱢ ᱜᱮᱢ ᱟᱹᱭᱩᱨ ᱞᱮᱭᱟ ᱯᱨᱚᱵᱷᱩ᱾ ᱟᱨ ᱯᱨᱚᱵᱷᱩ ᱚᱠᱟ ᱟᱞᱮᱭᱟᱜ ᱱᱚᱣᱟ ᱡᱚᱥ ᱟᱨ ᱢᱚᱛᱞᱚᱵ ᱱᱚᱣᱟ ᱯᱨᱳᱜᱨᱟᱢ ᱦᱚᱛᱮ ᱛᱮ ᱢᱮᱱᱟᱜ, ᱚᱱᱟ ᱢᱤᱢᱤᱫ ᱠᱚ ᱡᱤᱱᱤᱥ ᱯᱨᱚᱵᱷᱩ ᱟᱢ ᱜᱮᱢ ᱯᱩᱨᱟᱹᱣ ᱦᱚᱪᱚᱭᱟ᱾ ᱟᱨ ᱟᱢ ᱜᱮ ᱯᱨᱚᱵᱷᱩ ᱟᱞᱮᱢ ᱜᱚᱲᱚ ᱟᱨᱮᱢ ᱵᱷᱚᱨ ᱟᱞᱮᱭᱟ᱾ ᱢᱤᱢᱤᱫ ᱡᱤᱱᱤᱥ ᱨᱮ ᱟᱢᱟᱜ ᱟᱹᱭᱩᱨ ᱯᱨᱚᱵᱷᱩ ᱟᱞᱮᱭᱟᱜ ᱡᱤᱵᱚᱱ ᱨᱮ ᱧᱮᱧᱮᱞ ᱥᱟᱱᱟᱭᱮᱫ ᱞᱮᱭᱟ᱾ ᱟᱹᱭᱩᱨ ᱞᱮᱢ, ᱜᱚᱲᱚ ᱟᱞᱮ ᱢᱮ, ᱵᱷᱚᱨ ᱟᱞᱮ ᱢᱮ᱾ ᱟᱨ ᱟᱢᱟᱜ ᱥᱟᱥᱛᱚᱨ ᱨᱮᱱᱟᱝ ᱠᱟᱛᱷᱟ ᱛᱮ ᱯᱨᱚᱵᱷᱩ ᱟᱢ ᱜᱮ ᱛᱮᱦᱮᱧ ᱥᱚᱸᱜᱮ ᱮᱢ ᱜᱟᱞᱢᱟᱨᱟᱣᱟ, ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ᱾ ᱜᱚᱲᱚ ᱟᱨ ᱵᱷᱚᱨ ᱟᱞᱮ ᱢᱮ᱾ ᱠᱚᱭ ᱟᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱛᱮᱦᱮᱧ ᱵᱚᱱ ᱧᱮᱞᱟ ᱡᱮ ᱤᱥᱥᱚᱨ ᱵᱟᱵᱟ ᱦᱚᱛᱮᱛᱮ ᱫᱚ ᱥᱟᱱᱟᱢᱟᱜ ᱜᱮ ᱦᱩᱭ ᱫᱟᱲᱮᱭᱟᱜᱼᱟ᱾ ᱢᱤᱫ ᱢᱤᱱᱤᱴ᱾ ᱥᱚᱨᱤ, ᱤᱥᱥᱚᱨ ᱵᱟᱵᱟ ᱦᱚᱛᱮ ᱛᱮᱫᱚ ᱥᱟᱱᱟᱢᱟᱜ ᱜᱮ ᱦᱩᱭ ᱫᱟᱲᱮᱭᱟᱜᱼᱟ᱾ ᱟᱭᱢᱟ ᱫᱤᱱ ᱞᱚᱠᱰᱟᱣᱩᱱ ᱛᱟᱦᱮᱸ ᱠᱟᱱᱟ, ᱚᱲᱟᱜ ᱵᱟᱹᱧ ᱪᱟᱞᱟᱣ ᱫᱟᱲᱮ ᱟᱠᱟᱣᱟᱫ ᱛᱟᱦᱮᱸ ᱠᱟᱱᱟ᱾ ᱡᱟᱱᱩᱣᱟᱨᱤ ᱯᱷᱮᱵᱽᱨᱩᱣᱟᱨᱤ ᱫᱚ ᱛᱷᱚᱲᱟ ᱜᱟᱱ ᱡᱟᱸᱜᱟ ᱪᱮᱠᱟ ᱪᱚ ᱯᱷᱨᱮᱠᱪᱟᱨ ᱦᱩᱭ ᱞᱮᱱᱟ, ᱟᱨ ᱚᱱᱟ ᱤᱭᱟᱹᱛᱮ ᱵᱟᱹᱧ ᱥᱮᱱ ᱫᱟᱲᱮᱭᱟᱫᱟ ᱠᱚᱢ ᱥᱮ ᱠᱚᱢ ᱡᱟᱱᱩᱣᱟᱨᱤ ᱯᱷᱮᱵᱽᱨᱩᱣᱟᱨᱤ 2 ᱢᱟᱹᱦᱱᱟᱹ᱾ ᱰᱤᱥᱮᱢᱵᱚᱨ ᱨᱮᱞᱮ ᱪᱟᱞᱟᱣ ᱞᱮᱱᱟ᱾ ᱜᱚᱜᱚ ᱢᱮᱱᱟᱭᱟ ᱚᱲᱟᱜ ᱨᱮ, ᱵᱚᱭᱦᱟ ᱢᱮᱱᱟᱭᱟ, ᱟᱨ ᱩᱱᱤ ᱨᱮᱱ ᱚᱲᱟᱜ ᱦᱚᱲ ᱩᱱᱠᱩ ᱥᱠᱩᱞ ᱠᱚ ᱪᱟᱞᱟᱣ ᱮᱫᱟ ᱚᱸᱰᱮ᱾ ᱢᱮᱱᱠᱷᱟᱡ ᱢᱟᱹᱦᱱᱟᱹ ᱢᱟᱹᱦᱱᱟᱹ ᱤᱧ ᱫᱚ ᱜᱚᱜᱚᱧ ᱦᱤᱨᱤᱭᱮᱭᱟ, ᱪᱮᱫᱟᱜ ᱡᱮ ᱩᱢᱮᱨ ᱥᱮᱫ ᱞᱮᱠᱟ ᱛᱮᱦᱚᱸ ᱰᱷᱮᱨ ᱜᱮ ᱦᱩᱭᱩᱜ ᱠᱟᱱᱟ᱾ ᱵᱟᱵᱟ ᱫᱚ ᱯᱨᱚᱵᱷᱩ ᱨᱮ ᱡᱤᱨᱟᱹᱣ ᱮᱱᱟ᱾ ᱟᱫᱚ ᱟᱭᱢᱟ ᱫᱤᱱ ᱠᱷᱚᱱ, ᱤᱱᱟᱹ ᱛᱟᱭᱚᱢ ᱢᱟᱨᱪ ᱢᱟᱹᱦᱱᱟᱹ ᱠᱷᱚᱱ ᱞᱚᱠᱰᱟᱣᱩᱱ ᱠᱟᱨᱚᱱ ᱛᱮ ᱵᱟᱹᱧ ᱪᱟᱞᱟᱣ ᱫᱟᱲᱮ ᱟᱠᱟᱣᱟᱫ ᱛᱟᱦᱮᱸ ᱠᱟᱱᱟ᱾ ᱟᱹᱰᱤ ᱥᱟᱱᱟ ᱛᱟᱦᱮᱸ ᱠᱟᱱᱟ ᱡᱮ ᱩᱥᱟᱹᱨᱟ ᱢᱤᱫ ᱫᱚᱢᱤᱧ ᱪᱟᱞᱟᱜ᱾ ᱛᱚᱵᱮ ᱱᱤᱭᱟᱹ ᱪᱟᱞᱟᱣᱮᱱ ᱦᱟᱯᱛᱟ ᱞᱤᱧ ᱪᱟᱞᱟᱣ ᱞᱮᱱᱟ ᱟᱹᱞᱤᱧ ᱜᱮ ᱵᱟᱱᱟ ᱦᱚᱲ᱾ ᱟᱨ ᱛᱤᱨᱮ ᱚᱲᱟᱜ ᱤᱧ ᱪᱟᱞᱟᱣ ᱮᱱᱟ, ᱪᱟᱞᱟᱣ ᱠᱟᱛᱮ ᱢᱤᱫ ᱵᱟᱨ ᱥᱛᱷᱤᱛᱤᱧ ᱧᱮᱞ ᱠᱮᱫᱟ ᱚᱸᱰᱮ ᱟᱛᱳ ᱠᱚᱨᱮᱱᱟᱜ᱾ ᱟᱨ ᱚᱱᱟ ᱧᱮᱞᱛᱮ ᱛᱷᱚᱲᱟ ᱵᱷᱟᱵᱽᱱᱟ ᱦᱚᱸᱧ ᱟᱹᱭᱠᱟᱹᱣ ᱠᱮᱫᱟ, ᱵᱷᱟᱵᱽᱱᱟ ᱜᱤᱧ ᱟᱹᱭᱠᱟᱹᱣ ᱠᱮᱫᱟᱧ ᱢᱮᱱᱟ, ᱟᱹᱰᱤ ᱵᱷᱟᱵᱽᱱᱟᱧ ᱟᱹᱭᱠᱟᱹᱣ ᱠᱮᱫᱟ᱾ ᱟᱨ ᱚᱱᱟ ᱠᱚ ᱧᱮᱞ ᱠᱟᱛᱮ ᱢᱤᱫᱴᱮᱡ ᱱᱚᱝᱠᱟᱱ ᱢᱚᱱᱮᱨᱮ ᱱᱚᱝᱠᱟᱱᱟᱜ ᱦᱩᱫᱤᱥ ᱵᱚᱞᱚᱭᱮᱱᱟ᱾ ᱟᱨ ᱚᱱᱟ ᱦᱩᱫᱤᱥ ᱛᱮ ᱠᱟᱹᱴᱤᱡ ᱞᱮ ᱛᱟᱦᱮᱸ ᱠᱟᱱ ᱡᱚᱠᱷᱮᱡ ᱠᱩᱞᱦᱤ ᱠᱚᱨᱮ ᱞᱮ ᱜᱟᱛᱮᱜ ᱠᱟᱱ ᱛᱟᱦᱮᱸᱜᱼᱟ, ᱩᱱ ᱡᱚᱠᱷᱮᱱᱟᱜ ᱢᱤᱫ ᱵᱟᱨ ᱜᱷᱚᱴᱱᱟᱧ ᱫᱤᱥᱟᱹ ᱠᱮᱫᱟ, ᱚᱱᱟ ᱥᱚᱸᱜᱮ ᱨᱤᱞᱮᱴ ᱤᱧ ᱢᱮᱱ ᱮᱫᱟ᱾ ᱠᱟᱹᱴᱤᱡ ᱨᱮ ᱛᱤᱨᱮ ᱱᱟᱣᱟ ᱱᱟᱣᱟᱭ ᱫᱟᱜᱟ, ᱫᱟᱜ ᱫᱤᱱ ᱥᱮᱴᱮᱨᱮᱱᱟ, ᱜᱤᱫᱽᱨᱟᱹ ᱠᱚᱫᱚ ᱫᱟᱜ ᱦᱮᱡ ᱞᱮᱱᱠᱷᱟᱱ ᱠᱩᱞᱦᱤ ᱠᱚᱨᱮ ᱟᱹᱛᱩᱜᱼᱟ ᱫᱟᱜ, ᱟᱫᱚ ᱟᱹᱰᱤ ᱛᱮᱫ ᱟᱹᱰᱤ ᱨᱟᱹᱥᱠᱟᱹ ᱞᱮ ᱟᱹᱭᱠᱟᱹᱣᱟ᱾ ᱟᱫᱚ ᱠᱩᱞᱦᱤ ᱫᱟᱜ ᱟᱹᱛᱩᱜ ᱫᱟᱜ ᱟᱫᱚ ᱞᱮ ᱟᱲᱮ ᱞᱮᱜᱟᱭᱟ᱾ ᱟᱨ ᱡᱩᱫᱤ ᱠᱚᱢ ᱧᱚᱜ ᱮ ᱫᱟᱜ ᱠᱟᱱ ᱠᱷᱟᱡ ᱫᱚ ᱟᱹᱰᱤ ᱢᱚᱡᱽ ᱞᱮ ᱟᱲᱮ ᱠᱮᱫ ᱜᱮ ᱠᱩᱞᱦᱤ ᱜᱤᱛᱤᱞ ᱛᱮ, ᱮᱠᱫᱚᱢ ᱟᱲᱮ ᱠᱟᱛᱮ ᱟᱹᱰᱤ ᱩᱛᱟᱹᱨ ᱫᱟᱜ ᱞᱮ ᱟᱲᱮ ᱥᱟᱢᱲᱟᱣ ᱟᱠᱟᱫᱟ᱾ ᱢᱮᱱᱠᱷᱟᱱ ᱡᱩᱫᱤ ᱚᱱᱟ ᱫᱟᱜ ᱜᱮ ᱛᱷᱚᱲᱟ ᱵᱟᱹᱲᱛᱤ ᱞᱮᱱ ᱠᱷᱟᱡ, ᱵᱟᱹᱭ ᱵᱟᱹᱭ ᱛᱮ ᱪᱮᱫ ᱪᱤᱠᱟᱹᱜᱼᱟ? ᱛᱤᱨᱮ ᱫᱟᱜ ᱚᱸᱰᱮ ᱴᱚᱢᱵᱟᱣ ᱮᱱᱟ, ᱴᱚᱢᱵᱟᱣ ᱮᱱᱟ, ᱴᱚᱢᱵᱟᱣ ᱮᱱᱟ, ᱰᱷᱮᱨ ᱮᱱᱟ, ᱛᱚᱵᱮ ᱢᱤᱫ ᱥᱮᱫ ᱠᱷᱚᱡ ᱱᱟᱥᱮᱭᱟᱜ ᱵᱚᱜᱚᱡᱚᱜ ᱮᱦᱚᱵ ᱮᱱ ᱜᱮ᱾ ᱚᱸᱰᱮᱱᱟᱜ, "ᱢᱟᱢᱟ, ᱱᱟᱰᱮ, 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 ᱥᱟᱢᱵᱲᱟᱣ ᱛᱟᱵᱚᱱ ᱯᱮ, ᱥᱟᱢᱵᱲᱟᱣ ᱛᱟᱵᱚᱱ ᱯᱮ", ᱚᱸᱰᱮᱱᱟᱜ ᱮᱥᱮᱫ, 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 ᱤᱱᱟᱹᱜ ᱛᱮᱜᱮ ᱟᱨᱦᱚᱸ ᱦᱟᱸᱰᱮ ᱢᱤᱫ ᱴᱷᱮᱱ ᱠᱷᱚᱱ ᱫᱟᱜ ᱫᱚ ᱟᱹᱛᱩ ᱯᱟᱨᱚᱢᱚᱜ ᱮᱦᱚᱵᱚᱜᱼᱟ᱾ "ᱢᱟᱢᱟ, ᱢᱟᱢᱟ, ᱦᱟᱱᱮ, ᱦᱟᱸᱰᱮ, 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 ᱚᱱᱛᱮᱱᱟᱜ ᱥᱟᱢᱵᱲᱟᱣ, ᱥᱟᱢᱵᱲᱟᱣ, ᱱᱟᱛᱮᱱᱟᱜ ᱥᱟᱢᱵᱲᱟᱣ, ᱦᱟᱱᱛᱮᱱᱟᱜ ᱥᱟᱢᱵᱲᱟᱣ", ᱟᱨ ᱤᱱᱠᱟ ᱤᱱᱠᱟᱛᱮ, ᱤᱱᱠᱟ ᱤᱱᱠᱟᱛᱮ ᱵᱟᱹᱭ ᱵᱟᱹᱭ ᱛᱮ ᱱᱚᱝᱠᱟᱱ ᱥᱛᱷᱤᱛᱤ ᱡᱟᱱᱟᱢᱚᱜᱼᱟ, ᱫᱷᱟᱹᱴ ᱵᱟᱵᱚᱱ ᱥᱟᱢᱵᱲᱟᱣ ᱫᱟᱲᱮᱭᱟᱜᱼᱟ᱾ ᱟᱨ ᱚᱱᱟ ᱫᱚ ᱡᱚᱛᱚ ᱫᱟᱜ ᱫᱚ ᱟᱫᱚ ᱟᱹᱛᱩ ᱵᱚᱜᱚᱡ ᱮᱱ ᱜᱮ ᱟᱨ ᱟᱹᱛᱩᱭᱮᱱ ᱜᱮ᱾ ᱦᱟᱸᱰᱮᱱᱟᱜ ᱞᱮ ᱥᱟᱢᱵᱲᱟᱣ ᱞᱮᱜᱟ, ᱱᱟᱸᱰᱮᱱᱟᱜ ᱞᱮ ᱥᱟᱢᱵᱲᱟᱣ ᱞᱮᱜᱟ, ᱵᱟᱝ ᱥᱟᱢᱵᱲᱟᱣ ᱞᱮᱱᱠᱷᱟᱱ ᱞᱮ ᱟᱲᱟᱜ ᱜᱤᱰᱤ ᱠᱟᱫ ᱜᱮ᱾ ᱟᱨ ᱞᱮ ᱢᱮᱱᱟ, "ᱦᱟᱹᱴ, ᱟᱹᱛᱩ ᱦᱚᱪᱚᱣᱟᱱ᱾" ᱠᱟᱹᱴᱤᱡ ᱨᱮᱱᱟᱝ ᱠᱟᱛᱷᱟ᱾ ᱟᱨ ᱟᱵᱚᱣᱟᱜ ᱥᱚᱢᱟᱡᱽ ᱨᱮᱱᱟᱝ ᱥᱛᱷᱤᱛᱤ ᱧᱮᱞᱛᱮ ᱛᱷᱚᱲᱟ ᱚᱱᱠᱟ ᱞᱮᱠᱟ ᱫᱷᱟᱨᱟ ᱜᱤᱧ ᱵᱩᱡᱷᱟᱹᱣ ᱠᱮᱫᱟ᱾ ᱡᱩᱫᱤ ᱥᱟᱢᱵᱲᱟᱣ ᱵᱚᱱ ᱢᱮᱱ ᱠᱷᱟᱱ, ᱚᱠᱟ ᱴᱷᱮᱡ ᱠᱷᱚᱡ ᱵᱚᱱ ᱥᱟᱢᱵᱲᱟᱣᱟ? ᱤᱧ ᱠᱟᱹᱴᱤᱡ ᱤᱧ ᱛᱟᱦᱮᱸ ᱠᱟᱱ ᱡᱚᱠᱷᱮᱡ, ᱪᱟᱞᱟᱣᱮᱱ ᱫᱤᱱ ᱠᱚᱨᱮᱧ ᱞᱟᱹᱭᱟᱫ ᱵᱚᱱᱟ, ᱤᱧ ᱠᱟᱹᱴᱤᱡ ᱤᱧ ᱛᱟᱦᱮᱸ ᱠᱟᱱ ᱡᱚᱠᱷᱮᱡ ᱥᱚᱢᱟᱡᱽ ᱫᱚ ᱟᱹᱰᱤ ᱛᱮᱫ ᱟᱹᱰᱤ ᱫᱚᱥᱨᱟ ᱛᱟᱦᱮᱸ ᱠᱟᱱᱟ᱾ ᱜᱚᱡ ᱜᱚᱯᱚᱡ ᱨᱮᱱᱟᱝ ᱠᱟᱛᱷᱟ ᱢᱟ ᱟᱹᱰᱤ ᱫᱩᱨ ᱨᱮᱱᱟᱝ ᱠᱟᱛᱷᱟ᱾ ᱠᱩᱢᱵᱽᱲᱩ, ᱦᱚᱲ ᱦᱚᱯᱚᱱ ᱠᱚ ᱛᱟᱞᱟᱨᱮ ᱦᱚᱲ ᱠᱚ ᱠᱩᱢᱵᱽᱲᱩᱭ, ᱱᱚᱣᱟ ᱠᱟᱛᱷᱟ ᱫᱚ ᱮᱠᱫᱚᱢ ᱵᱟᱝ ᱛᱟᱦᱮᱸ ᱠᱟᱱᱟ᱾ ᱢᱮᱱᱠᱷᱟᱱ ᱱᱤᱭᱟᱹ ᱫᱷᱟᱣ ᱪᱟᱞᱟᱣ ᱨᱮ ᱢᱤᱫ ᱵᱟᱨ ᱡᱤᱱᱤᱥᱤᱧ ᱧᱮᱞ ᱠᱮᱫᱟ᱾ ᱯᱟᱹᱦᱤᱞ ᱢᱟ ᱞᱟᱦᱟ ᱫᱚᱨᱮᱧ ᱞᱟᱹᱭᱟᱫ ᱯᱮ ᱛᱟᱦᱮᱸᱫ ᱜᱮ, ᱥᱮ ᱤᱧ ᱨᱮᱱ, ᱤᱧ ᱦᱤᱞᱤ ᱦᱚᱲ, ᱢᱤᱫᱴᱮᱱ ᱦᱤᱞᱤ ᱦᱚᱲ, ᱩᱱᱤᱭᱟᱜ ᱠᱷᱩᱱ ᱦᱩᱭ ᱟᱠᱟᱱᱟ, ᱢᱟᱨᱰᱟᱨ ᱦᱩᱭ ᱟᱠᱟᱱᱟ ᱠᱚᱭᱮᱠ ᱦᱟᱯᱛᱟ ᱞᱟᱦᱟ, ᱢᱟᱹᱦᱱᱟᱹ ᱜᱟᱱ ᱦᱩᱭᱱᱟ ᱯᱟᱥᱮᱡ, ᱢᱤᱫ ᱢᱟᱹᱦᱱᱟᱹ ᱜᱟᱱ᱾ ᱚᱠᱟ ᱫᱚ ᱱᱮ ᱦᱚᱲᱟᱜ ᱦᱩᱫᱤᱥ ᱨᱮ ᱯᱟᱥᱮᱡ ᱦᱩᱫᱤᱥ ᱜᱮ ᱚᱦᱚᱢ ᱦᱩᱫᱤᱥ ᱠᱮ᱾ ᱟᱨ ᱟᱞᱮ ᱦᱤᱡᱩᱜ ᱢᱤᱫ ᱫᱤᱱ ᱞᱟᱦᱟ ᱯᱮᱭᱟ ᱠᱚᱲᱟ ᱠᱚ ᱥᱟᱵ ᱠᱮᱫ ᱠᱚᱣᱟ᱾ ᱪᱮᱫ ᱠᱟᱨᱚᱱ ᱛᱮᱠᱚ ᱥᱟᱵ ᱠᱮᱫ ᱠᱚᱣᱟ? ᱢᱤᱫᱴᱮᱡ ᱥᱟᱭᱠᱮᱞ ᱠᱚ ᱠᱩᱢᱵᱽᱲᱩ ᱟᱠᱟᱫ ᱛᱟᱦᱮᱸ ᱠᱟᱱᱟ ᱚᱠᱟ ᱥᱮᱫ ᱠᱷᱚᱡ ᱫᱚ᱾ ᱟᱨ ᱠᱩᱢᱵᱽᱲᱩ ᱠᱟᱛᱮ ᱠᱚ ᱟᱹᱠᱷᱨᱤᱧ ᱟᱠᱟᱫ ᱛᱟᱦᱮᱸ ᱠᱟᱱᱟ᱾ ᱟᱫᱚ ᱡᱟᱦᱟᱸᱭ ᱦᱚᱲᱟᱜ ᱠᱩᱢᱵᱽᱲᱩ ᱟᱠᱟᱱ ᱛᱟᱦᱮᱸ ᱟᱨ ᱡᱟᱦᱟᱸᱭ ᱦᱚᱲᱮ ᱠᱤᱨᱤᱧ ᱟᱠᱟᱫ ᱛᱟᱦᱮᱸ, ᱩᱱᱠᱤᱱ ᱵᱟᱱᱟ ᱦᱚᱲ ᱜᱮ ᱢᱤᱫᱴᱮᱡ ᱦᱟᱹᱴᱭᱟᱹ ᱴᱟᱺᱰᱤ ᱨᱮᱠᱤᱱ ᱥᱮᱱ ᱧᱟᱯᱟᱢ ᱮᱱᱟ᱾ ᱟᱫᱚ ᱱᱩᱭ ᱦᱚᱲ ᱢᱮᱱᱫᱟ, "ᱱᱚᱣᱟ ᱢᱟ ᱤᱧᱟᱹᱜ ᱥᱟᱭᱠᱮᱞ ᱞᱮᱠᱟᱧ ᱧᱮᱞᱮᱫ᱾" ᱟᱫᱚᱭ ᱠᱩᱞᱤ ᱠᱮᱫᱮᱭᱟ, "ᱦᱮᱸᱫᱟ ᱦᱳ, ᱱᱚᱣᱟ ᱥᱟᱭᱠᱮᱞ ᱫᱚ ᱚᱠᱟᱨᱮᱢ ᱧᱟᱢ ᱟᱠᱟᱫᱟ?" ᱟᱫᱚ ᱢᱮᱱᱫᱟ, "ᱦᱮᱸ, ᱯᱷᱟᱞᱱᱟ ᱴᱷᱮᱡ ᱠᱷᱚᱧ ᱦᱟᱛᱟᱣ ᱟᱠᱟᱫᱟ᱾" ᱢᱮᱱᱫᱟ, "ᱦᱮᱸᱫᱟ ᱦᱳ, ᱱᱚᱣᱟ ᱢᱟ ᱤᱧᱟᱹᱜ ᱥᱟᱭᱠᱮᱞ ᱛᱟᱦᱮᱸ ᱠᱟᱱ ᱟᱨ ᱠᱩᱢᱵᱽᱲᱩ ᱟᱠᱟᱱ, ᱛᱚᱵᱮ ᱯᱟᱥᱮᱡ ᱚᱱᱟ ᱠᱟᱱ ᱜᱮᱭᱟ᱾" ᱛᱚᱵᱮ ᱠᱚ ᱥᱟᱵ ᱠᱮᱫ ᱠᱚᱣᱟ᱾ ᱟᱨ ᱥᱟᱵ ᱠᱟᱛᱮ ᱵᱟᱰᱟᱭᱮᱱᱟ, ᱦᱮᱸ, ᱥᱟᱹᱨᱤᱜᱮ ᱩᱱᱠᱩ ᱫᱚᱠᱚ ᱠᱩᱢᱵᱽᱲᱩ ᱟᱠᱟᱫᱟ᱾ ᱟᱨ ᱠᱩᱢᱵᱽᱲᱩ ᱪᱮᱫ ᱠᱟᱨᱚᱱ ᱛᱮᱠᱚ ᱠᱩᱢᱵᱽᱲᱩ ᱟᱠᱟᱫᱟ? ᱦᱟᱺᱰᱤ ᱧᱩ᱾ ᱦᱟᱺᱰᱤ ᱠᱚ ᱧᱩᱭᱟ᱾ ᱥᱟᱭᱠᱮᱞ ᱠᱚ ᱟᱹᱠᱷᱨᱤᱧ ᱠᱮᱫᱟ, ᱦᱟᱺᱰᱤ ᱠᱚ ᱧᱩ ᱠᱮᱫᱟ᱾ ᱟᱨ ᱟᱭᱢᱟ ᱨᱚᱠᱚᱢ ᱱᱚᱝᱠᱟᱱ ᱡᱤᱱᱤᱥ, ᱢᱤᱢᱤᱫ ᱵᱟᱨ ᱡᱤᱱᱤᱥᱤᱧ ᱧᱮᱞ ᱠᱮᱫᱟ, ᱧᱮᱞ ᱠᱟᱛᱮ ᱱᱩᱱᱟᱹᱜ ᱢᱩᱥᱠᱤᱞᱤᱧ ᱟᱹᱭᱠᱟᱹᱣ ᱮᱫᱟ, ᱟᱹᱭᱠᱟᱹᱣ ᱠᱮᱫᱟ ᱡᱮ ᱟᱵᱚ ᱚᱠᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱚᱠᱟ ᱠᱩᱠᱢᱩ ᱢᱮᱱᱟᱜ ᱛᱟᱵᱚᱱ, ᱚᱠᱟ ᱴᱷᱮᱡ ᱠᱷᱚᱡ ᱵᱚᱱ ᱮᱦᱚᱵᱟ, ᱚᱱᱠᱟ ᱞᱮᱠᱟᱧ ᱟᱴᱠᱟᱨ ᱠᱮᱫᱟ᱾ ᱚᱱᱮ ᱠᱟᱹᱴᱤᱡ ᱨᱮᱞᱮ ᱜᱟᱛᱮᱜ ᱠᱟᱱ ᱛᱟᱦᱮᱸ, ᱱᱚᱛᱮ ᱠᱷᱚᱡ ᱦᱚᱸ ᱵᱚᱜᱚᱡ ᱮᱱᱟ, ᱱᱟᱛᱮ ᱠᱷᱚᱡ ᱦᱚᱸ ᱵᱚᱜᱚᱡ ᱮᱱᱟ, ᱱᱟᱛᱮ ᱦᱚᱸ ᱫᱟᱜ ᱟᱹᱛᱩᱜ ᱠᱟᱱᱟ, ᱱᱟᱸᱰᱮ ᱥᱟᱢᱵᱲᱟᱣ ᱞᱮᱜᱟᱭ, ᱱᱟᱸᱰᱮ ᱥᱟᱢᱵᱲᱟᱣ ᱞᱮᱜᱟᱭ, ᱚᱱᱠᱟ ᱚᱱᱠᱟᱛᱮ ᱮᱠᱫᱚᱢ ᱡᱤᱱᱤᱥ ᱫᱚ ᱥᱟᱢᱵᱲᱟᱣ ᱠᱷᱚᱡ ᱵᱟᱦᱨᱮᱭᱮᱱ ᱞᱮᱠᱟ ᱟᱹᱭᱠᱟᱹᱣ ᱮᱱᱟ᱾ ᱢᱤᱫ ᱜᱷᱟᱹᱲᱤ ᱛᱮᱫᱚ ᱟᱪᱠᱟ ᱚᱱᱠᱟ ᱜᱤᱧ ᱦᱩᱫᱤᱥ ᱜᱚᱫ ᱠᱮᱫᱟ, ᱦᱟᱭ ᱨᱮ, ᱟᱞᱮ ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱝ ᱞᱮ ᱦᱩᱫᱤᱥ ᱠᱟᱱᱟ, ᱠᱩᱠᱢᱩ ᱠᱟᱱᱟ, ᱤᱥᱥᱚᱨ ᱵᱟᱵᱟ ᱴᱷᱮᱱ ᱯᱟᱹᱛᱭᱟᱹᱣ ᱠᱟᱛᱮ ᱟᱞᱮ ᱞᱮ ᱦᱮᱡ ᱟᱠᱟᱱᱟ᱾ ᱟᱨ ᱧᱮᱞ ᱢᱮ, ᱟᱞᱮᱭᱟᱜ ᱥᱚᱢᱟᱡᱽ ᱫᱚ ᱛᱤᱱᱟᱹᱜ ᱜᱮ ᱟᱨ ᱜᱮ ᱵᱟᱹᱲᱛᱤ ᱵᱟᱹᱲᱤᱡ ᱤᱫᱤᱭᱮᱱᱟ, ᱵᱟᱹᱲᱤᱡ ᱤᱫᱤᱭᱮᱱᱟ ᱟᱭᱢᱟ ᱨᱚᱠᱚᱢ ᱛᱮ, ᱞᱚᱴ ᱜᱷᱩᱴᱤ, ᱟᱭᱢᱟ ᱨᱚᱠᱚᱢ ᱡᱤᱱᱤᱥ, ᱱᱚᱝᱠᱟᱱ ᱡᱤᱱᱤᱥ ᱠᱚᱧ ᱧᱮᱞ ᱠᱮᱫᱟ, ᱢᱤᱫ ᱵᱟᱨ ᱡᱤᱱᱤᱥ ᱤᱧ ᱟᱸᱡᱚᱢ ᱠᱮᱫᱟ, ᱢᱮᱱᱫᱟᱹᱧ, ᱪᱮᱠᱟ ᱱᱚᱣᱟ ᱫᱚ ᱚᱱᱟ ᱟᱛᱳ ᱠᱟᱱ ᱜᱮᱭᱟ? ᱚᱱᱟ ᱟᱛᱳ ᱠᱟᱱ ᱜᱮᱭᱟ ᱡᱟᱦᱟᱸ ᱨᱮ ᱢᱤᱫᱴᱮᱱ ᱦᱚᱲ ᱡᱩᱫᱤ, ᱟᱵᱚ ᱦᱚᱲ ᱦᱚᱯᱚᱱ ᱫᱚ ᱚᱠᱟ ᱫᱚ ᱛᱟᱠ ᱛᱟᱠ ᱨᱮ ᱚᱠᱟ ᱥᱮᱫ ᱪᱚ ᱪᱟᱞᱟᱣ ᱮᱱᱟ, ᱯᱮᱲᱟ ᱦᱚᱲᱮ ᱪᱟᱞᱟᱣ ᱞᱮᱱᱟ, ᱦᱤᱡᱩᱜ ᱠᱟᱱᱟᱭ, ᱛᱷᱚᱲᱟ ᱦᱟᱺᱰᱤ ᱧᱩ ᱠᱮᱫᱟ ᱚᱱᱛᱮ ᱨᱮ, ᱧᱩ ᱦᱚᱪᱚ ᱠᱮᱫᱮᱭᱟᱠᱚ, ᱦᱮᱡ ᱦᱮᱡ ᱛᱮ, ᱦᱮᱡ ᱦᱮᱡ ᱛᱮ, ᱛᱚᱵᱮ ᱢᱟ, ᱢᱤᱫᱴᱷᱮᱡ ᱫᱚ ᱵᱷᱤᱸᱫᱟᱹᱲ ᱛᱟᱦᱮᱸᱭᱮᱱᱟᱭ, ᱥᱟᱭᱠᱮᱞ ᱫᱚ ᱮᱭᱥᱮ ᱜᱮ ᱯᱟᱲᱟ ᱦᱩᱣᱟ ᱢᱮᱱᱟᱜᱼᱟ, ᱟᱡ ᱦᱚᱸᱭ ᱵᱷᱤᱸᱫᱟᱹᱲ ᱟᱠᱟᱱᱟ ᱚᱠᱟ ᱥᱮᱫ ᱨᱮᱪᱚ᱾ ᱟᱞᱮ ᱟᱛᱳ ᱟᱰᱮ ᱯᱟᱥᱮ ᱨᱮ ᱡᱟᱦᱟᱸᱭ ᱦᱚᱲ ᱜᱮ ᱡᱩᱫᱤ ᱚᱱᱠᱟ ᱡᱟᱦᱟᱸ ᱞᱮᱠᱟ ᱠᱚ ᱵᱷᱤᱸᱫᱟᱹᱲ ᱮᱱᱟ ᱠᱚ, ᱡᱟᱦᱟᱸ ᱚᱱᱛᱮ ᱨᱮ ᱥᱟᱭᱠᱮᱞᱮ, ᱢᱟᱱᱞᱮ ᱵᱟᱹᱜᱤ ᱦᱚᱴᱚ ᱟᱫᱟᱭ, ᱛᱟᱦᱮᱸᱭᱮᱱᱟ ᱚᱱᱟ ᱫᱚ᱾ ᱵᱟᱝ, ᱚᱠᱚᱭ ᱦᱚᱸ ᱵᱟᱠᱚ ᱠᱩᱢᱵᱽᱲᱩᱭᱟ, ᱚᱠᱚᱭ ᱦᱚᱸ ᱵᱟᱠᱚ ᱩᱠᱩᱭᱟ᱾ ᱟᱨ ᱟᱛᱳ ᱨᱮ ᱚᱠᱚᱭᱟᱜ ᱦᱚᱸ ᱠᱩᱞᱩᱯ ᱦᱚᱸ ᱵᱟᱝ ᱛᱟᱦᱮᱸ ᱠᱟᱱᱟ, ᱚᱲᱟᱜ ᱨᱮ ᱠᱩᱞᱩᱯ ᱦᱚᱸ ᱵᱟᱭ ᱠᱩᱞᱩᱯᱟ᱾ ᱪᱮᱫᱟᱜ ᱮᱢ ᱠᱩᱞᱩᱯᱟ? ᱚᱠᱚᱭ ᱜᱮ ᱵᱟᱭ ᱠᱩᱢᱵᱽᱲᱩᱭ᱾ ᱢᱮᱱᱠᱷᱟᱱ ᱱᱤᱛᱟᱜ ᱥᱛᱷᱤᱛᱤᱧ ᱧᱮᱞ ᱮᱫᱟ, ᱛᱮᱦᱮᱧ ᱢᱚᱴᱟᱢᱩᱴᱤ let's say 40 ᱵᱚᱪᱷᱚᱨ ᱦᱩᱭᱱᱟ, 40 ᱵᱚᱪᱷᱚᱨ ᱨᱮᱱᱟᱜ ᱠᱟᱛᱷᱟ ᱥᱮ ᱠᱟᱨᱤᱵ 30-35 ᱵᱚᱪᱷᱚᱨ ᱨᱮᱱᱟᱜ ᱠᱟᱛᱷᱟ, ᱩᱱᱟᱹᱜ ᱫᱤᱱ ᱛᱮ ᱱᱩᱱᱟᱹᱜ ᱵᱚᱫᱚᱞᱮᱱᱟ, ᱱᱩᱱᱟᱹᱜ ᱵᱚᱫᱚᱞᱮᱱᱟ, ᱱᱩᱱᱟᱹᱜ ᱵᱚᱫᱚᱞᱮᱱᱟ᱾ ᱟᱨ ᱚᱱᱟ ᱧᱮᱞ ᱠᱟᱛᱮ ᱱᱚᱣᱟ ᱜᱮ ᱤᱧᱟᱹᱜ ᱢᱚᱱᱮ ᱚᱱᱛᱚᱨ ᱨᱮ ᱨᱟᱠᱟᱵ ᱮᱱᱟ ᱡᱮ ᱚᱠᱟ ᱴᱷᱮᱡ ᱠᱷᱚᱡ ᱵᱚᱱ ᱡᱩᱡᱩᱛ ᱵᱚᱱ ᱮᱦᱚᱵᱟ, ᱪᱮᱫ ᱵᱚᱱ ᱪᱮᱠᱟᱭᱟ, ᱚᱠᱟ ᱞᱮᱠᱟᱭᱟᱵᱚᱱ? ᱟᱨ ᱢᱟᱱᱣᱟᱣᱟᱜ ᱦᱩᱫᱤᱥ ᱞᱮᱠᱟ ᱫᱷᱟᱨᱟᱛᱮ ᱢᱤᱫ ᱜᱷᱟᱹᱲᱤ ᱫᱚ ᱮᱠᱫᱚᱢ ᱦᱩᱫᱤᱥ ᱪᱟᱵᱟᱭᱮᱱ ᱛᱤᱧ ᱞᱮᱠᱟᱧ ᱟᱹᱭᱠᱟᱹᱣ ᱠᱮᱫᱟ᱾ ᱪᱮᱫ ᱵᱚᱱ ᱪᱮᱠᱟ ᱞᱮᱠᱷᱟᱡ ᱱᱩᱠᱩ ᱫᱚ ᱛᱷᱚᱲᱟ ᱵᱚᱱ ᱥᱟᱥᱛᱤ ᱠᱚᱣᱟ ᱥᱮ ᱪᱮᱫ? ᱱᱩᱠᱩ ᱫᱚ ᱥᱟᱵ ᱠᱟᱛᱮ ᱱᱩᱠᱩ ᱫᱚ ᱛᱷᱚᱲᱟ ᱜᱟᱱ ᱥᱟᱥᱚᱱ ᱨᱮ ᱟᱹᱜᱩ ᱠᱚ ᱦᱩᱭᱩᱜᱼᱟ᱾ ᱩᱦᱩᱸ᱾ ᱚᱱᱟ ᱛᱮᱢᱟ ᱟᱨᱜᱮ ᱵᱮᱱᱮ ᱵᱟᱹᱭᱨᱤ ᱦᱚ ᱤᱧᱮᱢ ᱥᱟᱥᱚᱱᱤᱧᱟᱹ, ᱤᱧ ᱫᱚ ᱤᱧᱟᱹᱜ ᱜᱤᱧ ᱡᱚᱢ ᱮᱫᱟ, ᱤᱧᱟᱹᱜ ᱛᱮ ᱤᱧ ᱠᱷᱟᱴᱟᱜ ᱠᱟᱱᱟ, ᱤᱧᱟᱹᱜ ᱡᱚᱢ ᱛᱮ ᱤᱧ ᱡᱟᱦᱟᱸ ᱞᱮᱠᱟᱜ ᱜᱮ, ᱚᱱᱟᱨᱮ ᱟᱢ ᱫᱚ ᱪᱮᱫ? ᱟᱫᱚ ᱱᱚᱝᱠᱟ ᱱᱚᱝᱠᱟ ᱱᱚᱝᱠᱟ, ᱟᱪᱪᱷᱟ ᱴᱷᱤᱠ ᱜᱮᱭᱟ, ᱛᱟᱨ ᱢᱟᱱᱮ ᱚᱱᱟ ᱦᱚᱸ ᱵᱟᱝ᱾ ᱟᱛᱳ ᱥᱚᱢᱟᱡᱽ ᱨᱮ ᱢᱟᱹᱡᱷᱤ ᱯᱟᱨᱟᱱᱤᱠ ᱵᱤᱪᱟᱹᱨ, ᱟᱪᱟᱨ ᱵᱤᱪᱟᱹᱨ, ᱡᱚᱛᱚ ᱜᱮ ᱱᱤᱛᱚᱜ ᱫᱚ ᱱᱚᱝᱠᱟ ᱦᱩᱭ ᱪᱟᱵᱟᱣ ᱠᱟᱱᱟ, ᱡᱚᱛᱚ ᱦᱚᱲ ᱜᱮ ᱛᱷᱚᱲᱟ ᱠᱚ ᱵᱤᱨ ᱵᱟᱱᱴᱟ ᱞᱮᱠᱟᱣ ᱠᱟᱱᱟ᱾ ᱤᱧ ᱪᱮᱫ ᱞᱮᱠᱟᱧ ᱠᱩᱥᱤᱜ ᱠᱟᱱ ᱚᱱᱠᱟ ᱜᱮ᱾ ᱴᱷᱤᱠ ᱜᱮᱭᱟ, ᱟᱛᱳ ᱨᱮᱱ ᱦᱚᱲ ᱠᱚ ᱵᱤᱪᱟᱹᱨᱤᱧᱟᱹ, ᱡᱟᱦᱟᱱᱟᱜ ᱤᱧ ᱫᱳᱥ ᱠᱮᱫᱟᱧ, ᱥᱟᱵ ᱮᱱᱟᱹᱧ, ᱵᱤᱪᱟᱹᱨ ᱠᱤᱫᱤᱧᱟ ᱠᱚ, ᱴᱷᱤᱠ ᱜᱮᱭᱟ, ᱰᱟᱸᱰᱚᱢ, ᱚᱱᱟ ᱦᱚᱸ ᱟᱹᱰᱤ ᱥᱟᱱ ᱠᱮ ᱥᱟᱛ ᱵᱚᱞᱮ ᱮᱢᱟ᱾ ᱛᱤᱱᱟᱹᱜ ᱯᱮ ᱰᱟᱸᱰᱚᱢ ᱧᱟᱹ ᱢᱟ, ᱛᱤᱱᱟᱹᱜ? 3000 ᱴᱟᱠᱟ? ᱱᱚᱜᱼᱚᱭ 3000 ᱴᱟᱠᱟ᱾ ᱟᱫᱚ ᱛᱷᱟᱠ ᱛᱷᱟᱠ ᱨᱮᱧ ᱢᱮᱱᱫᱟ, ᱚᱠᱟ ᱴᱷᱮᱡ ᱜᱟᱲᱵᱟᱲᱟᱣ ᱟᱠᱟᱱᱟ? ᱪᱮᱫ ᱪᱮᱠᱟᱣ ᱟᱠᱟᱱᱟ? ᱟᱨ ᱥᱮᱥ ᱨᱮ ᱦᱩᱫᱤᱥ ᱦᱩᱫᱤᱥ ᱛᱮ, ᱦᱩᱫᱤᱥ ᱦᱩᱫᱤᱥ ᱛᱮ ᱱᱚᱣᱟ ᱜᱤᱧ ᱦᱩᱫᱤᱥ ᱧᱟᱢ ᱠᱮᱫᱟ, ᱢᱟᱱᱣᱟ ᱦᱚᱛᱮ ᱛᱮᱫᱚ ᱵᱟᱝ ᱦᱩᱭᱩᱜᱼᱟ᱾ ᱟᱵᱚᱣᱟᱜ ᱥᱟᱥᱚᱱ ᱵᱮᱵᱚᱥᱛᱷᱟ ᱦᱚᱛᱮ ᱛᱮᱫᱚ ᱵᱟᱝ ᱦᱩᱭᱩᱜᱼᱟ᱾ ᱢᱤᱫᱴᱮᱡ ᱦᱚᱲ ᱟᱭᱟᱜ ᱢᱚᱱᱮ ᱚᱱᱛᱚᱨ ᱠᱷᱚᱡ, ᱵᱷᱤᱛᱨᱤ ᱠᱷᱚᱡ ᱛᱤᱱ ᱫᱷᱟᱹᱵᱤᱡ ᱵᱟᱭ ᱵᱚᱫᱚᱞᱚᱜ, ᱩᱱ ᱫᱷᱟᱹᱵᱤᱡ ᱩᱱᱤ ᱫᱚ ᱵᱟᱢ ᱵᱚᱫᱚᱞ ᱫᱟᱲᱮᱭᱟᱭᱟ᱾ ᱛᱮᱦᱮᱧ ᱜᱮ ᱯᱟᱥᱴᱚᱨ ᱵᱤᱢᱟᱱ, ᱟᱞᱮᱨᱮᱱ ᱢᱤᱫᱴᱮᱱ ᱯᱟᱥᱴᱚᱨ, ᱩᱱᱤ ᱯᱨᱚᱪᱟᱨᱮᱫ ᱠᱟᱱ ᱛᱟᱦᱮᱸ ᱠᱟᱱᱟ᱾ ᱩᱱᱤ ᱫᱟᱣᱩᱫᱟᱜ ᱚᱱᱟ ᱠᱟᱹᱭ ᱵᱟᱵᱚᱫ ᱛᱮ ᱞᱟᱹᱭᱮᱫ ᱛᱟᱦᱮᱸ ᱠᱟᱱᱟ, ᱚᱠᱟᱨᱮ ᱫᱟᱣᱩᱫ ᱫᱚ ᱠᱟᱹᱭ ᱠᱮᱫᱟᱭ ᱟᱨ ᱛᱤᱨᱮ ᱱᱟᱛᱷᱟᱱ ᱱᱟᱵᱤ ᱩᱱᱤ ᱴᱷᱮᱡ ᱪᱟᱞᱟᱣ ᱮᱱᱟᱭ᱾ ᱪᱟᱞᱟᱣᱮᱱ ᱫᱤᱱ ᱠᱚᱨᱮ ᱤᱧ ᱦᱚᱧ ᱯᱨᱚᱪᱟᱨ ᱟᱠᱟᱫᱟ᱾ ᱛᱤᱨᱮ ᱱᱟᱛᱷᱟᱱ ᱱᱟᱵᱤ ᱪᱟᱞᱟᱣ ᱮᱱᱟ, ᱩᱱᱤ ᱫᱚᱭ ᱱᱤᱫᱷᱟᱹᱱ ᱮᱱᱟ ᱟᱨᱮ ᱢᱮᱱ ᱠᱮᱫᱟ, "ᱦᱮᱸ, ᱱᱚᱣᱟ ᱫᱚᱧ ᱵᱷᱩᱞ ᱟᱠᱟᱫᱟ᱾" ᱛᱮᱦᱮᱧ ᱟᱵᱚ ᱥᱚᱢᱟᱡᱽ ᱨᱮ ᱟᱹᱰᱤ ᱩᱛᱟᱹᱨ ᱦᱚᱲ ᱦᱩᱭ ᱫᱟᱲᱮᱭᱟᱜᱼᱟ ᱥᱮ ᱯᱟᱥᱮᱡ ᱠᱚ ᱢᱮᱱᱟ, "I am sorry, ᱤᱧ ᱜᱟᱹᱞᱛᱤ ᱦᱩᱭᱱᱟ᱾" ᱢᱮᱱᱠᱷᱟᱱ ᱱᱚᱣᱟ ᱤᱭᱟᱹ ᱫᱚ ᱵᱟᱭ ᱢᱮᱱᱫᱟ ᱡᱮ ᱩᱱᱤ ᱜᱟᱹᱞᱛᱤ ᱟᱠᱟᱫ, ᱱᱚᱣᱟ ᱤᱭᱟᱹᱛᱮ ᱢᱮᱱᱫᱟ ᱮᱱᱛᱮᱭ ᱥᱟᱵ ᱦᱚᱪᱚᱭᱮᱱᱟ᱾ ᱡᱩᱫᱤ ᱵᱟᱭ ᱥᱟᱵ ᱦᱚᱪᱚ ᱞᱮᱱᱠᱷᱟᱡ ᱪᱮᱫ ᱦᱚᱸ ᱚᱱᱟ ᱨᱮᱱᱟᱝ ᱥᱚᱨᱤ ᱫᱚ ᱩᱱᱤ ᱫᱚ ᱵᱟᱭ ᱵᱩᱡᱷᱟᱹᱣ ᱠᱮᱭᱟ᱾ ᱢᱮᱱ ᱨᱮᱱᱟᱝ ᱢᱟᱱᱮ ᱫᱚ ᱱᱚᱣᱟ ᱠᱟᱱᱟ ᱡᱮ ᱪᱮᱫ ᱪᱮᱠᱟ ᱞᱮᱠᱷᱟᱱ ᱢᱟᱱᱣᱟ ᱠᱚᱠᱚ ᱵᱚᱫᱚᱞᱚᱜᱼᱟ, ᱥᱚᱢᱟᱡᱽ ᱵᱚᱫᱚᱞᱚᱜᱼᱟ᱾ ᱢᱟᱱᱣᱟ ᱦᱚᱛᱮ ᱛᱮᱫᱚ ᱚᱠᱚ ᱵᱟᱲᱟᱭ ᱪᱚ᱾ ᱟᱭᱢᱟ ᱨᱚᱠᱚᱢᱟᱜ ᱤᱧ ᱦᱩᱫᱤᱥ ᱠᱮᱫᱟ᱾ ᱟᱞᱮ ᱢᱤᱫ ᱵᱟᱨ ᱯᱨᱳᱜᱨᱟᱢ ᱦᱚᱸᱞᱮ ᱪᱟᱞᱟᱣᱟ, TCD, Transformational Community Development, ᱚᱱᱟ ᱨᱮᱱᱟᱜ ᱢᱤᱫ ᱵᱟᱨ ᱞᱮᱥᱚᱱ ᱠᱚᱧ ᱫᱤᱥᱟᱹᱭᱮᱫᱟ᱾ ᱟᱪᱪᱷᱟ, ᱱᱚᱣᱟ ᱪᱮᱫ ᱟᱠᱚ ᱠᱷᱟᱡ, ᱦᱟᱱᱟ ᱪᱮᱫ ᱟᱠᱚ ᱠᱷᱟᱡ, ᱯᱟᱥᱮᱡ ᱱᱚᱝᱠᱟ ᱢᱤᱫᱴᱮᱱ ᱜᱟᱞᱢᱟᱨᱟᱣ ᱞᱮᱠᱷᱟᱡ, ᱱᱚᱣᱟ ᱞᱮᱠᱷᱟᱡ, ᱦᱟᱱᱟ ᱞᱮᱠᱷᱟᱡ, ᱪᱮᱫ ᱦᱚᱸ ᱵᱟᱝ ᱦᱩᱭᱩᱜᱼᱟ᱾ ᱟᱨ ᱢᱩᱪᱟᱹᱫ ᱨᱮ ᱛᱚᱵᱮ ᱱᱚᱜᱼᱚᱭ ᱱᱚᱣᱟ ᱯᱨᱚᱵᱷᱩ ᱡᱤᱥᱩ ᱢᱟᱹᱥᱤᱭᱟᱜ ᱠᱟᱛᱷᱟᱧ ᱫᱤᱥᱟᱹ ᱠᱮᱫᱟ᱾ ᱯᱨᱚᱵᱷᱩ ᱡᱤᱥᱩ ᱢᱟᱹᱥᱤ ᱢᱮᱱ ᱠᱮᱫᱟ, ᱠᱤᱥᱟᱹᱬ ᱦᱚᱲᱟᱜ ᱥᱮᱨᱢᱟ ᱨᱮ ᱵᱚᱞᱚᱜ ᱠᱷᱚᱱ ᱫᱚ ᱟᱞᱜᱟᱣᱟ ᱢᱤᱫᱴᱮᱱ ᱩᱸᱴ ᱥᱩᱭ ᱨᱮᱱᱟᱝ ᱵᱷᱩᱜᱟᱹᱜ ᱨᱮ ᱵᱚᱞᱚ ᱯᱟᱨᱚᱢᱚᱜᱼᱟ᱾ ᱟᱫᱚ ᱩᱱᱨᱮ ᱪᱮᱞᱟ ᱠᱚ ᱢᱮᱛᱟ ᱫᱮᱭᱟ, ᱮ ᱯᱨᱚᱵᱷᱩ, ᱡᱩᱫᱤ ᱵᱟᱧᱪᱟᱜ ᱠᱟᱹᱭ ᱨᱮᱱᱟᱝ ᱤᱠᱟᱹ, ᱵᱟᱧᱪᱟᱜ ᱥᱮᱨᱢᱟ ᱡᱤᱭᱚᱱ ᱨᱮ ᱵᱚᱞᱚᱜ ᱡᱩᱫᱤ ᱱᱩᱱᱟᱹᱜ ᱢᱩᱥᱠᱤᱞ ᱠᱷᱟᱡ, ᱛᱚᱵᱮ ᱚᱠᱚᱭ ᱵᱚᱞᱚ ᱫᱟᱲᱮᱭᱟᱜᱼᱟ? ᱛᱚᱵᱮ ᱢᱟ ᱚᱠᱚᱭ ᱜᱮ ᱵᱟᱭ ᱵᱚᱞᱚ ᱫᱟᱲᱮᱭᱟᱜᱼᱟ᱾ ᱢᱮᱱᱠᱷᱟᱱ ᱱᱚᱰᱮ ᱯᱨᱚᱵᱷᱩ ᱡᱤᱥᱩ ᱢᱟᱹᱥᱤ ᱢᱮᱱ ᱠᱮᱫᱟ, ᱡᱤᱥᱩ ᱫᱚ ᱪᱮᱞᱟ ᱠᱚᱭ ᱢᱮᱛᱟᱫ ᱠᱚᱣᱟ᱾ ᱡᱤᱥᱩ ᱫᱚ ᱪᱮᱞᱟ ᱠᱚᱭ ᱵᱮᱸᱜᱮᱫ ᱟᱫ ᱠᱚᱛᱮᱭᱮ ᱢᱮᱛᱟᱫ ᱠᱚᱣᱟ᱾ ᱠᱤᱥᱟᱹᱬ ᱦᱚᱲ ᱠᱚ ᱞᱟᱹᱜᱤᱫ, ᱵᱟᱝ, ᱥᱚᱨᱤ, ᱱᱚᱣᱟᱴᱟᱜ ᱫᱚ, ᱳᱠᱮ, ᱡᱤᱥᱩ ᱫᱚ ᱪᱮᱞᱟ ᱠᱚ ᱵᱮᱸᱜᱮᱫ ᱟᱫ ᱠᱚᱛᱮᱭᱮ ᱢᱮᱛᱟᱫ ᱠᱚᱣᱟ, ᱢᱟᱱᱣᱟ ᱠᱚ ᱦᱚᱛᱮ ᱛᱮᱫᱚ ᱵᱟᱝ ᱦᱩᱭ ᱫᱟᱲᱮᱭᱟᱜᱼᱟ᱾ ᱢᱟᱱᱣᱟ ᱠᱚ ᱦᱚᱛᱮ ᱛᱮᱫᱚ ᱵᱟᱝ ᱦᱩᱭ ᱫᱟᱲᱮᱭᱟᱜᱼᱟ, ᱢᱮᱱᱠᱷᱟᱱ ᱤᱥᱥᱚᱨ ᱦᱚᱛᱮ ᱛᱮᱫᱚ ᱥᱟᱱᱟᱢᱟᱜ ᱜᱮ ᱦᱩᱭ ᱫᱟᱲᱮᱭᱟᱜᱼᱟ᱾ With God, all things are possible. ᱤᱥᱥᱚᱨ ᱦᱚᱛᱮ ᱛᱮ ᱥᱟᱱᱟᱢᱟᱜ ᱜᱮ ᱦᱩᱭ ᱫᱟᱲᱮᱭᱟᱜᱼᱟ᱾ ᱟᱫᱚ ᱚᱱᱮ ᱚᱱᱟ ᱛᱤᱨᱮᱧ ᱦᱩᱫᱤᱥ ᱠᱮᱫᱟ, ᱦᱩᱫᱤᱥ ᱠᱟᱛᱮ ᱛᱷᱚᱲᱟ ᱢᱚᱱᱮᱨᱮ ᱢᱤᱫᱴᱮᱡ ᱡᱤᱣᱤ ᱨᱟᱲᱮᱡ ᱤᱧ ᱵᱩᱡᱷᱟᱹᱣ ᱠᱮᱫᱟ᱾ ᱟᱨᱤᱧ ᱢᱮᱱ ᱠᱮᱫᱟ, ᱦᱮᱸ ᱯᱨᱚᱵᱷᱩ, ᱥᱟᱹᱨᱤᱜᱮ ᱯᱟᱥᱮᱡ ᱱᱚᱣᱟ ᱥᱛᱷᱤᱛᱤ ᱫᱚ ᱱᱚᱣᱟ ᱤᱭᱟᱹ ᱛᱮᱜᱮ ᱡᱟᱱᱟᱢ ᱟᱠᱟᱱᱟ ᱛᱮᱦᱮᱧ᱾ ᱟᱨ ᱛᱮᱦᱮᱧ ᱱᱚᱣᱟ ᱥᱛᱷᱤᱛᱤ ᱚᱠᱟᱧ ᱧᱮᱞ ᱠᱮᱫ ᱨᱮ ᱢᱚᱱᱮᱨᱮ ᱚᱠᱟ ᱵᱷᱟᱵᱽᱱᱟ ᱨᱟᱠᱟᱵ ᱟᱹᱫᱤᱧ, ᱟᱨ ᱵᱷᱟᱵᱽᱱᱟ ᱨᱟᱠᱟᱵ ᱠᱟᱛᱮᱧ ᱦᱩᱫᱤᱥ ᱤᱧ ᱮᱦᱚᱵ ᱮᱱ ᱟᱞᱮᱨᱮᱱ ᱦᱚᱲ ᱦᱚᱯᱚᱱ ᱠᱚ ᱞᱟᱹᱜᱤᱫ᱾ ᱟᱨ ᱯᱨᱚᱵᱷᱩ, ᱱᱚᱣᱟ ᱟᱢᱟᱜ ᱠᱟᱛᱷᱟᱢ ᱫᱤᱥᱟᱹ ᱦᱚᱪᱚ ᱠᱤᱫᱤᱧ᱾ ᱟᱨ ᱥᱟᱹᱨᱤᱜᱮ, ᱥᱟᱹᱨᱤ ᱠᱟᱱ ᱜᱮᱭᱟ, ᱟᱞᱮ ᱢᱟᱱᱣᱟ ᱦᱚᱛᱮ ᱛᱮᱫᱚ ᱯᱨᱚᱵᱷᱩ ᱵᱟᱝ ᱦᱩᱭᱩᱜᱼᱟ᱾ ᱟᱞᱮ ᱢᱟᱱᱣᱟ ᱦᱚᱛᱮ ᱛᱮᱫᱚ ᱯᱨᱚᱵᱷᱩ ᱵᱟᱝ ᱦᱩᱭᱩᱜᱼᱟ᱾ ᱡᱩᱫᱤ ᱟᱢ ᱛᱤᱱ ᱫᱷᱟᱹᱵᱤᱡ ᱵᱟᱢ ᱫᱟᱭᱟ ᱟᱨ ᱢᱟᱭᱟ, ᱛᱤᱱ ᱫᱷᱟᱹᱵᱤᱡ ᱟᱢ ᱟᱞᱮᱨᱮᱱ ᱦᱚᱲ ᱠᱚ ᱵᱟᱢ ᱵᱟᱧᱪᱟᱣ ᱠᱚ, ᱩᱱ ᱫᱷᱟᱹᱵᱤᱡ ᱫᱚ ᱯᱨᱚᱵᱷᱩ ᱪᱮᱫ ᱦᱚᱸ ᱵᱟᱞᱮ ᱪᱮᱠᱟ ᱫᱟᱲᱮᱭᱟᱜᱼᱟ᱾ ᱴᱳᱴᱟᱞ ᱥᱟᱨᱮᱱᱰᱟᱨ᱾ ᱦᱮᱸ ᱯᱨᱚᱵᱷᱩ, ᱟᱨ ᱱᱚᱜᱼᱚᱭ ᱱᱚᱣᱟ ᱥᱯᱤᱨᱤᱴ ᱱᱤᱭᱮᱛᱮ ᱥᱮ ᱡᱤᱣ ᱥᱮᱫ ᱞᱮᱠᱟᱛᱮ ᱱᱚᱜᱼᱚᱭ ᱱᱚᱝᱠᱟᱱᱟᱜ ᱦᱩᱫᱤᱥ ᱢᱚᱱᱮ ᱚᱱᱛᱚᱨ ᱨᱮ ᱨᱟᱠᱟᱵ ᱠᱟᱛᱮ ᱚᱸᱰᱮ ᱠᱷᱚᱡ ᱤᱧ ᱨᱩᱣᱟᱹᱲ ᱦᱮᱡ ᱮᱱᱟ᱾ ᱟᱨ ᱛᱤᱦᱤᱧ ᱠᱷᱚᱱ ᱟᱵᱚ ᱡᱚᱛᱚ ᱠᱚᱧ ᱱᱮᱦᱚᱨ ᱟᱵᱚᱱ ᱠᱟᱱᱟ, ᱛᱤᱱᱟᱹᱜ ᱱᱚᱣᱟ ᱦᱳᱯ ᱯᱷᱚᱨ ᱥᱟᱱᱛᱟᱞ ᱨᱮᱵᱚᱱ ᱡᱚᱲᱟᱜ ᱠᱟᱱ, ᱛᱤᱱᱟᱹᱜ ᱢᱤᱫᱴᱮᱡ ᱠᱩᱠᱢᱩ ᱢᱮᱱᱟᱜ ᱛᱟᱵᱚᱱ, ᱦᱚᱲ ᱦᱚᱯᱚᱱ ᱠᱚ ᱞᱟᱹᱜᱤᱫ ᱵᱟᱧᱪᱟᱣ ᱠᱚ ᱧᱟᱢ ᱡᱮᱢᱚᱱ ᱩᱱᱠᱩ, ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱱᱚᱣᱟ ᱛᱤᱱᱟᱹᱜ ᱟᱵᱚᱣᱟᱜ ᱦᱩᱫᱤᱥ ᱢᱮᱱᱟᱜ, ᱟᱵᱚ ᱡᱚᱛᱚ ᱦᱚᱲ ᱴᱷᱮᱱ ᱢᱤᱫᱴᱮᱱ ᱠᱟᱛᱷᱟ ᱞᱟᱹᱞᱟᱹᱭ ᱥᱟᱱᱟᱭᱮᱫᱤᱧ ᱠᱟᱱᱟ ᱛᱮᱦᱮᱧ᱾ ᱟᱨ ᱚᱱᱟ ᱫᱚ ᱱᱚᱣᱟ ᱜᱮ, ᱟᱢ ᱟᱨ ᱤᱧ ᱟᱞᱟᱝᱟᱜ ᱫᱟᱲᱮ ᱛᱮ, ᱟᱞᱟᱝᱟᱜ ᱯᱚᱭᱥᱟ ᱛᱮ, ᱟᱞᱟᱝᱟᱜ ᱥᱴᱨᱮᱴᱮᱡᱤ ᱛᱮ, ᱟᱞᱟᱝᱟᱜ ᱟᱪᱟᱨ ᱵᱤᱪᱟᱹᱨ ᱛᱮ ᱪᱮᱫ ᱦᱚᱸ ᱵᱟᱞᱟᱝ ᱪᱮᱠᱟ ᱫᱟᱲᱮᱭᱟᱜᱼᱟ᱾ ᱟᱨ ᱡᱟᱦᱟᱱᱟᱜ ᱡᱩᱫᱤ ᱦᱩᱭᱩᱜ ᱠᱷᱟᱱ, ᱮᱠᱮᱱ ᱤᱥᱥᱚᱨ ᱵᱟᱵᱟ ᱜᱮ ᱪᱮᱠᱟ ᱫᱟᱲᱮᱭᱟᱜᱼᱟ᱾ ᱟᱫᱚ ᱚᱱᱟ ᱤᱭᱟᱹᱛᱮ ᱫᱮᱞᱟ, ᱮᱠᱮᱱ ᱩᱱᱤ ᱥᱮᱡ ᱜᱮᱵᱚᱱ ᱠᱚᱭᱚᱜᱟ ᱱᱤᱛᱚᱜ ᱫᱚ᱾ ᱱᱤᱛ ᱫᱚ ᱯᱟᱥᱴᱚᱨ ᱥᱩᱥᱤᱞ ᱥᱮᱡ ᱵᱟᱵᱚᱱ ᱠᱚᱭᱚᱜᱟ, ᱱᱤᱛᱚᱜ ᱯᱟᱥᱴᱚᱨ ᱡᱚᱱ ᱥᱮᱡ ᱵᱟᱵᱚᱱ ᱠᱚᱭᱚᱜᱟ, ᱱᱤᱛᱚᱜ ᱯᱟᱥᱴᱚᱨ ᱮᱱᱚᱥ ᱥᱮᱡ ᱵᱟᱵᱚᱱ ᱠᱚᱭᱚᱜᱟ, ᱛᱮᱦᱮᱧ ᱢᱤᱫᱴᱮᱡ ᱢᱟᱱᱣᱟ ᱥᱮᱡ ᱵᱟᱵᱚᱱ ᱠᱚᱭᱚᱜᱟ᱾ ᱟᱵᱚᱨᱮᱱ ᱢᱟᱱᱣᱟ ᱠᱚ ᱞᱟᱹᱴᱩ ᱞᱟᱹᱴᱩ ᱡᱟᱭᱜᱟ ᱨᱮ ᱢᱮᱱᱟᱜ ᱠᱚ, ᱢᱚᱱᱛᱨᱤ ᱫᱚ, ᱟᱹᱭᱩᱨ ᱠᱚᱫᱚ, ᱦᱟᱱᱟ ᱫᱚ, ᱱᱟᱣᱟ ᱫᱚ, ᱚᱱᱛᱮ ᱫᱚ ᱵᱟᱵᱚᱱ ᱠᱚᱭᱚᱜᱟ᱾ ᱵᱟᱹᱧ ᱢᱮᱱᱫᱟ ᱱᱩᱠᱩᱣᱟᱜ ᱡᱟᱹᱨᱩᱲ ᱵᱟᱹᱱᱩᱜ ᱫᱚ, ᱱᱩᱠᱩᱣᱟᱜ ᱡᱟᱹᱨᱩᱲ ᱦᱚᱸ ᱢᱮᱱᱟᱜ ᱜᱮᱭᱟ᱾ ᱢᱮᱱᱠᱷᱟᱱ ᱚᱱᱟ ᱠᱷᱚᱡ ᱵᱟᱹᱲᱛᱤ ᱡᱟᱹᱨᱩᱲ ᱫᱚ ᱱᱚᱣᱟ ᱢᱮᱱᱟᱜᱼᱟ, ᱡᱮᱢᱚᱱ ᱤᱥᱥᱚᱨᱟᱜ ᱡᱟᱸᱜᱟ ᱴᱷᱮᱡ ᱱᱤᱫᱷᱟᱹᱱ ᱠᱟᱛᱮ ᱵᱚᱱ ᱦᱤᱡᱩᱜ ᱟᱨ ᱵᱚᱱ ᱢᱮᱛᱟᱭ, "ᱮ ᱯᱨᱚᱵᱷᱩ, ᱞᱟᱸᱜᱟᱭᱮᱱᱟᱞᱮ᱾ ᱮ ᱯᱨᱚᱵᱷᱩ, ᱟᱢ ᱵᱮᱜᱚᱨ ᱛᱮᱫᱚ ᱞᱮ ᱪᱟᱵᱟᱭᱮᱱᱟᱞᱮ᱾" ᱫᱟᱣᱩᱫ ᱦᱚᱸᱭ ᱢᱮᱱ ᱮᱫᱟ, ᱚᱠᱚᱭ ᱫᱚ ᱦᱤᱱᱫᱤ ᱛᱮ ᱱᱚᱝᱠᱟᱭ ᱢᱮᱱᱫᱟ, "किसी को रथों पर भरोसा है, किसी को घोड़ों पर भरोसा है, लेकिन मेरा भरोसा परमेश्वर पर है।" ᱢᱮᱱᱫᱟ, ᱚᱠᱚᱭ ᱫᱚ ᱥᱟᱫᱚᱢ ᱨᱮ ᱟᱨ ᱚᱠᱚᱭ ᱫᱚ ᱥᱟᱫᱚᱢ ᱜᱟᱹᱰᱤ ᱨᱮ ᱵᱷᱚᱨᱥᱟ ᱢᱮᱱᱟᱜ ᱛᱟᱠᱚᱣᱟ, ᱢᱮᱱᱠᱷᱟᱱ ᱤᱧᱟᱹᱜ ᱵᱷᱚᱨᱥᱟ ᱫᱚ ᱩᱱᱤ ᱡᱤᱣᱮᱫ ᱤᱥᱥᱚᱨ ᱨᱮ ᱢᱮᱱᱟᱭᱟ᱾ ᱩᱱ ᱡᱚᱠᱷᱮᱡ ᱞᱟᱹᱲᱦᱟᱹᱭ ᱞᱟᱹᱜᱤᱫ ᱥᱟᱫᱚᱢ ᱟᱨ ᱥᱟᱫᱚᱢ ᱜᱟᱹᱰᱤ ᱫᱚ ᱟᱹᱰᱤ ᱡᱟᱹᱨᱩᱲ ᱜᱮ ᱛᱟᱦᱮᱸ ᱠᱟᱱᱟ᱾ ᱢᱤᱫᱴᱮᱱ ᱦᱚᱲ ᱛᱤᱱᱟᱹᱜ ᱥᱟᱫᱚᱢ ᱢᱮᱱᱟᱜ ᱠᱚᱛᱟᱭ, ᱛᱤᱱᱟᱹᱜ ᱥᱟᱫᱚᱢ ᱜᱟᱹᱰᱤ ᱢᱮᱱᱟᱜ ᱠᱚ, ᱛᱤᱱᱟᱹᱜ ᱞᱟᱹᱲᱦᱟᱹᱭ ᱥᱤᱯᱟᱹᱦᱤ ᱠᱚ ᱢᱮᱱᱟᱜ ᱠᱚᱛᱟᱭ, ᱚᱱᱟ ᱛᱮᱜᱮ ᱱᱚᱣᱟᱢ ᱟᱴᱠᱟᱨ ᱫᱟᱲᱮᱭᱟᱜᱼᱟ ᱥᱮᱢ ᱵᱩᱡᱽ ᱫᱟᱲᱮᱭᱟᱜᱼᱟ ᱩᱱᱤ ᱦᱚᱲᱮ ᱡᱤᱛᱟᱹᱜᱼᱟᱭ ᱥᱮ ᱦᱟᱨᱟᱜᱼᱟ᱾ ᱢᱮᱱᱠᱷᱟᱱ ᱱᱚᱰᱮ ᱫᱟᱣᱩᱫ ᱮ ᱢᱮᱱ ᱮᱫᱟ, ᱦᱚᱲ ᱠᱚᱫᱚ ᱯᱟᱥᱮᱡ ᱥᱟᱫᱚᱢ ᱟᱨ ᱥᱟᱫᱚᱢ ᱜᱟᱹᱰᱤ, ᱟᱠᱚᱨᱮᱱ ᱥᱤᱯᱟᱹᱦᱤ, ᱟᱠᱚᱨᱮᱱ ᱚᱱᱟ ᱯᱷᱳᱨᱥ ᱠᱚᱨᱮ ᱵᱷᱚᱨᱥᱟ ᱢᱮᱱᱟᱜ ᱛᱟᱠᱚᱣᱟ, ᱢᱮᱱᱠᱷᱟᱱ ᱯᱨᱚᱵᱷᱩ, ᱤᱧ ᱫᱚ ᱟᱢ ᱨᱮ ᱵᱷᱚᱨᱥᱟ ᱢᱮᱱᱟᱜ ᱛᱤᱧᱟᱹ᱾ ᱟᱨ ᱟᱹᱰᱤ ᱱᱤᱫᱷᱟᱹᱱ ᱥᱚᱸᱜᱮ ᱛᱮᱦᱮᱧ ᱱᱚᱣᱟ ᱟᱹᱭᱩᱵ ᱵᱮᱞᱟ ᱥᱚᱢᱚᱭ ᱤᱧ ᱟᱵᱚ ᱡᱚᱛᱚ ᱠᱚᱧ ᱟᱹᱭᱩᱨᱮᱫ ᱵᱚᱱᱟ, ᱫᱮᱞᱟ ᱵᱚᱱ ᱟᱹᱰᱤ ᱱᱤᱫᱷᱟᱹᱱ ᱥᱚᱸᱜᱮ ᱩᱱᱤ ᱡᱤᱣᱮᱫ ᱤᱥᱥᱚᱨ ᱵᱟᱵᱟ ᱥᱮᱫ ᱜᱮᱵᱚᱱ ᱠᱚᱭᱚᱜᱟ᱾ ᱟᱨ ᱛᱤᱦᱤᱧ ᱡᱩᱫᱤ ᱱᱟᱥᱮ ᱱᱟᱥᱮ ᱜᱮ ᱯᱟᱹᱛᱭᱟᱹᱣ ᱢᱮᱱᱟᱜ ᱛᱟᱵᱚᱱ, ᱛᱚᱵᱮ ᱫᱮᱱ ᱟᱵᱚ ᱯᱟᱹᱛᱭᱟᱹᱣ ᱵᱚᱱ ᱠᱮᱴᱮᱡᱟ᱾ ᱮᱱᱛᱮ ᱛᱤᱨᱮ ᱯᱟᱹᱛᱭᱟᱹᱣ ᱥᱚᱸᱜᱮ ᱤᱥᱥᱚᱨ ᱵᱟᱵᱟ ᱥᱮᱫ ᱵᱚᱱ ᱠᱚᱭᱚᱜ, ᱩᱱᱤ ᱫᱚ ᱟᱵᱚᱣᱟᱜ ᱱᱚᱣᱟ ᱠᱩᱠᱢᱩ, ᱟᱵᱚᱣᱟᱜ ᱚᱱᱟ ᱠᱚᱭ ᱪᱚᱝ ᱟᱸᱡᱚᱢ ᱠᱟᱛᱮ ᱟᱵᱚᱨᱮᱱ ᱦᱚᱲ ᱦᱚᱯᱚᱱ ᱠᱚ ᱛᱟᱞᱟᱨᱮᱭ ᱠᱟᱹᱢᱤᱭᱟ᱾ ᱤᱥᱥᱚᱨ ᱫᱚ ᱩᱱᱟᱹᱜ ᱜᱮ ᱫᱟᱲᱮᱭᱟᱱᱟ, ᱱᱩᱱᱟᱹᱜ ᱜᱮ ᱫᱟᱲᱮᱭᱟᱱᱟ ᱡᱮ ᱩᱱᱤ ᱫᱚ ᱱᱚᱝᱠᱟᱱᱟᱜ ᱡᱤᱱᱤᱥ ᱦᱚᱸᱭ ᱪᱮᱠᱟ ᱫᱟᱲᱮᱭᱟᱜᱼᱟ, ᱚᱠᱟ ᱫᱚ ᱢᱟᱱᱣᱟᱣᱟᱜ ᱦᱩᱫᱤᱥ ᱨᱮ ᱦᱩᱫᱤᱥ ᱨᱟᱠᱟᱵ ᱜᱮ ᱵᱟᱝ ᱨᱟᱠᱟᱵ ᱟᱠᱟᱱ᱾ ᱢᱤᱫᱴᱮᱡ ᱦᱚᱲᱟᱜ ᱢᱚᱱᱮ ᱨᱮ ᱚᱠᱟ ᱡᱤᱱᱤᱥ ᱵᱟᱝ ᱦᱮᱡ ᱟᱠᱟᱱ, ᱚᱱᱟ ᱡᱤᱱᱤᱥ ᱜᱮ ᱤᱥᱥᱚᱨ ᱵᱟᱵᱟ ᱫᱚᱭ ᱠᱟᱹᱢᱤᱭᱟ᱾ ᱢᱤᱫᱴᱮᱡ ᱜᱷᱚᱴᱚᱱᱟ ᱧᱮᱞ ᱠᱟᱛᱮ ᱛᱮᱦᱮᱧ ᱟᱵᱚ ᱩᱥᱠᱩᱨ ᱠᱟᱛᱷᱟ, ᱩᱥᱠᱩᱨ ᱵᱚᱱᱤᱧ ᱢᱮᱱ ᱮᱫᱟ᱾ ᱡᱩᱫᱤ ᱯᱟᱹᱛᱭᱟᱹᱣ ᱨᱮᱵᱚᱱ ᱠᱚᱢᱡᱳᱨ ᱟᱠᱟᱱ, ᱡᱩᱫᱤ ᱯᱟᱹᱛᱭᱟᱹᱣ ᱨᱮ ᱱᱟᱥᱮ ᱟᱠᱟᱱ ᱵᱚᱱ, ᱯᱟᱹᱛᱭᱟᱹᱣ ᱨᱮ ᱡᱩᱫᱤ ᱱᱚᱝᱠᱟ ᱵᱚᱱ ᱢᱮᱱᱟ, "ᱚᱠᱚ ᱵᱟᱲᱟᱭ ᱪᱚ", ᱚᱱᱠᱟᱱᱟᱜ ᱡᱤᱱᱤᱥ ᱡᱩᱫᱤ ᱟᱵᱚᱣᱟᱜ ᱢᱚᱱᱮ ᱚᱱᱛᱚᱨ ᱨᱮ ᱦᱮᱡ ᱟᱠᱟᱱ ᱠᱷᱟᱡ, ᱛᱤᱦᱤᱧ ᱱᱚᱣᱟ ᱜᱷᱚᱴᱚᱱᱟ ᱛᱮ ᱤᱧ ᱩᱥᱠᱩᱨ ᱵᱚᱱ ᱢᱮᱱᱮᱫ ᱠᱟᱱᱟ᱾ ᱡᱚᱛᱚ ᱦᱚᱲ ᱵᱚᱱ ᱵᱟᱰᱟᱭ ᱜᱮᱭᱟ ᱱᱚᱣᱟ ᱜᱷᱚᱴᱚᱱᱟ, ᱪᱮᱫ ᱜᱷᱚᱴᱚᱱᱟ ᱦᱩᱭ ᱟᱠᱟᱱᱟ ᱵᱚᱱ ᱵᱟᱰᱟᱭ ᱜᱮᱭᱟ, ᱢᱮᱱᱠᱷᱟᱱ ᱫᱮᱞᱟ ᱛᱮᱦᱮᱧ ᱟᱨᱦᱚᱸ ᱚᱱᱟ ᱢᱚᱡᱽ ᱛᱮᱵᱚᱱ ᱟᱹᱨᱤ ᱵᱟᱸᱫᱮᱭᱟ ᱟᱨ ᱵᱚᱱ ᱧᱮᱞᱟ, ᱟᱨ ᱧᱮᱞ ᱠᱟᱛᱮ ᱚᱸᱰᱮ ᱠᱷᱚᱱ ᱟᱵᱚᱣᱟᱜ ᱚᱱᱟ ᱯᱟᱹᱛᱭᱟᱹᱣ ᱡᱮᱢᱚᱱ ᱵᱷᱤᱛᱨᱤ ᱠᱷᱚᱱ ᱟᱨᱦᱚᱸ ᱠᱮᱴᱮᱡᱚᱜ, ᱚᱱᱟ ᱞᱟᱹᱜᱤᱫ ᱤᱥᱥᱚᱨ ᱵᱟᱵᱟ ᱵᱚᱱ ᱱᱮᱦᱚᱨᱟᱭᱟ᱾ ᱞᱟᱡᱟᱨᱟᱜ ᱚᱱᱟ ᱠᱟᱹᱦᱱᱤ ᱵᱚᱱ ᱵᱟᱰᱟᱭ ᱜᱮᱭᱟ, ᱚᱠᱟᱨᱮ ᱩᱱᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱠᱮᱫᱮ᱾ ᱯᱩᱱ ᱫᱤᱱ ᱫᱷᱟᱹᱵᱤᱡ ᱜᱚᱡ ᱮ ᱛᱟᱦᱮᱸ ᱠᱟᱱᱟ᱾ ᱟᱫᱚ ᱱᱚᱣᱟ ᱜᱷᱚᱴᱚᱱᱟ ᱜᱮ ᱡᱚᱦᱚᱱᱮ ᱚᱞ ᱟᱠᱟᱫ ᱵᱷᱟᱜᱮ ᱥᱚᱢᱵᱟᱫ 11 ᱦᱟᱹᱴᱤᱧ, ᱚᱱᱟ ᱨᱮᱱᱟᱝ 1 ᱠᱟᱹᱞᱤ ᱠᱷᱚᱱ 44 ᱠᱟᱹᱞᱤ ᱨᱮ ᱚᱠᱟ ᱱᱚᱣᱟ ᱜᱷᱚᱴᱚᱱᱟ ᱚᱞ ᱟᱠᱟᱱ, ᱱᱚᱣᱟ ᱫᱚ ᱡᱟᱦᱟᱱ ᱠᱤᱥᱟᱹ ᱠᱟᱹᱦᱱᱤ ᱫᱚ ᱵᱟᱝ ᱠᱟᱱᱟ᱾ ᱱᱚᱣᱟ ᱫᱚ ᱢᱤᱫᱴᱮᱡ ᱚᱱᱟ ᱜᱷᱚᱴᱚᱱᱟ ᱠᱟᱱᱟ ᱛᱤᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱ᱾ ᱟᱨ ᱱᱚᱣᱟ ᱜᱷᱚᱴᱚᱱᱟ ᱚᱠᱟ ᱜᱷᱟᱴᱟᱣ ᱞᱮᱱ, ᱩᱱᱠᱩ ᱪᱮᱞᱟ ᱠᱚ ᱚᱠᱚᱭ ᱠᱚ ᱧᱮᱞ ᱠᱮᱫ, ᱩᱱᱠᱩ ᱪᱮᱞᱟ ᱠᱚᱫᱚ ᱯᱨᱚᱵᱷᱩ ᱡᱤᱥᱩ ᱢᱟᱹᱥᱤ ᱞᱟᱹᱜᱤᱫ ᱟᱠᱚᱣᱟᱜ ᱡᱤᱣᱤ ᱠᱚ ᱟᱞᱟᱭ ᱠᱮᱫᱟ, ᱥᱟᱹᱨᱤᱭᱟᱜ ᱞᱟᱹᱜᱤᱫ ᱠᱚ ᱛᱤᱸᱜᱩᱭᱮᱱᱟ᱾ ᱟᱨ ᱩᱱᱠᱩ ᱡᱤᱣᱤ ᱟᱞᱟᱭ ᱠᱟᱛᱮ ᱦᱚᱸ ᱩᱱᱠᱩ ᱫᱚ ᱡᱤᱥᱩ ᱢᱟᱹᱥᱤ ᱨᱮ ᱟᱠᱚᱣᱟᱜ ᱯᱟᱹᱛᱭᱟᱹᱣ ᱠᱚ ᱥᱚᱫᱚᱨ ᱮᱱᱟ᱾ ᱛᱚᱵᱮ ᱱᱚᱣᱟ ᱜᱷᱚᱴᱚᱱᱟ ᱚᱠᱟ ᱵᱚᱱ ᱧᱮᱞᱮᱫ, ᱱᱚᱣᱟ ᱫᱚ ᱢᱤᱫᱴᱮᱡ ᱦᱤᱥᱴᱳᱨᱤᱠᱟᱞ ᱜᱷᱚᱴᱚᱱᱟ ᱠᱟᱱᱟ᱾ ᱦᱮᱸ, ᱱᱚᱣᱟ ᱫᱚ ᱱᱚᱝᱠᱟ ᱧᱮᱞᱚᱜᱼᱟ, ᱥᱟᱭᱮᱱᱴᱤᱯᱷᱤᱠᱮᱞᱤ, ᱵᱤᱜᱽᱜᱟᱱᱤᱠ ᱦᱩᱫᱤᱥ ᱞᱮᱠᱟ ᱫᱷᱟᱨᱟ ᱛᱮᱫᱚ ᱢᱮᱱᱟ, "ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ, ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ?" ᱦᱮᱸ, ᱢᱟᱱᱣᱟ ᱦᱚᱛᱮ ᱛᱮᱫᱚ ᱵᱟᱝ ᱦᱩᱭ ᱫᱟᱲᱮᱭᱟᱜᱼᱟ, ᱢᱟᱱᱣᱟ ᱦᱩᱫᱤᱥ ᱦᱚᱛᱮ ᱛᱮᱫᱚ ᱵᱟᱝ ᱦᱩᱭ ᱫᱟᱲᱮᱭᱟᱜᱼᱟ᱾ ᱢᱟᱱᱣᱟ ᱫᱚ ᱱᱚᱣᱟ ᱫᱚ ᱦᱩᱫᱤᱥ ᱦᱚᱸ ᱵᱟᱭ ᱦᱩᱫᱤᱥ ᱫᱟᱲᱮᱭᱟᱜᱼᱟ ᱱᱚᱝᱠᱟᱱ ᱡᱤᱱᱤᱥ ᱫᱚ᱾ ᱢᱮᱱᱠᱷᱟᱱ ᱚᱠᱟᱴᱟᱜ ᱡᱤᱱᱤᱥ ᱢᱟᱱᱣᱟ ᱦᱚᱛᱮ ᱛᱮ ᱵᱟᱝ ᱦᱩᱭᱩᱜ, ᱚᱱᱟ ᱫᱚ ᱤᱥᱥᱚᱨ ᱦᱚᱛᱮ ᱛᱮ ᱦᱩᱭᱩᱜᱼᱟ᱾ ᱟᱨ ᱱᱚᱰᱮ ᱱᱚᱣᱟ ᱠᱟᱹᱦᱱᱤ ᱵᱚᱱ ᱧᱮᱞᱟ, ᱞᱟᱥᱟᱨ ᱧᱩᱛᱩᱢᱟᱱ ᱵᱮᱛᱷᱮᱱᱤᱭᱟᱹ ᱨᱮᱱ ᱢᱤᱫᱴᱮᱱ ᱦᱚᱲ ᱫᱚ ᱨᱩᱣᱟᱹ ᱛᱮᱭᱮ ᱠᱟᱹᱦᱤᱞ ᱟᱠᱟᱱ ᱛᱟᱦᱮᱸ ᱠᱟᱱᱟ᱾ ᱢᱟᱹᱨᱤᱭᱟᱹᱢ ᱟᱨ ᱩᱱᱤ ᱨᱮᱱ ᱵᱚᱭᱦᱟ ᱠᱩᱲᱤ ᱢᱟᱨᱛᱷᱟ ᱦᱚᱸ ᱚᱱᱟ ᱟᱛᱳ ᱨᱮᱱ ᱜᱮᱠᱤᱱ ᱛᱟᱦᱮᱸ ᱠᱟᱱᱟ᱾ ᱱᱩᱭ ᱫᱚ ᱩᱱᱤ ᱢᱟᱹᱨᱤᱭᱟᱹᱢ ᱠᱟᱱᱟ, ᱚᱱᱮ ᱚᱠᱚᱭ ᱫᱚ ᱯᱨᱚᱵᱷᱩᱣᱟᱜ ᱡᱟᱸᱜᱟ ᱨᱮ ᱢᱟᱦᱠᱟᱣᱚᱜ ᱥᱩᱱᱩᱢᱮ ᱚᱡᱚᱜ ᱟᱫᱮ ᱛᱟᱦᱮᱸ ᱠᱟᱱ᱾ ᱟᱡᱟᱜ ᱩᱵ ᱛᱮ ᱡᱟᱸᱜᱟ ᱠᱤᱱᱮ ᱡᱚᱫ ᱞᱮᱫ ᱛᱟᱭ᱾ ᱟᱨ ᱨᱩᱣᱟᱹ ᱛᱮ ᱚᱠᱚᱭᱮ ᱠᱟᱹᱦᱤᱞ ᱟᱠᱟᱱ ᱛᱟᱦᱮᱸ ᱠᱟᱱ, ᱱᱩᱭ ᱞᱟᱥᱟᱨ ᱫᱚ ᱢᱟᱹᱨᱤᱭᱟᱹᱢ ᱨᱮᱱ ᱵᱚᱭᱦᱟᱭ ᱛᱟᱦᱮᱸ ᱠᱟᱱᱟ᱾ ᱱᱩᱠᱩ ᱢᱤᱫᱴᱮᱡ ᱜᱷᱟᱨᱚᱸᱡᱽ, ᱢᱟᱨᱛᱷᱟ, ᱢᱟᱹᱨᱤᱭᱟᱹᱢ ᱟᱨ ᱩᱱᱠᱤᱱ ᱨᱮᱱ ᱵᱚᱭᱦᱟ ᱞᱟᱥᱟᱨ, ᱚᱠᱚᱭ ᱫᱚ ᱨᱩᱣᱟᱹᱜ ᱠᱟᱱ ᱛᱟᱦᱮᱸ ᱠᱟᱱ᱾ ᱟᱨ ᱯᱨᱚᱵᱷᱩ ᱡᱤᱥᱩ ᱢᱟᱹᱥᱤ ᱫᱚ ᱱᱚᱣᱟ ᱜᱷᱟᱨᱚᱸᱡᱽ ᱨᱮ ᱪᱟᱞᱟᱣ ᱟᱠᱟᱱᱟ᱾ ᱚᱱᱟᱛᱮ ᱩᱱᱠᱤᱱ ᱵᱚᱭᱦᱟ ᱠᱩᱲᱤ ᱫᱚ ᱡᱤᱥᱩ ᱴᱷᱮᱱ ᱱᱚᱣᱟ ᱠᱟᱛᱷᱟ ᱠᱤᱱ ᱨᱚᱲ ᱠᱮᱫᱟ᱾ ᱠᱟᱛᱷᱟ ᱠᱤᱱ ᱨᱚᱲ ᱠᱟᱛᱮ ᱠᱤᱱ ᱠᱩᱞ ᱠᱮᱫᱟ, "ᱮ ᱯᱨᱚᱵᱷᱩ, ᱚᱠᱚᱭᱮᱢ ᱫᱩᱞᱟᱹᱲ ᱮᱫᱮ ᱠᱟᱱ, ᱩᱱᱤ ᱫᱚ ᱨᱩᱣᱟᱹ ᱛᱮᱭᱮ ᱠᱟᱹᱦᱤᱞ ᱟᱠᱟᱱᱟ᱾" ᱱᱚᱣᱟ ᱠᱟᱛᱷᱟ ᱟᱸᱡᱚᱢ ᱠᱟᱛᱮ ᱡᱤᱥᱩᱭ ᱢᱮᱱ ᱠᱮᱫᱟ, "ᱱᱚᱣᱟ ᱨᱩᱣᱟᱹ ᱫᱚ ᱜᱩᱡᱩᱜ ᱞᱟᱹᱜᱤᱫ ᱫᱚ ᱵᱟᱝ ᱠᱟᱱᱟ, ᱵᱤᱪᱠᱚᱢ ᱤᱥᱥᱚᱨᱟᱜ ᱴᱷᱚᱱᱚᱠ ᱥᱚᱫᱚᱨᱚᱜ ᱞᱟᱹᱜᱤᱫ ᱜᱮ ᱦᱩᱭ ᱟᱠᱟᱱᱟ, ᱡᱮᱢᱚᱱ ᱱᱚᱣᱟ ᱦᱚᱛᱮᱛᱮ ᱤᱥᱥᱚᱨ ᱨᱮᱱ ᱦᱚᱯᱚᱱᱟᱜ ᱴᱷᱚᱱᱚᱠ ᱥᱚᱫᱚᱨᱚᱜ ᱛᱟᱭᱢᱟ᱾" ᱢᱤᱫ ᱵᱟᱨ ᱢᱩᱦᱤᱢ ᱨᱮ ᱚᱠᱟ ᱟᱵᱚ ᱵᱚᱱ ᱯᱟᱲᱟᱜ, ᱢᱩᱥᱠᱤᱞ ᱨᱮᱵᱚᱱ ᱯᱟᱲᱟᱜ, ᱟᱨ ᱢᱩᱥᱠᱤᱞ ᱨᱮᱱᱟᱜ ᱥᱛᱷᱤᱛᱤ ᱨᱮᱵᱚᱱ ᱢᱮᱱᱟ, "ᱪᱮᱫᱟᱜ ᱱᱚᱝᱠᱟᱱᱟᱜ ᱡᱤᱱᱤᱥ ᱦᱩᱭ ᱟᱠᱟᱱᱟ?" ᱱᱚᱰᱮ ᱯᱨᱚᱵᱷᱩ ᱡᱤᱥᱩ ᱢᱟᱹᱥᱤ ᱢᱮᱱᱫᱟ, ᱱᱚᱣᱟ ᱨᱩᱣᱟᱹ ᱫᱚ ᱜᱩᱡᱩᱜ ᱞᱟᱹᱜᱤᱫ ᱫᱚ ᱵᱟᱝ ᱠᱟᱱᱟ, ᱱᱚᱣᱟ ᱨᱩᱣᱟᱹ ᱫᱚ ᱚᱱᱟ ᱞᱟᱹᱜᱤᱫ ᱠᱟᱱᱟ, ᱡᱮᱢᱚᱱ ᱤᱥᱥᱚᱨ ᱢᱟᱱ ᱟᱨ ᱢᱟᱹᱦᱤᱢ, ᱤᱥᱥᱚᱨᱮ ᱴᱷᱚᱱᱚᱠᱚᱜ᱾ ᱢᱤᱫᱴᱮᱡ ᱜᱤᱫᱽᱨᱟᱹ ᱠᱚ ᱟᱹᱜᱩ ᱠᱮᱫᱮᱭᱟ ᱯᱨᱚᱵᱷᱩ ᱡᱤᱥᱩ ᱢᱟᱹᱥᱤ ᱴᱷᱮᱡ᱾ ᱢᱮᱱᱫᱟ ᱠᱚ, "ᱦᱮᱸ ᱯᱨᱚᱵᱷᱩ, ᱱᱩᱭ ᱫᱚ ᱚᱠᱚᱭᱮ ᱠᱟᱹᱭ ᱞᱮᱫ ᱛᱮ ᱱᱩᱭ ᱫᱚ ᱠᱟᱬᱟ ᱫᱚᱭ ᱡᱟᱱᱟᱢ ᱮᱱᱟ?" ᱮᱱᱛᱮ ᱩᱱ ᱡᱚᱠᱷᱮᱡ ᱱᱚᱣᱟ ᱯᱟᱹᱛᱭᱟᱹᱣ ᱛᱟᱦᱮᱸ ᱠᱟᱱ ᱛᱟᱠᱚᱣᱟ, ᱢᱤᱫᱴᱮᱡ ᱦᱚᱲ ᱡᱩᱫᱤ ᱠᱟᱬᱟᱭ ᱡᱟᱱᱟᱢ ᱮᱱᱟ, ᱡᱟᱹᱨᱩᱲ ᱯᱟᱥᱮᱡ ᱩᱱᱤ ᱨᱮᱱ ᱜᱚ ᱵᱟᱵᱟ ᱠᱤᱱ ᱠᱟᱹᱭ ᱟᱠᱟᱫ ᱪᱚ ᱪᱮᱫ ᱪᱚ᱾ ᱟᱨ ᱦᱮᱸ, ᱠᱟᱹᱭ ᱠᱟᱨᱚᱱ ᱛᱮ ᱚᱠᱟ ᱫᱚ ᱢᱟᱱᱣᱟ ᱠᱚᱨᱮ ᱟᱭᱢᱟ ᱨᱚᱠᱚᱢ ᱵᱟᱹᱲᱤᱡᱟᱜ ᱡᱤᱱᱤᱥ ᱦᱤᱡᱩᱜ ᱠᱟᱱᱟ, ᱨᱩᱣᱟᱹ ᱦᱟᱹᱥᱩ ᱦᱤᱡᱩᱜᱼᱟ, ᱢᱩᱥᱠᱤᱞᱟᱜ ᱦᱮᱡ ᱫᱟᱲᱮᱭᱟᱜᱼᱟ᱾ ᱢᱮᱱᱠᱷᱟᱱ ᱡᱚᱛᱚ ᱵᱟᱹᱲᱤᱡᱟᱜ ᱡᱤᱱᱤᱥ ᱡᱮ ᱠᱟᱹᱭ ᱠᱟᱨᱚᱱ ᱛᱮ ᱦᱮᱡ ᱟᱠᱟᱱ, ᱚᱱᱟ ᱠᱟᱛᱷᱟ ᱫᱚ ᱵᱟᱝ ᱠᱟᱱᱟ᱾ ᱛᱚᱵᱮ ᱱᱚᱰᱮ ᱢᱩᱥᱠᱤᱞᱟᱜ, ᱱᱩᱭ ᱫᱚ ᱚᱠᱚᱭᱮ ᱠᱟᱹᱭ ᱟᱠᱟᱫᱟ? ᱟᱡ ᱜᱚ, ᱟᱡ ᱵᱟᱵᱟ, ᱥᱮ ᱱᱩᱭ ᱟᱡ ᱱᱤᱡᱮ ᱛᱮᱫ ᱜᱮ? ᱚᱱᱟᱛᱮ ᱱᱩᱭ ᱫᱚ ᱠᱟᱬᱟ ᱫᱚᱭ ᱡᱟᱱᱟᱢ ᱮᱱᱟ᱾ ᱫᱚ ᱯᱨᱚᱵᱷᱩ ᱡᱤᱥᱩ ᱢᱟᱹᱥᱤ ᱢᱮᱱᱫᱟ, ᱵᱟᱝ ᱫᱚ ᱱᱩᱭᱮ ᱠᱟᱹᱭ ᱟᱠᱟᱫ, ᱵᱟᱝ ᱫᱚ ᱱᱩᱠᱤᱱ ᱨᱮᱱ ᱜᱚ ᱵᱟᱵᱟ ᱛᱟᱹᱠᱤᱱ ᱠᱤᱱ ᱠᱟᱹᱭ ᱟᱠᱟᱫ᱾ ᱱᱩᱭ ᱫᱚ ᱠᱟᱬᱟ ᱱᱚᱣᱟ ᱤᱭᱟᱹᱛᱮ ᱡᱟᱱᱟᱢ ᱟᱠᱟᱱᱟ, ᱡᱮᱢᱚᱱ ᱤᱥᱥᱚᱨᱮ ᱴᱷᱚᱱᱚᱠᱚᱜ᱾ ᱟᱨ ᱩᱱᱤ ᱫᱚ ᱩᱱᱤᱭᱟᱜ ᱢᱮᱫ ᱠᱤᱱᱮ ᱡᱷᱤᱡ ᱠᱮᱫᱟ᱾ ᱱᱚᱰᱮ ᱦᱚᱸᱵᱚᱱ ᱧᱮᱞ ᱮᱫᱟ, ᱢᱮᱱᱫᱟᱭ ᱱᱚᱣᱟ ᱨᱩᱣᱟᱹ ᱫᱚ ᱜᱩᱡᱩᱜ ᱞᱟᱹᱜᱤᱫ ᱫᱚ ᱵᱟᱝ, ᱵᱤᱪᱠᱚᱢ ᱤᱥᱥᱚᱨᱟᱜ ᱴᱷᱚᱱᱚᱠ ᱥᱚᱫᱚᱨᱚᱜ ᱞᱟᱹᱜᱤᱫ ᱜᱮ ᱦᱩᱭ ᱟᱠᱟᱱᱟ᱾ ᱟᱨ ᱞᱟᱦᱟ ᱥᱮᱫ ᱵᱚᱱ ᱧᱮᱞ ᱞᱮᱠᱷᱟᱱ, ᱡᱤᱥᱩ ᱫᱚ ᱢᱟᱨᱛᱷᱟ ᱟᱨ ᱩᱱᱤ ᱨᱮᱱ ᱵᱚᱠᱚᱛ ᱠᱩᱲᱤ ᱟᱨ ᱞᱟᱥᱟᱨᱮ ᱫᱩᱞᱟᱹᱲᱮᱫ ᱠᱚ ᱛᱟᱦᱮᱸ ᱠᱟᱱᱟ᱾ ᱟᱨ ᱮᱠᱮᱱ ᱩᱱᱠᱩ ᱢᱚᱛᱚ ᱫᱚ ᱵᱟᱝ, ᱡᱚᱛᱚ ᱦᱚᱲᱮ ᱫᱩᱞᱟᱹᱲᱮᱫ ᱵᱚᱱᱟ᱾ ᱱᱩᱱᱟᱹᱜ ᱮ ᱫᱩᱞᱟᱹᱲᱮᱫ ᱵᱚᱱᱟ, ᱯᱨᱚᱵᱷᱩ ᱡᱤᱥᱩ ᱢᱟᱹᱥᱤ ᱫᱚ ᱟᱵᱚ ᱞᱟᱹᱜᱤᱫ ᱠᱨᱩᱥ ᱠᱟᱴ ᱨᱮ ᱫᱟᱲᱮᱭᱮᱱᱟ᱾ ᱟᱨ ᱢᱤᱫ ᱡᱟᱭᱜᱟ ᱨᱮ ᱢᱮᱱ ᱮᱫᱟ, ᱱᱩᱱᱟᱹᱜ ᱢᱟᱨᱟᱝ ᱫᱩᱞᱟᱹᱲ ᱫᱚ ᱚᱠᱟᱨᱮᱢ ᱧᱟᱢᱟ, ᱡᱮ ᱢᱤᱫᱴᱮᱱ ᱦᱚᱲ ᱫᱚ ᱟᱡ ᱨᱮᱱ ᱜᱟᱛᱮ ᱞᱟᱹᱜᱤᱫ ᱟᱭᱟᱜ ᱡᱤᱣᱤᱭᱮ ᱟᱞᱟᱭ? ᱚᱠᱚᱭ ᱵᱟᱞᱟ ᱟᱢ ᱞᱟᱹᱜᱤᱫ ᱛᱮᱦᱮᱧ ᱡᱤᱣᱤᱭᱮ ᱟᱞᱟᱭᱟ? ᱟᱢ ᱱᱤᱡᱮ ᱵᱚᱭᱦᱟ ᱢᱤᱥᱮᱨᱟ ᱠᱚ ᱯᱟᱥᱮᱡ ᱩᱱᱠᱩ ᱟᱢ ᱞᱟᱹᱜᱤᱫ ᱡᱤᱣᱤ ᱵᱟᱠᱚ ᱟᱞᱟᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱡᱤᱣᱤ ᱟᱞᱟᱭ ᱠᱟᱛᱮ ᱱᱚᱣᱟᱭ ᱥᱚᱫᱚᱨ ᱠᱮᱫᱟ, ᱩᱱᱤ ᱫᱚ ᱟᱹᱰᱤ ᱟᱸᱴᱮ ᱫᱩᱞᱟᱹᱲᱮᱫ ᱵᱚᱱᱟ᱾ ᱟᱨ ᱛᱮᱦᱮᱧ ᱦᱚᱸ ᱩᱱᱤ ᱫᱚ ᱡᱤᱣᱮᱫ ᱢᱮᱱᱟᱭᱟ, ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱥᱮᱨᱢᱟ ᱛᱮ ᱨᱟᱠᱟᱵ ᱮᱱᱟ, ᱢᱤᱫ ᱫᱤᱱ ᱦᱤᱞᱳᱜ ᱟᱨᱦᱚᱸ ᱦᱮᱡ ᱨᱩᱣᱟᱹᱲᱚᱜᱼᱟ᱾ ᱩᱱᱤ ᱫᱚ ᱡᱤᱣᱮᱫ ᱢᱮᱱᱟᱭᱟ ᱟᱨ ᱟᱵᱚ ᱡᱚᱛᱚ ᱠᱚᱭ ᱫᱩᱞᱟᱹᱲᱮᱫ ᱵᱚᱱᱟ᱾ ᱟᱨ ᱟᱵᱚᱣᱟᱜ ᱢᱤᱢᱤᱫ ᱫᱚᱥᱟ ᱫᱚᱭ ᱵᱟᱰᱟᱭᱟ᱾ ᱱᱚᱰᱮ ᱩᱱᱤ ᱵᱟᱰᱟᱭ ᱠᱟᱱ ᱛᱟᱦᱮᱸ ᱠᱟᱱ ᱜᱮᱭᱟ ᱪᱮᱫ ᱫᱚᱥᱟ ᱦᱩᱭ ᱟᱠᱟᱱᱟ ᱢᱮᱱᱛᱮ᱾ ᱟᱨ ᱩᱱᱠᱩ ᱟᱹᱰᱤ ᱮ ᱫᱩᱞᱟᱹᱲᱮᱫ ᱠᱚ ᱛᱟᱦᱮᱸ ᱠᱟᱱᱟ᱾ ᱟᱫᱚ ᱛᱤᱱᱨᱮ ᱞᱟᱥᱟᱨᱟᱜ ᱨᱩᱣᱟᱹᱜ ᱨᱮᱭᱟᱜ ᱠᱟᱛᱷᱟᱭ ᱟᱸᱡᱚᱢ ᱠᱮᱫᱟ, ᱩᱱᱨᱮ ᱩᱱᱤ ᱫᱚ ᱚᱠᱟᱨᱮᱭ ᱛᱟᱦᱮᱸ ᱠᱟᱱ, ᱚᱸᱰᱮ ᱜᱮ ᱟᱨᱦᱚᱸ ᱵᱟᱨ ᱫᱤᱱᱮ ᱛᱟᱦᱮᱸᱭᱮᱱᱟ᱾ ᱱᱚᱰᱮ ᱫᱚ ᱩᱱᱠᱤᱱ ᱠᱤᱱ ᱠᱷᱚᱡᱮ ᱠᱟᱱᱟ, ᱡᱮᱢᱚᱱ ᱦᱤᱡᱩᱜ, ᱠᱟᱹᱦᱤᱞ ᱟᱠᱟᱱᱟᱭ, ᱟᱹᱰᱤ ᱠᱟᱹᱦᱤᱞᱮ ᱨᱩᱣᱟᱹᱣ ᱟᱠᱟᱱᱟ, ᱢᱮᱱᱠᱷᱟᱱ ᱡᱤᱥᱩ ᱫᱚ ᱚᱸᱰᱮ ᱜᱮ ᱟᱨᱦᱚᱸ ᱵᱟᱨ ᱫᱤᱱᱮ ᱛᱟᱦᱮᱸᱭᱮᱱᱟ᱾ ᱚᱱᱟ ᱛᱟᱭᱚᱢ ᱡᱤᱥᱩ ᱫᱚ ᱪᱮᱞᱟ ᱠᱚᱭ ᱢᱮᱛᱟᱫ ᱠᱚᱣᱟ, "ᱫᱮᱞᱟ ᱵᱚᱱ ᱟᱨᱦᱚᱸ ᱡᱤᱦᱩᱫᱤᱭᱟᱹ ᱛᱮᱵᱚᱱ ᱪᱟᱞᱟᱜᱼᱟ᱾ ᱫᱮᱞᱟ ᱟᱨᱦᱚᱸ ᱡᱤᱦᱩᱫᱤᱭᱟᱹ ᱛᱮᱵᱚᱱ ᱪᱟᱞᱟᱜᱼᱟ᱾" ᱛᱟᱨ ᱢᱟᱱᱮ ᱩᱱᱠᱩ ᱚᱸᱰᱮ ᱠᱚ ᱛᱟᱦᱮᱸ ᱠᱟᱱᱟ ᱤᱱᱟᱹ ᱞᱟᱦᱟ᱾ ᱟᱫᱚ ᱪᱮᱞᱟ ᱠᱚᱠᱚ ᱢᱮᱛᱟ ᱫᱮᱭᱟ, "ᱮ ᱜᱩᱨᱩ, ᱛᱷᱚᱲᱟ ᱫᱤᱱ ᱞᱟᱦᱟᱨᱮ ᱢᱩᱠᱷᱤᱭᱟᱹ ᱠᱚ ᱫᱷᱤᱨᱤ ᱛᱮ ᱛᱤᱧ ᱢᱮ ᱠᱚ ᱢᱮᱱᱮᱫ ᱛᱟᱦᱮᱸ ᱠᱟᱱᱟ᱾ ᱟᱢ ᱫᱚ ᱪᱮᱫ ᱟᱨᱦᱚᱸ ᱚᱸᱰᱮ ᱪᱟᱞᱟᱜ ᱮᱢ ᱢᱮᱱ ᱡᱚᱝ ᱠᱟᱱᱟ? ᱚᱸᱰᱮ ᱜᱮᱢᱟ ᱫᱷᱤᱨᱤ ᱛᱮᱠᱚ ᱛᱤᱧᱮᱫ ᱢᱮ ᱛᱟᱦᱮᱸ, ᱟᱨᱦᱚᱸ ᱚᱸᱰᱮ ᱜᱮ ᱪᱟᱞᱟᱜ ᱮᱢ ᱢᱮᱱ ᱮᱫᱟ? ᱪᱮᱞᱟ ᱵᱟᱝ ᱪᱟᱞᱟᱜ ᱠᱚ ᱢᱮᱱᱮᱫ ᱛᱟᱦᱮᱸ ᱠᱟᱱᱟ ᱚᱸᱰᱮ᱾ ᱡᱤᱥᱩᱭ ᱨᱚᱲ ᱨᱩᱣᱟᱹᱲᱟᱫ ᱠᱚᱣᱟ, ᱫᱤᱱ ᱨᱮᱭᱟᱜ ᱫᱚ ᱪᱮᱫ 12 ᱜᱷᱚᱱᱴᱟ ᱵᱟᱹᱱᱩᱜᱼᱟ? ᱡᱟᱦᱟᱸᱭ ᱜᱮ ᱥᱤᱧ ᱨᱮᱭ ᱫᱟᱬᱟᱱ ᱠᱷᱟᱱ, ᱩᱱᱤ ᱫᱚ ᱵᱟᱭ ᱛᱚᱦᱚᱫᱚᱜᱼᱟ᱾ ᱮᱱᱛᱮ ᱩᱱᱤ ᱫᱚ ᱱᱚᱣᱟ ᱫᱷᱟᱹᱨᱛᱤ ᱨᱮᱭᱟᱜ ᱢᱟᱨᱥᱟᱞᱮ ᱧᱮᱞ ᱮᱫᱟ᱾ ᱢᱮᱱᱠᱷᱟᱱ ᱡᱟᱦᱟᱸᱭ ᱜᱮ ᱧᱤᱫᱟᱹᱭ ᱫᱟᱬᱟᱱ, ᱩᱱᱤ ᱫᱚᱭ ᱛᱚᱦᱚᱫᱚᱜᱼᱟ, ᱮᱱᱛᱮ ᱩᱱᱤ ᱨᱮ ᱢᱟᱨᱥᱟᱞ ᱫᱚ ᱵᱟᱹᱱᱩᱜᱼᱟ᱾ ᱱᱚᱣᱟ ᱠᱚ ᱠᱟᱛᱷᱟ ᱨᱚᱲ ᱛᱟᱭᱚᱢ ᱪᱮᱞᱟ ᱠᱚᱭ ᱢᱮᱛᱟᱫ ᱠᱚᱣᱟ, ᱟᱵᱚᱨᱮᱱ ᱜᱟᱛᱮ ᱞᱟᱥᱟᱨ ᱫᱚᱭ ᱡᱟᱹᱯᱤᱫ ᱟᱠᱟᱫᱟ, ᱢᱮᱱᱠᱷᱟᱱ ᱩᱱᱤ ᱵᱮᱨᱮᱫᱮ ᱞᱟᱹᱜᱤᱫ ᱤᱧ ᱪᱟᱞᱟᱜᱼᱟ᱾ ᱱᱚᱣᱟ ᱤᱭᱟᱹᱛᱮ ᱪᱮᱞᱟ ᱠᱚᱠᱚ ᱢᱮᱱ ᱠᱮᱫᱟ, ᱮ ᱯᱨᱚᱵᱷᱩ, ᱡᱟᱹᱯᱤᱫ ᱟᱠᱟᱫ ᱠᱷᱟᱱᱮ ᱵᱟᱧᱪᱟᱜᱼᱟ᱾ ᱟᱨ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱫᱚ ᱩᱱᱤ ᱡᱟᱹᱯᱤᱫ ᱨᱮᱱᱟᱝ ᱠᱟᱛᱷᱟ ᱫᱚ ᱵᱟᱭ ᱞᱟᱹᱭ ᱟᱠᱟᱫᱟ᱾ ᱡᱤᱥᱩ ᱫᱚ ᱞᱟᱥᱟᱨᱮ ᱜᱚᱡ ᱟᱠᱟᱱ ᱨᱮᱱᱟᱝ ᱠᱟᱛᱷᱟᱭ ᱨᱚᱲ ᱠᱮᱫᱟ᱾ ᱢᱮᱱᱠᱷᱟᱱ ᱩᱱᱤ ᱨᱮᱱ ᱪᱮᱞᱟ ᱠᱚᱫᱚ ᱠᱚ ᱵᱩᱡᱷᱟᱹᱣ ᱠᱮᱫᱟ ᱡᱟᱹᱯᱤᱫ ᱦᱟᱛᱟᱲ ᱨᱮᱭᱟᱜ ᱠᱟᱛᱷᱟᱭᱮ ᱢᱮᱛᱟᱫ ᱠᱚᱣᱟ᱾ ᱩᱱᱨᱮ ᱡᱤᱥᱩ ᱫᱚ ᱯᱩᱥᱴᱟᱹᱣ ᱛᱮᱭᱮ ᱢᱮᱛᱟᱫ ᱠᱚᱣᱟ, ᱞᱟᱥᱟᱨ ᱫᱚᱭ ᱜᱚᱡ ᱟᱠᱟᱱᱟ᱾ ᱟᱭᱢᱟ ᱫᱚᱢ ᱯᱨᱚᱵᱷᱩ ᱡᱤᱥᱩ ᱢᱟᱹᱥᱤ ᱱᱚᱝᱠᱟᱱ ᱡᱤᱱᱤᱥ ᱵᱚᱱ ᱧᱮᱞ ᱟᱠᱟᱫᱟ, ᱟᱭᱢᱟ ᱫᱚᱢ ᱱᱚᱝᱠᱟᱱ ᱡᱤᱱᱤᱥ ᱮ ᱧᱮᱞ ᱟᱠᱟᱫᱟ, ᱢᱤᱫ ᱫᱚᱢ ᱛᱮ ᱯᱩᱥᱴᱟᱹᱣ ᱠᱟᱛᱷᱟ ᱫᱚ ᱵᱟᱭ ᱞᱟᱹᱭ ᱟᱠᱟᱫᱟ᱾ ᱯᱟᱥᱮᱡ ᱵᱟᱹᱭ ᱵᱟᱹᱭ ᱛᱮ, ᱵᱟᱹᱭ ᱵᱟᱹᱭ ᱛᱮ ᱛᱷᱚᱲᱟ ᱱᱤᱱᱟᱹᱜ ᱮ ᱞᱟᱹᱭᱟᱫ ᱠᱚᱣᱟ, ᱡᱟᱹᱯᱤᱫ ᱟᱠᱟᱫᱟ᱾ ᱚᱦᱚ, ᱟᱪᱪᱷᱟ, ᱡᱟᱹᱯᱤᱫ ᱟᱠᱟᱫᱟ᱾ ᱮᱱᱛᱮ ᱱᱩᱠᱩ ᱪᱮᱞᱟ ᱫᱚ ᱚᱱᱟ ᱡᱤᱦᱩᱫᱤᱭᱟᱹ ᱴᱷᱮᱡ, ᱚᱸᱰᱮ ᱚᱱᱟ ᱵᱮᱛᱷᱮᱱᱤᱭᱟ ᱟᱛᱳ ᱛᱮ ᱪᱟᱞᱟᱣ ᱨᱩᱣᱟᱹᱲ ᱨᱮᱱᱟᱝ ᱥᱟᱱᱟ ᱵᱟᱝ ᱛᱟᱦᱮᱸ ᱠᱟᱱ ᱛᱟᱭᱟ᱾ ᱮᱱᱛᱮ ᱚᱸᱰᱮ ᱜᱮ ᱯᱨᱚᱵᱷᱩ ᱡᱤᱥᱩ ᱢᱟᱹᱥᱤ ᱩᱱᱠᱩ ᱢᱩᱨᱩᱵᱵᱤ ᱠᱚ, ᱩᱱᱠᱩ ᱟᱹᱭᱩᱨ ᱠᱚᱫᱚ ᱩᱱᱤ ᱠᱚ ᱫᱷᱤᱨᱤ ᱛᱮ ᱛᱤᱧ ᱨᱮᱱᱟᱝ ᱠᱚ ᱜᱚᱴᱟᱣ ᱟᱠᱟᱫ ᱛᱟᱦᱮᱸ ᱠᱟᱱᱟ᱾ ᱟᱨ ᱚᱸᱰᱮ ᱠᱷᱚᱡ ᱫᱚᱠᱚ ᱦᱮᱡ ᱯᱷᱟᱨᱟᱠ ᱠᱟᱱ ᱛᱟᱦᱮᱸ ᱠᱟᱱᱟ᱾ ᱟᱨ ᱱᱚᱰᱮ ᱡᱩᱫᱤ ᱢᱮᱛᱟ ᱠᱚ ᱠᱷᱟᱱ, "ᱞᱟᱡᱟᱨ ᱮ ᱜᱚᱡ ᱟᱠᱟᱱᱟ, ᱫᱮᱞᱟ ᱵᱚᱱ ᱪᱟᱞᱟᱣ ᱨᱩᱣᱟᱹᱲᱟ", ᱚᱦᱚᱧ ᱢᱮᱱ ᱠᱮᱭᱟ ᱩᱱᱠᱩ ᱠᱚ ᱥᱮᱱ ᱨᱩᱣᱟᱹᱲ ᱠᱚᱜᱼᱟ ᱥᱮ ᱵᱟᱝ᱾ ᱢᱮᱱᱠᱷᱟᱱ ᱯᱟᱹᱦᱤᱞ ᱫᱚ ᱪᱮᱫ ᱮ ᱢᱮᱛᱟᱫ ᱠᱚᱣᱟ? ᱡᱟᱹᱯᱤᱫ ᱟᱠᱟᱫᱟ᱾ ᱚ, ᱟᱪᱪᱷᱟ, ᱡᱟᱹᱯᱤᱫ ᱟᱠᱟᱫᱟ, ᱛᱚᱵᱮ ᱫᱚ ᱴᱷᱤᱠ ᱜᱮᱭᱟ, ᱵᱮᱨᱮᱫᱚᱜᱼᱟ᱾ ᱛᱚᱵᱮ ᱢᱤᱫ ᱨᱚᱠᱚᱢ ᱛᱮ ᱢᱮᱱᱴᱟᱞᱤ ᱩᱱᱠᱩ ᱫᱚ ᱛᱷᱚᱲᱟ ᱠᱚ ᱛᱮᱭᱟᱨ ᱮᱱᱟ, ᱟᱪᱪᱷᱟ ᱵᱚᱱ ᱪᱟᱞᱟᱜᱼᱟ᱾ ᱟᱨ ᱛᱤᱨᱮ ᱯᱟᱥᱮᱡ ᱢᱮᱱᱴᱟᱞᱤ ᱠᱚ ᱛᱮᱭᱟᱨ ᱟᱠᱟᱱᱟ, ᱟᱫᱚᱭ ᱞᱟᱹᱭ ᱟᱠᱚ ᱠᱟᱱᱟ, ᱩᱱᱤ ᱫᱚ ᱜᱚᱡ ᱟᱠᱟᱱᱟ᱾ ᱦᱮᱸ? ᱟᱫᱚ ᱠᱷᱮᱨ ᱡᱚ ᱵᱷᱤ, ᱛᱟᱠ ᱛᱟᱠ ᱨᱮ ᱤᱥᱚᱨ ᱵᱟᱵᱟ ᱦᱚᱸ ᱚᱱᱠᱟ ᱜᱮ ᱵᱟᱹᱭ ᱵᱟᱹᱭ ᱛᱮ ᱥᱟᱯᱲᱟᱣ ᱵᱚᱱᱟ᱾ ᱢᱤᱫ ᱫᱤᱱ ᱨᱮ ᱯᱟᱥᱮᱡ ᱦᱩᱭ ᱫᱟᱲᱮᱭᱟᱜᱼᱟ ᱚᱱᱟ ᱞᱟᱹᱴᱩ ᱡᱤᱱᱤᱥ ᱫᱚ ᱵᱟᱝ, ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱚᱱᱟ ᱟᱥᱚᱞ ᱵᱷᱮᱫ ᱠᱟᱛᱷᱟᱭ ᱞᱟᱹᱭ ᱟᱵᱚᱱᱟ᱾ ᱥᱮ ᱚᱱᱠᱟᱱ ᱚᱱᱟ ᱢᱤᱫ ᱫᱤᱱ ᱨᱮᱫᱚ ᱵᱟᱝ ᱦᱩᱭᱩᱜᱼᱟ, ᱵᱟᱹᱭ ᱵᱟᱹᱭ ᱛᱮ ᱟᱵᱚᱣᱟᱜ ᱚᱱᱟ ᱯᱟᱹᱛᱭᱟᱹᱣ ᱦᱚᱸᱭ ᱦᱟᱨᱟ ᱵᱩᱨᱩ ᱦᱚᱪᱚᱭ ᱛᱟᱵᱚᱱᱟ᱾ ᱟᱫᱚ ᱱᱚᱰᱮ ᱵᱚᱱ, ᱥᱚᱨᱤ, ᱤᱱᱟᱹ ᱛᱟᱭᱚᱢ ᱵᱚᱱ ᱧᱮᱞ ᱞᱮᱠᱷᱟᱡ ᱱᱚᱰᱮ, ᱢᱮᱱᱠᱷᱟᱱ ᱟᱯᱮᱭᱟᱜ ᱠᱟᱛᱷᱟ ᱦᱩᱫᱤᱥ ᱠᱟᱛᱮ ᱨᱟᱹᱥᱠᱟᱹᱧ ᱵᱩᱡᱷᱟᱹᱣ ᱮᱫᱟ᱾ ᱤᱧ ᱫᱚ ᱚᱸᱰᱮ ᱵᱟᱹᱧ ᱛᱟᱦᱮᱸ ᱠᱟᱱᱟ, ᱡᱮᱢᱚᱱ ᱯᱮ ᱯᱟᱹᱛᱭᱟᱹᱜ᱾ ᱟᱫᱚ ᱫᱮᱞᱟ, ᱞᱟᱥᱟᱨ ᱴᱷᱮᱱ ᱵᱚᱱ ᱪᱟᱞᱟᱜᱼᱟ᱾ ᱟᱨ ᱯᱨᱚᱵᱷᱩ ᱡᱤᱥᱩ ᱢᱟᱹᱥᱤ ᱵᱷᱤᱛᱨᱤ ᱵᱷᱤᱛᱨᱤ ᱛᱮ ᱠᱩᱥᱤᱭᱮᱱᱟ, ᱴᱷᱤᱠ ᱜᱮᱭᱟ, ᱚᱸᱰᱮ ᱵᱟᱹᱧ ᱛᱟᱦᱮᱸ ᱠᱟᱱᱟ᱾ ᱟᱨ ᱚᱠᱟ ᱡᱤᱱᱤᱥᱮ ᱪᱮᱠᱟᱭ ᱞᱟᱹᱜᱤᱫ ᱩᱱᱤ ᱵᱟᱰᱟᱭ ᱠᱟᱱ ᱛᱟᱦᱮᱸ ᱠᱟᱱᱟ, ᱩᱱᱤ ᱫᱚ ᱜᱚᱡ ᱠᱚ ᱠᱷᱚᱱᱮ ᱡᱤᱣᱮᱫ ᱵᱮᱨᱮᱫᱮᱭᱟ᱾ ᱟᱨ ᱛᱤᱨᱮ ᱩᱱᱠᱩ ᱨᱮᱱ ᱪᱮᱞᱟ ᱠᱚ ᱱᱚᱣᱟ ᱡᱤᱱᱤᱥ ᱠᱚ ᱧᱮᱞᱟ, ᱟᱢ ᱜᱮ ᱛᱷᱚᱲᱟ ᱜᱟᱱ ᱦᱩᱫᱤᱥ ᱢᱮ, ᱡᱩᱫᱤ ᱚᱱᱟ ᱡᱟᱭᱜᱟ ᱨᱮ ᱟᱢᱮᱢ ᱛᱟᱦᱮᱱ, ᱩᱱ ᱦᱤᱞᱳᱜ ᱠᱷᱚᱱ ᱟᱢᱟᱜ ᱦᱩᱫᱤᱥ, ᱟᱢᱟᱜ ᱯᱟᱹᱛᱭᱟᱹᱣ ᱫᱚ ᱪᱮᱫ ᱞᱮᱠᱟ ᱦᱩᱭᱩᱜᱼᱟ? ᱟᱢᱟᱜ ᱯᱟᱹᱛᱭᱟᱹᱣ ᱫᱚ ᱟᱹᱰᱤ ᱫᱚᱥᱨᱟ ᱦᱩᱭᱩᱜᱼᱟ᱾ ᱚᱱᱟ ᱛᱮᱜᱮ ᱱᱚᱰᱮ ᱯᱨᱚᱵᱷᱩᱭ ᱢᱮᱱᱫᱟ, ᱢᱮᱱᱠᱷᱟᱱ ᱟᱯᱮᱭᱟᱜ ᱠᱟᱛᱷᱟ ᱦᱩᱫᱤᱥ ᱠᱟᱛᱮ ᱨᱟᱹᱥᱠᱟᱹᱧ ᱵᱩᱡᱷᱟᱹᱣ ᱮᱫᱟ, ᱤᱧ ᱫᱚ ᱚᱸᱰᱮ ᱵᱟᱹᱧ ᱛᱟᱦᱮᱸ ᱠᱟᱱᱟ᱾ ᱡᱮᱢᱚᱱ ᱯᱮ ᱯᱟᱹᱛᱭᱟᱹᱜ, ᱟᱫᱚ ᱫᱮᱞᱟ ᱞᱟᱥᱟᱨ ᱴᱷᱮᱱ ᱵᱚᱱ ᱪᱟᱞᱟᱜᱼᱟ᱾ ᱟᱨ ᱱᱚᱝᱠᱟᱱ ᱠᱟᱛᱷᱟ ᱥᱟᱥᱛᱚᱨ ᱨᱮ ᱤᱥᱚᱨ ᱵᱟᱵᱟ ᱱᱚᱣᱟ ᱤᱭᱟᱹ ᱛᱮᱜᱮ ᱚᱞ ᱠᱟᱛᱮ ᱫᱚᱦᱚ ᱟᱠᱟᱫᱟ, ᱡᱮᱢᱚᱱ ᱟᱵᱚ ᱡᱟᱦᱟᱸᱭ ᱱᱟᱥᱮ ᱱᱟᱥᱮ ᱯᱟᱹᱛᱭᱟᱹᱣ, ᱚᱠᱚ ᱵᱟᱲᱟᱭ ᱪᱚ ᱦᱮᱸ ᱪᱚ ᱵᱟᱝ ᱪᱚ, ᱚᱠᱚ ᱵᱟᱲᱟᱭ ᱪᱚ, ᱚᱱᱠᱟᱱ ᱦᱚᱲ ᱠᱚ ᱡᱮᱢᱚᱱ ᱛᱮᱦᱮᱧ ᱯᱟᱹᱛᱭᱟᱹᱣ ᱨᱮᱱᱟᱝ ᱨᱮᱦᱮᱫ ᱡᱮᱢᱚᱱ ᱠᱮᱴᱮᱡᱚᱜ ᱛᱟᱵᱚᱱ᱾ ᱯᱟᱹᱛᱭᱟᱹᱣ, ᱱᱟᱥᱮ ᱱᱟᱥᱮ ᱯᱟᱹᱛᱭᱟᱹᱣ ᱫᱚ ᱡᱮᱢᱚᱱ ᱵᱟᱹᱲᱛᱤ ᱯᱟᱹᱛᱭᱟᱹᱣ ᱨᱮ ᱵᱚᱫᱚᱞᱚᱜ ᱛᱟᱵᱚᱱ᱾ ᱩᱱᱨᱮ ᱛᱷᱚᱢᱟ, ᱚᱠᱚᱭ ᱫᱚ ᱡᱟᱶᱟᱭ ᱢᱮᱛᱟᱭ, ᱩᱱᱤ ᱫᱚ ᱥᱟᱶᱛᱮᱱ ᱠᱚᱭ ᱢᱮᱛᱟᱫ ᱠᱚᱣᱟ, "ᱫᱮᱞᱟ ᱵᱚᱱ, ᱟᱵᱚ ᱦᱚᱸᱵᱚᱱ ᱪᱟᱞᱟᱜᱼᱟ, ᱡᱮᱢᱚᱱ ᱩᱱᱤ ᱥᱟᱶ ᱛᱮᱵᱚᱱ ᱜᱩᱡᱩᱜ᱾" ᱛᱷᱚᱢᱟ ᱫᱚ ᱛᱷᱚᱲᱟ ᱜᱟᱱ ᱜᱟᱲᱵᱟᱲ ᱧᱚᱜ ᱦᱚᱲ ᱜᱮ ᱛᱟᱦᱮᱸ ᱠᱟᱱᱟ᱾ ᱦᱟᱞᱟᱝᱠᱤ ᱵᱷᱟᱨᱚᱛ ᱫᱤᱥᱚᱢᱮ ᱦᱮᱡ ᱞᱮᱱᱟ, ᱧᱟᱯᱟᱢ ᱞᱮᱠᱷᱟᱡ ᱥᱮᱨᱢᱟ ᱨᱮ ᱱᱟᱦᱟᱜ ᱤᱧ ᱢᱮᱛᱟᱭᱟ, "thank U, Bharat ᱫᱤᱥᱚᱢ ᱛᱮᱢ ᱦᱮᱡ ᱮᱱᱟ, ᱟᱹᱰᱤ ᱟᱭᱢᱟ ᱥᱟᱨᱦᱟᱣ, ᱢᱮᱱᱠᱷᱟᱱ ᱵᱤᱪ ᱵᱤᱪ ᱨᱮ ᱛᱷᱚᱲᱟᱢ ᱜᱟᱲᱵᱟᱲᱟᱣ ᱠᱟᱫᱟ, ᱢᱤᱥᱴᱟᱨ ᱛᱷᱚᱢᱟ᱾" ᱡᱚᱛᱚ ᱦᱚᱲ ᱠᱚ ᱯᱟᱹᱛᱭᱟᱹᱣ ᱮᱱᱟ, ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱢᱮᱱᱠᱷᱟᱱ ᱛᱷᱚᱢᱟ ᱫᱚ ᱢᱮᱱᱫᱟ, "ᱤᱧ ᱫᱚ ᱛᱤᱱ ᱫᱷᱟᱹᱵᱤᱡ ᱩᱱᱤᱭᱟᱜ ᱚᱱᱟ ᱡᱟᱹᱞᱟᱹᱭ ᱵᱷᱩᱜᱟᱹᱜ ᱨᱮ, ᱛᱤᱨᱮ ᱡᱟᱹᱞᱟᱹᱭ ᱵᱷᱩᱜᱟᱹᱜ, ᱚᱱᱟ ᱛᱤᱱ ᱫᱷᱟᱹᱵᱤᱡ ᱠᱟᱹᱴᱩᱵ ᱵᱟᱹᱧ ᱵᱷᱚᱨᱟ?" ᱮ ᱛᱷᱚᱢᱟ, ᱪᱮᱫ ᱮᱢ ᱜᱟᱞᱢᱟᱨᱟᱜ ᱠᱟᱱᱟ? ᱛᱷᱟᱠ ᱛᱷᱟᱠ ᱨᱮ ᱧᱩᱛᱩᱢ ᱥᱮ ᱛᱷᱚᱢᱟ ᱫᱚ, ᱦᱮᱸ, ᱰᱟᱣᱴᱤᱝ ᱛᱷᱚᱢᱟ᱾ ᱩᱱᱨᱮ ᱛᱷᱚᱢᱟ, ᱚᱠᱚᱭ ᱫᱚ ᱡᱟᱣᱟ ᱠᱚ ᱢᱮᱛᱟᱭ, ᱩᱱᱤ ᱫᱚ ᱥᱟᱶᱛᱮᱱ ᱠᱚᱭ ᱢᱮᱛᱟ ᱠᱟᱱᱟ, "ᱫᱮᱞᱟ ᱵᱚᱱ ᱟᱵᱚ ᱦᱚᱸ ᱩᱱᱤ ᱥᱟᱶᱛᱮ ᱜᱩᱡᱩᱜ ᱵᱚᱱ ᱪᱟᱞᱟᱜᱼᱟ᱾" ᱞᱟᱡᱟᱨ ᱮ ᱜᱚᱡ ᱟᱠᱟᱱᱟ ᱛᱚ, ᱚᱸᱰᱮ ᱢᱟ ᱯᱨᱚᱵᱷᱩ ᱢᱟ ᱜᱚᱡᱮ ᱨᱮᱱᱟᱝ ᱠᱚ ᱢᱮᱱᱮᱫ ᱛᱟᱦᱮᱸᱫ, "ᱫᱮᱞᱟ ᱵᱚᱱ ᱟᱵᱚ ᱦᱚᱸ ᱜᱩᱡᱩᱜ ᱵᱚᱱ ᱪᱟᱞᱟᱜᱼᱟ᱾" ᱚᱦᱚᱧ ᱢᱮᱱ ᱠᱮᱭᱟ ᱱᱚᱣᱟ ᱜᱷᱚᱴᱚᱱᱟ ᱵᱟᱫ ᱛᱟᱭᱚᱢ ᱛᱮ ᱛᱷᱚᱢᱟ ᱪᱮᱫ ᱮ ᱢᱮᱱ ᱠᱮᱫᱟ᱾ ᱟᱫᱚ ᱡᱤᱥᱩ ᱚᱸᱰᱮ ᱥᱮᱴᱮᱨᱮᱱ ᱠᱷᱟᱱᱮ ᱵᱟᱰᱟᱭ ᱠᱮᱫᱟ, ᱞᱟᱥᱟᱨ ᱫᱚ 4 ᱫᱤᱱ ᱞᱟᱦᱟ ᱨᱮᱠᱚ ᱛᱚᱯᱟᱣ ᱟᱠᱟᱫᱮᱭᱟ᱾ 4 ᱫᱤᱱ ᱞᱟᱦᱟᱨᱮ᱾ ᱟᱫᱚ ᱱᱚᱣᱟ ᱵᱚᱱ ᱵᱟᱰᱟᱭ, ᱡᱮᱢᱚᱱ ᱩᱱ ᱡᱚᱠᱷᱮᱡ ᱚᱱᱟ ᱠᱚ ᱫᱤᱱ ᱫᱚ ᱛᱚᱯᱟ ᱫᱚ ᱟᱵᱚ ᱞᱮᱠᱟ ᱛᱚᱯᱟ ᱫᱚ ᱵᱟᱝ, ᱩᱱᱠᱩ ᱫᱚ ᱫᱟᱸᱫᱤᱨ ᱞᱮᱠᱟᱱ ᱡᱟᱭᱜᱟ ᱨᱮ ᱩᱱᱠᱩ ᱫᱚᱠᱚ ᱫᱚᱦᱚᱭᱮᱫ ᱠᱚ ᱛᱟᱦᱮᱸ ᱠᱟᱱᱟ, ᱵᱟᱦᱨᱮ ᱥᱮᱡ ᱠᱷᱚᱡ ᱫᱚ ᱫᱷᱤᱨᱤ ᱛᱮᱠᱚ ᱮᱥᱮᱫ ᱠᱟᱜ ᱠᱟᱱ ᱛᱟᱦᱮᱸᱫ᱾ 4 ᱫᱤᱱ ᱞᱟᱦᱟᱨᱮ ᱩᱱᱤ ᱫᱚᱠᱚ ᱵᱟᱭ ᱟᱠᱟᱫᱮ ᱛᱟᱦᱮᱸ ᱠᱟᱱᱟ᱾ ᱟᱨ ᱡᱮᱨᱩᱥᱟᱞᱮᱢ ᱠᱷᱚᱱ ᱵᱮᱛᱷᱮᱱᱤᱭᱟᱹ ᱫᱚ 2 ᱢᱟᱭᱤᱞ ᱜᱟᱱ ᱥᱟᱺᱜᱤᱧ ᱨᱮ ᱛᱟᱦᱮᱸ ᱠᱟᱱᱟ᱾ ᱡᱤᱦᱩᱫᱤ ᱠᱚ ᱢᱩᱫᱽ ᱨᱮᱱ ᱰᱷᱮᱨ ᱦᱚᱲ ᱠᱚ ᱢᱟᱨᱛᱷᱟ ᱟᱨ ᱢᱟᱨᱤᱭᱟᱢ ᱨᱮᱱ ᱵᱚᱭᱦᱟᱭ ᱜᱚᱡ ᱟᱠᱟᱱ ᱤᱭᱟᱹᱛᱮ ᱡᱤᱣᱤ ᱨᱟᱲᱮᱡ ᱛᱟᱹᱠᱤᱱ ᱞᱟᱹᱜᱤᱫ ᱠᱚ ᱦᱮᱡ ᱟᱠᱟᱱ ᱛᱟᱦᱮᱸ ᱠᱟᱱᱟ᱾ ᱛᱟᱨ ᱢᱟᱱᱮ ᱚᱸᱰᱮ ᱫᱚ ᱟᱹᱰᱤ ᱩᱛᱟᱹᱨ ᱦᱚᱲ ᱠᱚ ᱡᱟᱨᱣᱟ ᱟᱠᱟᱱ ᱛᱟᱦᱮᱸ ᱠᱟᱱᱟ᱾ ᱟᱫᱚ ᱡᱤᱥᱩᱭ ᱦᱤᱡᱩᱜ ᱠᱟᱱᱮ ᱟᱸᱡᱚᱢ ᱠᱮᱫ ᱠᱷᱟᱱ ᱢᱟᱨᱛᱷᱟ ᱫᱚ ᱩᱱᱤ ᱥᱟᱶᱛᱮ ᱧᱟᱯᱟᱢᱚᱜ ᱞᱟᱹᱜᱤᱫ ᱮ ᱩᱰᱩᱠ ᱪᱟᱞᱟᱣ ᱮᱱᱟ᱾ ᱢᱮᱱᱠᱷᱟᱱ ᱢᱟᱨᱤᱭᱟᱢ ᱫᱚ ᱚᱲᱟᱜ ᱨᱮᱜᱮ ᱫᱩᱲᱩᱵ ᱛᱟᱦᱮᱸᱭᱮᱱᱟ᱾ ᱢᱟᱨᱛᱷᱟ ᱫᱚ ᱡᱤᱥᱩᱭ ᱢᱮᱛᱟᱫᱮᱭᱟ, "ᱮ ᱯᱨᱚᱵᱷᱩ, ᱱᱚᱸᱰᱮᱢ ᱛᱟᱦᱮᱸ ᱞᱮᱱᱠᱷᱟᱱ ᱵᱟᱨᱤᱧ ᱛᱤᱧ ᱫᱚ ᱚᱦᱚᱭ ᱜᱚᱡ ᱞᱮᱱᱟ᱾" ᱩᱱᱨᱮ ᱯᱨᱚᱵᱷᱩ ᱡᱤᱥᱩ ᱢᱟᱹᱥᱤ ᱪᱮᱫ ᱮ ᱢᱮᱛᱟᱫᱮᱭᱟ? ᱢᱮᱱᱫᱟᱭ, "ᱢᱮᱱᱠᱷᱟᱱ ᱤᱧᱤᱧ ᱵᱟᱰᱟᱭᱟ", ᱞᱟᱦᱟ ᱥᱮᱫ ᱢᱟᱨᱛᱷᱟᱭ ᱢᱮᱱᱫᱟ, "ᱢᱮᱱᱠᱷᱟᱱ ᱤᱧᱤᱧ ᱵᱟᱰᱟᱭᱟ, ᱟᱢ ᱫᱚ ᱱᱤᱛ ᱦᱚᱸ ᱤᱥᱥᱚᱨ ᱡᱟᱦᱟᱱᱟᱜ ᱜᱮᱢ ᱠᱚᱭᱮ, ᱤᱥᱥᱚᱨ ᱫᱚ ᱚᱱᱟ ᱜᱮ ᱮᱢᱟᱢᱟ᱾" ᱱᱚᱰᱮ ᱢᱟᱨᱛᱷᱟᱣᱟᱜ ᱢᱤᱫᱴᱮᱡ ᱯᱟᱹᱛᱭᱟᱹᱣ ᱵᱚᱱ ᱧᱮᱞ ᱮᱫᱟ, "ᱮ ᱯᱨᱚᱵᱷᱩ, ᱟᱢᱮᱢ ᱛᱟᱦᱮᱱ ᱠᱷᱟᱱ ᱩᱱᱤ ᱫᱚ ᱵᱟᱭ ᱜᱚᱡ ᱠᱚᱜᱼᱟ ᱦᱚᱛᱮᱡ᱾ ᱢᱮᱱᱠᱷᱟᱱ ᱱᱤᱛ ᱦᱚᱸᱧ ᱵᱟᱰᱟᱭᱟ, ᱟᱢ ᱡᱟᱦᱟᱱᱟᱜ ᱜᱮᱢ ᱠᱚᱭᱮ, ᱤᱥᱥᱚᱨ ᱚᱱᱟ ᱫᱚᱭ ᱟᱸᱡᱚᱢ ᱛᱟᱢᱟ, ᱚᱱᱟ ᱫᱚᱭ ᱮᱢᱟᱢᱟ᱾" ᱡᱤᱥᱩ ᱫᱚ ᱩᱱᱤᱭᱮ ᱢᱮᱛᱟᱫᱮᱭᱟ, "ᱟᱢᱨᱮᱱ ᱵᱚᱭᱦᱟ ᱫᱚ ᱟᱨᱦᱚᱸᱭ ᱡᱤᱣᱮᱫ ᱵᱮᱨᱮᱫᱚᱜᱼᱟ᱾ ᱟᱢᱨᱮᱱ ᱵᱚᱭᱦᱟ ᱫᱚ ᱟᱨᱦᱚᱸᱭ ᱡᱤᱣᱮᱫ ᱵᱮᱨᱮᱫᱚᱜᱼᱟ᱾" ᱩᱱᱨᱮ ᱢᱟᱨᱛᱷᱟᱭ ᱢᱮᱱ ᱠᱮᱫᱟ, "ᱵᱟᱰᱟᱭ ᱜᱤᱭᱟᱹᱧ ᱯᱨᱚᱵᱷᱩ, ᱵᱟᱰᱟᱭ ᱜᱤᱭᱟᱹᱧ, ᱢᱩᱪᱟᱹᱫ ᱫᱤᱱ ᱨᱮ ᱜᱚᱡ ᱠᱚ ᱛᱤᱱ ᱨᱮᱠᱚ ᱡᱤᱣᱮᱫ ᱵᱮᱨᱮᱫᱚᱜᱼᱟ, ᱩᱱᱨᱮ ᱩᱱᱤ ᱦᱚᱸᱭ ᱵᱮᱨᱮᱫᱚᱜᱼᱟ᱾" ᱢᱩᱪᱟᱹᱫ ᱫᱤᱱ ᱨᱮ ᱛᱤᱨᱮ ᱡᱚᱛᱚ ᱦᱚᱲ ᱵᱚᱱ ᱵᱮᱨᱮᱫᱚᱜᱼᱟ ᱜᱚᱡ ᱠᱚ ᱠᱷᱚᱱ, ᱱᱚᱰᱮ ᱥᱟᱭᱤᱰ ᱨᱮ ᱢᱤᱫᱴᱮᱱ ᱱᱚᱣᱟ ᱠᱟᱛᱷᱟ ᱞᱟᱹᱭ ᱥᱟᱱᱟᱭᱤᱫᱤᱧ ᱠᱟᱱᱟ᱾ ᱡᱚᱛᱚ ᱦᱚᱲ ᱜᱮ ᱢᱤᱫ ᱫᱤᱱ ᱦᱤᱞᱳᱜ ᱫᱚ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ᱾ ᱢᱤᱫ ᱫᱤᱱ ᱯᱟᱥᱮᱡ ᱚᱱᱟᱧ ᱯᱨᱚᱪᱟᱨ ᱠᱟᱫᱟ, ᱚᱦᱚᱧ ᱢᱮᱱ ᱠᱮᱭᱟ ᱦᱤᱱᱫᱤ ᱵᱷᱟᱜᱽ ᱨᱮᱧ ᱯᱨᱚᱪᱟᱨ ᱠᱟᱫᱟ ᱥᱮ ᱥᱟᱱᱛᱟᱞᱤ ᱵᱷᱟᱜᱽ ᱨᱮ, ᱡᱮ ᱵᱟᱨᱭᱟ ᱜᱩᱡᱩᱜ ᱢᱮᱱᱟᱜᱼᱟ ᱢᱮᱱᱛᱮ, ᱥᱟᱱᱛᱟᱞᱤ ᱨᱮᱜᱮ ᱚᱱᱟ ᱵᱚᱱ ᱵᱟᱰᱟᱭ ᱟᱠᱟᱫ ᱜᱮᱭᱟ᱾ ᱢᱤᱫ ᱫᱤᱱ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱢᱟᱨᱛᱷᱟ ᱦᱚᱸᱭ ᱢᱮᱱᱫᱟ, "ᱦᱮᱸ ᱯᱨᱚᱵᱷᱩ, ᱩᱱ ᱦᱤᱞᱳᱜ ᱛᱤᱨᱮᱢ ᱟᱢ ᱫᱚ ᱜᱚᱡ ᱠᱚ ᱠᱷᱚᱱᱮᱢ ᱡᱤᱣᱮᱫ ᱵᱮᱨᱮᱫ ᱠᱚᱣᱟ, ᱛᱤᱨᱮ ᱯᱩᱱᱚᱨᱩᱛᱛᱷᱟᱱ ᱦᱩᱭᱩᱜᱼᱟ, ᱯᱷᱤᱨ ᱡᱤᱣᱮᱫ ᱵᱮᱨᱮᱫᱚᱜ ᱦᱩᱭᱩᱜᱼᱟ, ᱩᱱ ᱦᱤᱞᱳᱜ ᱤᱧ ᱨᱮᱱ ᱵᱚᱭᱦᱟ ᱫᱚᱭ ᱡᱤᱣᱮᱫ ᱵᱮᱨᱮᱫᱚᱜᱼᱟ᱾" ᱢᱮᱱᱠᱷᱟᱡ ᱡᱤᱥᱩ ᱫᱚ ᱩᱱᱤᱭᱮ ᱢᱮᱛᱟ ᱫᱮᱭᱟ, "ᱤᱧ ᱜᱮ ᱵᱤᱨᱤᱫ ᱨᱩᱣᱟᱹᱲᱚᱜ ᱛᱮᱫ ᱟᱨ ᱡᱤᱭᱚᱱ ᱫᱚ᱾ I am the resurrection and the life. मैं पुनरुत्थान और जीवन हूँ।" ᱤᱧ ᱜᱮ ᱵᱮᱨᱮᱫ ᱨᱩᱣᱟᱹᱲᱚᱜ ᱛᱮᱫ ᱟᱨ ᱡᱤᱭᱚᱱ ᱫᱚ᱾ ᱚᱠᱚᱭ ᱤᱧ ᱨᱮ ᱯᱟᱹᱛᱭᱟᱹᱜ, ᱩᱱᱤ ᱫᱚ ᱜᱚᱡ ᱞᱮᱱ ᱨᱮᱦᱚᱸ ᱡᱤᱣᱮᱫ ᱮ ᱛᱟᱦᱮᱱᱟ᱾ ᱟᱨ ᱚᱠᱚᱭ ᱡᱤᱣᱮᱫ ᱢᱮᱱᱟᱭ ᱟᱨ ᱤᱧ ᱨᱮ ᱯᱟᱹᱛᱭᱟᱹᱣᱚᱜ ᱠᱟᱱ, ᱩᱱᱤ ᱫᱚ ᱛᱤᱥ ᱦᱚᱸ ᱚᱦᱚᱭᱮ ᱜᱚᱡ ᱞᱮᱱᱟ᱾ ᱟᱢ ᱫᱚ ᱪᱮᱫ ᱱᱚᱣᱟᱢ ᱯᱟᱹᱛᱭᱟᱹᱜ ᱠᱟᱱᱟ? ᱱᱚᱣᱟ ᱥᱟᱣᱟᱞ ᱟᱹᱰᱤ ᱤᱢᱯᱚᱨᱴᱮᱱᱴ ᱜᱮᱭᱟ᱾ ᱟᱢ ᱫᱚ ᱪᱮᱠᱟ ᱱᱚᱣᱟᱢ ᱯᱟᱹᱛᱭᱟᱹᱜ ᱠᱟᱱᱟ? ᱩᱱᱠᱤᱱ ᱠᱟᱬᱟ ᱦᱚᱲᱟᱜ ᱩᱱ ᱦᱤᱞᱳᱜ ᱵᱚᱱ ᱜᱟᱞᱢᱟᱨᱟᱜ ᱠᱟᱱ ᱛᱟᱦᱮᱸ ᱠᱟᱱᱟ᱾ ᱩᱱᱠᱤᱱ ᱦᱚᱸ ᱡᱤᱥᱩ ᱢᱟᱹᱥᱤ ᱢᱮᱛᱟᱫ ᱠᱤᱱᱟ, "ᱪᱮᱠᱟ ᱟᱵᱮ ᱫᱚ ᱱᱚᱣᱟ ᱵᱮᱱ ᱯᱟᱹᱛᱭᱟᱹᱜ ᱠᱟᱱᱟ?" ᱟᱵᱚ ᱞᱟᱹᱜᱤᱫ ᱡᱚᱛᱚ ᱠᱷᱚᱱ ᱢᱟᱨᱟᱝ ᱥᱟᱣᱟᱞ, ᱚᱠᱟ ᱜᱷᱚᱴᱱᱟ ᱛᱮᱧ ᱮᱦᱚᱵ ᱞᱮᱫ, ᱥᱟᱱᱛᱟᱞ ᱠᱚ ᱚᱠᱟ ᱠᱩᱠᱢᱩ ᱢᱮᱱᱟᱜ ᱛᱟᱵᱚᱱ, ᱚᱠᱟ ᱫᱚᱥᱟ ᱢᱮᱱᱟᱜ, ᱱᱚᱜᱼᱚ ᱱᱚᱝᱠᱟ ᱞᱟᱡᱟᱨᱟᱜ ᱞᱮᱠᱟᱜᱮ ᱫᱚᱥᱟ, ᱜᱚᱡ ᱥᱚᱢᱟᱡᱽ, ᱡᱚᱛᱚ ᱥᱮᱫ ᱞᱮᱠᱟᱛᱮ ᱢᱤᱫᱴᱮᱡ ᱵᱚᱨᱵᱟᱫᱤ ᱞᱮᱠᱟ ᱵᱚᱱ ᱧᱮᱞᱮᱫ᱾ ᱯᱨᱚᱵᱷᱩ ᱛᱮᱦᱮᱧ ᱯᱟᱥᱮᱡ ᱮ ᱢᱮᱛᱟ ᱵᱚᱱ ᱠᱟᱱᱟ, "ᱪᱮᱠᱟ ᱟᱢᱮᱢ ᱯᱟᱹᱛᱭᱟᱹᱜ ᱠᱟᱱᱟ? ᱪᱮᱠᱟ ᱟᱢᱮᱢ ᱯᱟᱹᱛᱭᱟᱹᱜ ᱠᱟᱱᱟ?" ᱪᱮᱠᱟ ᱟᱢᱮᱢ ᱯᱟᱹᱛᱭᱟᱹᱜ ᱠᱟᱱᱟ? ᱢᱟᱨᱛᱷᱟᱭ ᱢᱮᱱ ᱠᱮᱫᱟ, "ᱦᱮᱸ ᱯᱨᱚᱵᱷᱩ, ᱤᱧ ᱫᱚᱧ ᱯᱟᱹᱛᱭᱟᱹᱜ ᱠᱟᱱ ᱜᱮᱭᱟ᱾ ᱟᱢ ᱜᱮ ᱤᱥᱥᱚᱨ ᱨᱮᱱ ᱦᱚᱯᱚᱱ, ᱫᱷᱟᱹᱨᱛᱤ ᱛᱮ ᱦᱤᱡᱩᱜ ᱤᱡ ᱫᱚ᱾ ᱦᱮᱸ ᱯᱨᱚᱵᱷᱩᱧ ᱯᱟᱹᱛᱭᱟᱹᱜ ᱠᱟᱱ ᱜᱮᱭᱟ᱾ ᱦᱮᱸ ᱯᱨᱚᱵᱷᱩᱧ ᱯᱟᱹᱛᱭᱟᱹᱜ ᱠᱟᱱ ᱜᱮᱭᱟ᱾" ᱟᱹᱰᱤ ᱛᱮᱫ ᱟᱹᱰᱤ ᱤᱢᱯᱚᱨᱴᱮᱱᱴ ᱥᱴᱮᱴᱢᱮᱱᱴ᱾ ᱦᱮᱸ ᱯᱨᱚᱵᱷᱩᱧ ᱯᱟᱹᱛᱭᱟᱹᱜ ᱠᱟᱱᱟ᱾ ᱪᱮᱠᱟ ᱟᱢ ᱯᱟᱹᱛᱭᱟᱹᱜ ᱠᱟᱱᱟ? ᱪᱮᱠᱟ ᱟᱵᱚ ᱵᱚᱱ ᱯᱟᱹᱛᱭᱟᱹᱜ ᱠᱟᱱᱟ? ᱦᱮᱸ ᱯᱨᱚᱵᱷᱩ, ᱟᱹᱰᱤ ᱛᱮᱫ ᱟᱹᱰᱤ ᱡᱟᱹᱨᱩᱲ᱾ ᱱᱚᱣᱟ ᱠᱟᱛᱷᱟ ᱢᱮᱱ ᱠᱟᱛᱮ ᱢᱟᱨᱛᱷᱟ ᱫᱚᱭ ᱪᱟᱞᱟᱣ ᱮᱱᱟ᱾ ᱟᱨ ᱵᱚᱠᱚᱛ ᱠᱩᱲᱤ ᱢᱟᱹᱨᱤᱭᱟᱹᱢ ᱫᱟᱱᱟᱝ ᱨᱮ ᱦᱚᱦᱚᱣᱟᱫᱮ ᱛᱮ ᱢᱮᱛᱟᱫᱮᱭᱟ, "ᱜᱩᱨᱩᱭ ᱦᱮᱡ ᱟᱠᱟᱱᱟ ᱟᱨᱮ ᱦᱚᱦᱚᱣᱟᱢ ᱠᱟᱱᱟ᱾" ᱟᱵᱚ ᱴᱷᱮᱱ ᱥᱚᱢᱚᱭ ᱛᱷᱚᱲᱟ ᱠᱚᱢ ᱢᱮᱱᱟᱜᱼᱟ, ᱚᱱᱟᱛᱮ ᱢᱤᱫ ᱵᱟᱨ ᱡᱤᱱᱤᱥ ᱫᱚᱧ ᱥᱠᱤᱯ ᱮᱫ ᱠᱟᱱ ᱛᱟᱵᱚᱱᱟ᱾ ᱦᱮᱸ, ᱟᱨ ᱞᱟᱦᱟ ᱥᱮᱫ ᱵᱚᱱ ᱧᱮᱞ ᱞᱮᱠᱷᱟᱡ, ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱱᱚᱣᱟ ᱠᱚ ᱢᱤᱫ ᱵᱟᱨ ᱡᱤᱱᱤᱥ, ᱚᱱᱟ ᱜᱷᱚᱴᱱᱟ ᱚᱸᱰᱮ ᱵᱚᱱ ᱧᱮᱞ ᱞᱮᱠᱷᱟᱡ, ᱚᱸᱰᱮ ᱢᱤᱫᱴᱮᱱ ᱡᱤᱱᱤᱥ ᱵᱚᱱ ᱧᱮᱞ ᱠᱮᱫᱟ, ᱯᱨᱚᱵᱷᱩ ᱡᱤᱥᱩ ᱢᱟᱹᱥᱤᱭᱟᱜ ᱢᱚᱱᱮ ᱠᱟᱹᱣᱞᱟᱹᱣ ᱮᱱᱟ᱾ ᱱᱚᱣᱟᱛᱮ ᱡᱤᱥᱩᱣᱟᱜ ᱢᱚᱱ ᱫᱚ ᱟᱨᱦᱚᱸ ᱠᱟᱹᱣᱞᱟᱹ ᱠᱟᱹᱣᱞᱤᱭᱮᱱ ᱛᱟᱭᱟ᱾ ᱟᱨ ᱛᱚᱯᱟ ᱴᱷᱮᱱᱮ ᱪᱟᱞᱟᱣ ᱮᱱᱟ᱾ ᱛᱚᱯᱟ ᱫᱚ ᱢᱤᱫᱴᱮᱡ ᱫᱟᱱᱫᱤᱨ ᱛᱟᱦᱮᱸ ᱠᱟᱱᱟ᱾ ᱟᱨ ᱚᱱᱟ ᱫᱟᱱᱫᱤᱨ ᱫᱩᱣᱟᱹᱨ ᱨᱮ ᱢᱤᱫᱴᱮᱱ ᱫᱷᱤᱨᱤ ᱫᱚᱠᱚ ᱫᱚᱦᱚ ᱟᱠᱟᱫ ᱛᱟᱦᱮᱸ ᱠᱟᱱᱟ᱾ ᱡᱤᱥᱩᱭ ᱢᱮᱛᱟᱫ ᱠᱚᱣᱟ, "ᱫᱷᱤᱨᱤ ᱚᱪᱚᱜᱽ ᱯᱮ, ᱫᱷᱤᱨᱤ ᱚᱪᱚᱜᱽ ᱯᱮ᱾" ᱞᱟᱦᱟ ᱥᱮᱫ ᱵᱚᱱ ᱧᱮᱞ ᱞᱮᱠᱷᱟᱱ ᱡᱤᱥᱩ ᱢᱟᱹᱥᱤ ᱨᱟᱜ ᱠᱮᱫᱟ, ᱠᱟᱹᱣᱞᱟᱹᱣ ᱮᱱᱟᱭ᱾ ᱴᱷᱤᱠ ᱜᱮ ᱤᱥᱥᱚᱨᱮ ᱛᱟᱦᱮᱸ ᱠᱟᱱᱟ, ᱢᱮᱱᱠᱷᱟᱱ ᱩᱱ ᱡᱚᱠᱷᱮᱡ ᱫᱚ ᱢᱤᱫᱴᱮᱡ ᱢᱟᱱᱣᱟ ᱦᱚᱸᱭ ᱛᱟᱦᱮᱸ ᱠᱟᱱᱟ᱾ ᱟᱨ ᱢᱟᱱᱣᱟ ᱞᱮᱠᱟᱛᱮ ᱩᱱᱠᱩ ᱢᱟᱱᱣᱟᱣᱟᱜ ᱫᱚᱥᱟ ᱧᱮᱞ ᱠᱟᱛᱮ, ᱟᱨ ᱯᱟᱥᱮᱡ ᱢᱟᱱᱣᱟᱣᱟᱜ ᱫᱚᱥᱟ ᱢᱚᱡᱽ ᱛᱮ ᱵᱩᱡᱷᱟᱹᱣ ᱞᱟᱹᱜᱤᱫ ᱜᱮ, ᱵᱟᱰᱟᱭ ᱞᱟᱹᱜᱤᱫ ᱜᱮ ᱩᱱᱤ ᱫᱚ ᱢᱟᱱᱣᱟ ᱨᱩᱯ ᱨᱮ ᱦᱮᱡ ᱮᱱᱟ᱾ ᱟᱨ ᱢᱟᱱᱣᱟ ᱵᱮᱱᱟᱣ ᱠᱟᱛᱮ ᱩᱱᱠᱩᱣᱟᱜ ᱫᱚᱥᱟ ᱧᱮᱞ ᱠᱟᱛᱮ ᱠᱟᱹᱣᱞᱟᱹᱣ ᱮᱱᱟᱭ, ᱨᱟᱜ ᱠᱮᱫᱟᱭ᱾ ᱛᱮᱦᱮᱧ ᱟᱵᱚᱣᱟᱜ ᱥᱟᱱᱛᱟᱞ ᱡᱟᱹᱛ ᱠᱚᱣᱟᱜ ᱫᱚᱥᱟ ᱧᱮᱞ ᱛᱮᱦᱚᱸ ᱤᱥᱥᱚᱨ ᱵᱟᱵᱟ ᱫᱚ ᱠᱩᱥᱤ ᱫᱚ ᱵᱟᱹᱱᱩᱭᱟ, ᱨᱟᱹᱥᱠᱟᱹ ᱫᱚ ᱵᱟᱹᱱᱩᱭᱟ᱾ ᱟᱵᱚᱨᱮᱱ ᱦᱚᱲ ᱦᱚᱯᱚᱱ ᱠᱚ ᱧᱮᱞᱛᱮ ᱯᱨᱚᱵᱷᱩᱣᱟᱜ ᱢᱚᱱᱮ ᱫᱚ ᱡᱟᱹᱨᱩᱲ ᱠᱟᱹᱣᱞᱟᱹᱣ ᱟᱠᱟᱱᱟ᱾ ᱢᱮᱱᱠᱷᱟᱱ ᱪᱮᱠᱟ ᱛᱮᱦᱮᱧ ᱟᱵᱚ ᱩᱱᱠᱩᱣᱟᱜ ᱫᱚᱥᱟ ᱧᱮᱞ ᱛᱮᱵᱚᱱ ᱠᱟᱣᱞᱟ ᱠᱟᱹᱣᱞᱤᱜ ᱠᱟᱱᱟ? ᱟᱨ ᱡᱩᱫᱤ ᱦᱮᱸ, ᱟᱨ ᱡᱩᱫᱤ ᱵᱚᱱ ᱯᱟᱹᱛᱭᱟᱹᱜ ᱠᱟᱱ ᱢᱟᱹᱥᱤ ᱨᱮ, ᱟᱨ ᱢᱟᱹᱥᱤ ᱥᱚᱸᱜᱮ ᱡᱚᱲᱟᱣ ᱠᱟᱛᱮ, ᱡᱮᱢᱚᱱ ᱟᱵᱚ ᱩᱱᱤ ᱨᱮ ᱯᱟᱹᱛᱭᱟᱹᱣ ᱠᱟᱛᱮ ᱩᱱᱤ ᱵᱚᱱ ᱠᱚᱭᱮ, ᱛᱚᱵᱮ ᱩᱱᱤ ᱟᱵᱚᱣᱟᱜ ᱠᱚᱭ ᱟᱸᱡᱚᱢᱟ᱾ ᱱᱚᱰᱮ ᱢᱮᱱᱫᱟ, "ᱫᱷᱤᱨᱤ ᱚᱪᱚᱜᱽ ᱯᱮ᱾" ᱟᱫᱚ ᱜᱚᱡ ᱠᱟᱱᱤᱡ ᱨᱮᱱ ᱢᱤᱥᱨᱟ ᱢᱟᱨᱛᱷᱟ ᱫᱚ ᱡᱤᱥᱩᱭ ᱢᱮᱛᱟᱫᱮ, "ᱮ ᱯᱨᱚᱵᱷᱩ, ᱱᱤᱛᱚᱜ ᱫᱚᱭ ᱥᱮᱭᱟᱭᱮᱱᱟ, ᱱᱤᱛᱚᱜ ᱫᱚᱭ ᱥᱚᱭᱮᱱᱟ, ᱮᱱᱛᱮ ᱜᱚᱡ ᱠᱟᱛᱮ ᱛᱮᱦᱮᱧ ᱯᱩᱱ ᱫᱤᱱᱮ ᱦᱩᱭᱩᱜ ᱠᱟᱱᱟ᱾" ᱚᱠᱚᱭ ᱫᱷᱤᱨᱤ ᱚᱪᱚᱜ ᱠᱮᱫᱟ? ᱚᱦᱚᱧ ᱢᱮᱱ ᱠᱮᱭᱟ, ᱱᱚᱰᱮ ᱫᱚ ᱵᱟᱠᱚ ᱞᱟᱹᱭ ᱟᱠᱟᱫᱟ᱾ ᱡᱤᱥᱩ ᱫᱚ ᱢᱟᱨᱛᱷᱟᱭ ᱢᱮᱛᱟᱫᱮᱭᱟ, "ᱟᱢ ᱫᱚ ᱪᱮᱫ ᱵᱟᱹᱧ ᱢᱮᱛᱟᱫ ᱢᱮᱭᱟ? ᱯᱟᱹᱛᱭᱟᱹᱣ ᱞᱮᱱᱠᱷᱟᱱ ᱤᱥᱥᱚᱨᱟᱜ ᱴᱷᱚᱱᱚᱠᱮᱢ ᱧᱮᱞᱟ᱾" ᱚᱦᱚᱧ ᱢᱮᱱ ᱠᱮᱭᱟ, ᱚᱠᱚᱭ ᱚᱱᱟ ᱫᱷᱤᱨᱤ ᱠᱚ ᱚᱪᱚᱜ ᱠᱮᱫᱟ? ᱯᱟᱥᱮᱡ ᱩᱱᱠᱩ ᱜᱮᱠᱚ ᱚᱪᱚᱜ ᱠᱮᱫᱟ, ᱡᱟᱦᱟᱸᱭ ᱫᱚ ᱛᱷᱚᱲᱟ ᱜᱟᱱ ᱯᱟᱹᱛᱭᱟᱹᱣ ᱛᱟᱦᱮᱸ ᱠᱟᱱ ᱛᱟᱠᱚ᱾ ᱟᱨ ᱤᱱᱟᱹ ᱛᱟᱭᱚᱢ 43, 44, 43 ᱠᱟᱹᱞᱤ ᱟᱨ 44 ᱠᱟᱹᱞᱤ ᱨᱮ ᱱᱚᱰᱮ ᱢᱮᱱᱫᱟ, ᱱᱚᱣᱟ ᱠᱟᱛᱷᱟᱭ ᱢᱮᱱ ᱠᱮᱫ ᱠᱷᱟᱱ ᱟᱸᱴ ᱟᱲᱟᱝ ᱛᱮ ᱦᱚᱦᱚ ᱠᱮᱫᱟ, "ᱮ ᱞᱟᱥᱟᱨ, ᱩᱰᱩᱠ ᱦᱤᱡᱩᱜ ᱢᱮ᱾" ᱠᱷᱟᱱ ᱜᱮ ᱜᱚᱡ ᱞᱮᱱᱤᱡ ᱫᱚ ᱛᱚᱯᱟ ᱠᱷᱚᱱᱮ ᱩᱰᱩᱠ ᱦᱮᱡ ᱮᱱᱟ᱾ ᱠᱷᱟᱱ ᱜᱮ ᱜᱚᱡ ᱤᱡ ᱫᱚ ᱛᱚᱯᱟ ᱠᱷᱚᱱᱮ ᱩᱰᱩᱠ ᱦᱮᱡ ᱮᱱᱟ᱾ ᱪᱮᱫᱟᱜ ᱱᱚᱣᱟ ᱜᱷᱚᱴᱚᱱᱟ ᱟᱵᱚ ᱛᱟᱞᱟᱨᱤᱧ ᱞᱟᱹᱭᱮᱫ ᱠᱟᱱᱟ? ᱡᱮᱢᱚᱱ ᱛᱮᱦᱮᱧ ᱟᱵᱚ ᱢᱤᱫᱴᱮᱡ ᱟᱵᱚᱨᱮ ᱯᱟᱹᱛᱭᱟᱹᱣ ᱚᱢᱚᱱᱚᱜ, ᱢᱤᱫᱴᱮᱡ ᱟᱵᱚᱣᱟᱜ ᱚᱱᱛᱚᱨ ᱨᱮ ᱡᱮᱢᱚᱱ ᱯᱟᱹᱛᱭᱟᱹᱣ ᱡᱟᱱᱟᱢᱚᱜ, ᱟᱵᱚᱣᱟᱜ ᱯᱟᱹᱛᱭᱟᱹᱣ ᱠᱮᱴᱮᱡᱚᱜ᱾ ᱮᱱᱛᱮ ᱟᱹᱰᱤ ᱡᱟᱹᱨᱩᱲ ᱜᱮᱭᱟ᱾ ᱛᱤᱱ ᱫᱷᱟᱹᱵᱤᱡ ᱟᱵᱚᱨᱮ ᱯᱟᱹᱛᱭᱟᱹᱣ ᱵᱟᱝ ᱛᱟᱦᱮᱱᱟ, ᱩᱱ ᱫᱷᱟᱹᱵᱤᱡ ᱫᱚ ᱤᱥᱥᱚᱨ ᱵᱟᱵᱟ ᱴᱷᱮᱱ ᱵᱟᱵᱚᱱ ᱦᱤᱡᱩᱜᱼᱟ᱾ ᱛᱤᱱ ᱫᱷᱟᱹᱵᱤᱡ ᱯᱟᱹᱛᱭᱟᱹᱣ ᱵᱟᱝ ᱛᱟᱦᱮᱱᱟ, ᱩᱱ ᱫᱷᱟᱹᱵᱤᱡ ᱫᱚ ᱵᱟᱵᱚᱱ ᱠᱚᱭ ᱡᱚᱝᱟ᱾ ᱟᱵᱚᱣᱟᱜ ᱫᱚᱥᱟ ᱪᱮᱫ ᱞᱮᱠᱟᱱᱟ, ᱤᱥᱥᱚᱨ ᱞᱟᱹᱜᱤᱫ ᱫᱚ ᱡᱟᱦᱟᱱ ᱢᱟᱨᱟᱝ ᱠᱟᱛᱷᱟ ᱫᱚ ᱵᱟᱝ ᱠᱟᱱᱟ᱾ ᱢᱤᱫ ᱫᱤᱱ ᱦᱤᱞᱳᱜ ᱟᱢᱟᱜ ᱫᱷᱩᱲᱤ ᱠᱷᱚᱱ ᱩᱱᱤ ᱡᱤᱣᱮᱫ ᱵᱮᱨᱮᱫ ᱢᱮᱱᱟ᱾ ᱛᱟᱠ ᱛᱟᱠ ᱨᱮ ᱢᱤᱫ ᱵᱟᱨ ᱦᱚᱲ ᱠᱚ ᱢᱮᱱᱟ, "ᱟᱨᱮ, ᱪᱮᱠᱟᱛᱮ ᱡᱤᱣᱮᱫ ᱵᱮᱨᱮᱫ ᱢᱮᱱᱟ? ᱚᱠᱟ ᱠᱷᱚᱱ ᱡᱤᱣᱮᱫ ᱵᱮᱨᱮᱫ ᱫᱟᱲᱮᱭᱟᱢᱟ?" ᱡᱟᱦᱟᱸᱭ ᱦᱚᱲ ᱫᱚᱠᱚ ᱨᱟᱯᱟᱜ ᱠᱮᱫᱮᱭᱟ, ᱱᱮᱛᱟᱨ ᱢᱟ ᱤᱞᱮᱠᱴᱨᱤᱠ ᱠᱨᱤᱢᱮᱥᱚᱱ ᱦᱩᱭᱩᱜ ᱠᱟᱱ, ᱚᱱᱟ ᱨᱮᱫᱚ ᱪᱮᱫ ᱦᱩᱭᱩᱜ ᱠᱟᱱᱟ? ᱮᱠᱫᱚᱢ ᱢᱤᱫᱴᱮᱱ ᱦᱚᱲᱮ ᱛᱚᱨᱚᱡ ᱮᱱ ᱜᱮ᱾ ᱢᱮᱱᱠᱷᱟᱱ ᱛᱮᱦᱮᱧ ᱱᱚᱣᱟ ᱫᱷᱟᱹᱨᱛᱤ ᱨᱮ ᱦᱤᱡᱩᱜ ᱞᱟᱦᱟᱨᱮ ᱟᱢ ᱚᱠᱟᱨᱮᱢ ᱛᱟᱦᱮᱸ ᱠᱟᱱᱟ? ᱱᱚᱣᱟ ᱫᱷᱟᱹᱨᱛᱤ ᱨᱮ ᱦᱤᱡᱩᱜ ᱞᱟᱦᱟᱨᱮ ᱟᱢ ᱚᱠᱟᱨᱮᱢ ᱛᱟᱦᱮᱸ ᱠᱟᱱᱟ? ᱪᱮᱠᱟ ᱟᱢ ᱢᱤᱫ ᱴᱷᱚᱯ ᱢᱟᱭᱟᱢ ᱠᱷᱚᱡ ᱩᱱᱤ ᱵᱟᱭ ᱦᱟᱞᱟᱝ ᱨᱟᱠᱟᱵ ᱟᱠᱟᱫ ᱢᱮᱭᱟ, ᱵᱟᱭ ᱵᱮᱱᱟᱣ ᱟᱠᱟᱫ ᱢᱮᱭᱟ? ᱛᱚᱵᱮ ᱡᱚᱠᱷᱚᱱ ᱤᱥᱥᱚᱨ ᱵᱟᱵᱟ ᱫᱚ ᱚᱱᱟᱭ ᱪᱮᱠᱟ ᱫᱟᱲᱮᱭᱟᱜ ᱠᱷᱟᱱ, ᱟᱢᱟᱜ ᱛᱚᱨᱚᱡ ᱢᱟ ᱟᱹᱰᱤ ᱢᱟᱨᱟᱝ ᱡᱤᱱᱤᱥ ᱠᱟᱱ᱾ ᱩᱱᱤ ᱫᱚ ᱢᱤᱫ ᱫᱤᱱ ᱦᱤᱞᱳᱜ ᱡᱚᱛᱚ ᱦᱚᱲᱮ ᱜᱚᱡ ᱵᱮᱨᱮᱫ ᱠᱷᱚᱱᱮ ᱡᱤᱣᱮᱫ ᱵᱮᱨᱮᱫ ᱵᱚᱱᱟ᱾ ᱩᱱᱤ ᱨᱮ ᱫᱟᱲᱮ ᱢᱮᱱᱟᱜᱼᱟ᱾ Nothing is impossible for God. ᱤᱥᱥᱚᱨ ᱵᱟᱵᱟ ᱦᱚᱛᱮᱛᱮ ᱫᱚ ᱡᱚᱛᱚ ᱜᱮ ᱦᱩᱭ ᱫᱟᱲᱮᱭᱟᱜᱼᱟ, ᱮᱠᱮᱱ ᱡᱮᱢᱚᱱ ᱵᱚᱱ ᱯᱟᱹᱛᱭᱟᱹᱜ᱾ ᱟᱨ ᱯᱟᱹᱛᱭᱟᱹᱣ ᱥᱟᱞᱟᱜ ᱡᱮᱢᱚᱱ ᱩᱱᱤ ᱴᱷᱮᱱ ᱵᱚᱱ ᱠᱚᱭ᱾ ᱫᱤᱱᱟᱹᱢ ᱦᱤᱞᱳᱜ 7 ᱵᱟᱡᱟ ᱵᱷᱟᱨᱚᱛ ᱨᱮ, 7 ᱵᱟᱡᱟ 30 ᱢᱤᱱᱤᱴ, 7:30 ᱵᱟᱡᱮ ᱵᱟᱝᱞᱟᱫᱮᱥ ᱨᱮ, ᱟᱨ 7 ᱵᱟᱡᱟ ᱠᱟᱛᱮ 15 ᱢᱤᱱᱤᱴ ᱱᱮᱯᱟᱞ ᱨᱮ, 4 ᱢᱤᱱᱤᱴ ᱞᱟᱹᱜᱤᱫ ᱵᱚᱱ ᱠᱚᱭᱮᱫ ᱠᱟᱱᱟ᱾ ᱡᱟᱣᱜᱮ ᱠᱚᱭ ᱡᱚᱝ ᱵᱚᱱ ᱛᱟᱦᱮᱱᱟ, ᱯᱟᱹᱛᱭᱟᱹᱣ ᱠᱟᱛᱮ ᱵᱚᱱ ᱠᱚᱭ ᱡᱚᱝᱟ᱾ With God, all things are possible. Hallelujah. ᱯᱨᱚᱵᱷᱩ, ᱟᱢ ᱞᱮ ᱥᱟᱨᱦᱟᱣᱮᱫ ᱢᱮ ᱠᱟᱱᱟ᱾ ᱫᱮᱞᱟ ᱵᱚᱱ ᱢᱤᱫ ᱜᱷᱟᱹᱲᱤ ᱵᱚᱱ ᱠᱚᱭ ᱡᱚᱝᱟ᱾ ᱯᱨᱚᱵᱷᱩ, ᱟᱢ ᱞᱮ ᱥᱟᱨᱦᱟᱣᱮᱫ ᱢᱮ ᱠᱟᱱᱟ, ᱯᱨᱚᱵᱷᱩ᱾ ᱯᱟᱹᱛᱭᱟᱹᱣ ᱥᱟᱞᱟᱜ ᱟᱢ ᱴᱷᱮᱱ ᱞᱮ ᱦᱤᱡᱩᱜ ᱠᱟᱱᱟ᱾ ᱟᱨ ᱯᱨᱚᱵᱷᱩ, ᱟᱞᱮᱭᱟᱜ ᱡᱤᱵᱚᱱ, ᱟᱞᱮᱨᱮᱱ ᱦᱚᱲ ᱦᱚᱯᱚᱱ ᱠᱚ ᱞᱟᱹᱜᱤᱫ ᱟᱢ ᱴᱷᱮᱱ ᱞᱮ ᱱᱮᱦᱚᱨᱟᱢ ᱠᱟᱱᱟ᱾ ᱯᱨᱚᱵᱷᱩ, ᱟᱢ ᱜᱮ, ᱟᱢ ᱥᱮᱫ ᱜᱮᱞᱮ ᱠᱚᱭᱚᱜ ᱮᱫᱟ, ᱯᱨᱚᱵᱷᱩ᱾ ᱢᱟᱱᱣᱟᱣᱟᱜ ᱦᱩᱫᱤᱥ ᱞᱮᱠᱟ ᱫᱷᱟᱨᱟᱛᱮ, ᱯᱨᱚᱵᱷᱩ, ᱛᱮᱦᱮᱧ ᱟᱞᱮᱭᱟᱜ ᱥᱚᱢᱟᱡᱽ, ᱟᱞᱮᱭᱟᱜ ᱫᱤᱥᱚᱢ, ᱟᱞᱮᱨᱮᱱ ᱦᱚᱲ ᱠᱚ ᱚᱠᱟ ᱴᱷᱮᱡ ᱠᱷᱚᱡ ᱞᱮ ᱥᱩᱫᱷᱟᱹᱨ ᱞᱮ ᱟᱹᱜᱩᱭᱟ, ᱚᱠᱟ ᱴᱷᱮᱡ ᱠᱷᱚᱡ ᱞᱮ ᱵᱮᱱᱟᱣ ᱨᱟᱠᱟᱵ ᱞᱮ ᱮᱦᱚᱵᱟ, ᱟᱹᱰᱤ ᱢᱩᱥᱠᱤᱞ ᱜᱮ, ᱯᱨᱚᱵᱷᱩ, ᱧᱮᱞᱚᱜ ᱠᱟᱱᱟ᱾ ᱢᱤᱫ ᱥᱮᱡ ᱞᱮᱠᱟᱛᱮ ᱟᱞᱮ ᱨᱮᱱ ᱦᱚᱲ ᱦᱚᱯᱚᱱᱟᱜ ᱠᱚᱢᱡᱳᱨᱤ, ᱩᱱᱠᱩᱣᱟᱜ ᱵᱟᱹᱰᱟᱹᱭ, ᱩᱱᱠᱩᱣᱟᱜ ᱠᱟᱹᱭ, ᱩᱱᱠᱩᱣᱟᱜ ᱵᱟᱹᱲᱤᱡᱟᱜ ᱠᱚ, ᱟᱨ ᱚᱱᱟ ᱥᱟᱶ ᱥᱟᱶᱛᱮ, ᱯᱨᱚᱵᱷᱩ, ᱟᱞᱮᱨᱮᱱ ᱵᱟᱹᱭᱨᱤ ᱠᱚ, ᱥᱚᱭᱛᱟᱱ ᱟᱨ ᱥᱚᱭᱛᱟᱱᱟᱜ ᱯᱷᱚᱨᱯᱷᱩᱸᱫᱤ, ᱟᱹᱰᱤ ᱛᱮᱫ ᱟᱹᱰᱤ ᱢᱩᱥᱠᱤᱞ ᱫᱚᱥᱟ ᱨᱮ, ᱯᱨᱚᱵᱷᱩ, ᱢᱮᱱᱟᱜ ᱞᱮᱭᱟ᱾ ᱯᱨᱚᱵᱷᱩ, ᱟᱢ ᱴᱷᱮᱡ ᱞᱮ ᱦᱤᱡᱩᱜ ᱠᱟᱱᱟ᱾ ᱚᱱᱟᱛᱮ, ᱮ ᱯᱨᱚᱵᱷᱩ, ᱟᱢ ᱥᱮᱡ ᱜᱮᱞᱮ ᱠᱚᱭᱚᱜ ᱮᱫᱟ, ᱟᱨ ᱮᱴᱟᱜ ᱥᱮᱡ ᱫᱚ ᱵᱟᱝ, ᱮᱠᱮᱱ ᱟᱢ ᱥᱮᱡ ᱜᱮᱞᱮ ᱠᱚᱭᱚᱜ ᱮᱫᱟ᱾ ᱯᱨᱚᱵᱷᱩ, ᱟᱢᱮᱢ ᱜᱚᱲᱚ ᱟᱞᱮᱭᱟ᱾ ᱟᱢ ᱜᱮ, ᱯᱨᱚᱵᱷᱩ, ᱟᱞᱮᱨᱮᱱ ᱦᱚᱲ ᱦᱚᱯᱚᱱ ᱠᱚᱢ ᱵᱷᱚᱨ ᱟᱞᱮᱭᱟ, ᱵᱷᱚᱨᱟᱱ ᱡᱟᱹᱛᱮᱢ ᱦᱩᱭ ᱞᱮᱭᱟ᱾ ᱯᱨᱚᱵᱷᱩ, ᱱᱤᱛᱚᱜ ᱠᱷᱟᱥ ᱠᱟᱭᱛᱮ ᱡᱩᱣᱟᱹᱱ ᱵᱚᱭᱦᱟ ᱢᱤᱥᱮᱨᱟ ᱠᱚ ᱞᱟᱹᱜᱤᱫ, ᱯᱨᱚᱵᱷᱩ, ᱟᱞᱮᱨᱮᱱ ᱜᱤᱫᱽᱨᱟᱹ ᱠᱚ ᱞᱟᱹᱜᱤᱫ ᱤᱧ ᱠᱚᱭᱮᱫ ᱠᱟᱱᱟ᱾ ᱛᱤᱱᱟᱹᱜ ᱱᱚᱰᱮ ᱡᱩᱣᱟᱹᱱ ᱠᱚ, ᱯᱨᱚᱵᱷᱩ, ᱢᱮᱱᱟᱜ ᱠᱚ, ᱤᱧᱟᱹᱜ ᱠᱟᱛᱷᱟ ᱠᱚ ᱟᱸᱡᱚᱢᱮᱫ, ᱦᱤᱡᱩᱜ ᱠᱟᱱ ᱫᱤᱱ ᱨᱮ ᱟᱹᱭᱩᱨ ᱨᱩᱯ ᱨᱮ, ᱯᱨᱚᱵᱷᱩ, ᱟᱢ ᱩᱱᱠᱩᱢ ᱛᱤᱸᱜᱩ ᱨᱟᱠᱟᱵ ᱠᱚᱣᱟ᱾ ᱮ ᱯᱨᱚᱵᱷᱩ, ᱟᱞᱮᱨᱮᱱ ᱡᱚᱛᱚ ᱡᱩᱣᱟᱹᱱ ᱠᱚ ᱟᱢᱟᱜ ᱛᱤᱨᱮᱧ ᱡᱤᱢᱟᱹ ᱮᱫ ᱠᱚᱣᱟ, ᱡᱩᱫᱟᱹ ᱡᱩᱫᱟᱹ ᱡᱟᱭᱜᱟ ᱨᱮ, ᱪᱟᱦᱮ ᱚᱱᱟ ᱫᱚ ᱫᱷᱚᱨᱚᱢ ᱥᱮᱫ ᱞᱮᱠᱟᱛᱮ ᱟᱹᱭᱩᱨ, ᱪᱟᱦᱮ ᱨᱟᱡᱽᱱᱤᱛᱤ ᱥᱮᱫ ᱞᱮᱠᱟᱛᱮ ᱟᱹᱭᱩᱨ, ᱪᱟᱦᱮ ᱵᱤᱡᱽᱱᱮᱥ ᱥᱮᱫ ᱞᱮᱠᱟᱛᱮ ᱟᱹᱭᱩᱨ, ᱡᱚᱛᱚ ᱡᱟᱭᱜᱟ ᱨᱮ ᱟᱹᱭᱩᱨ ᱠᱚ ᱞᱟᱹᱜᱤᱫ, ᱯᱨᱚᱵᱷᱩ, ᱩᱱᱠᱩᱢ ᱛᱤᱸᱜᱩ ᱠᱚᱣᱟ, ᱯᱨᱚᱵᱷᱩ᱾ ᱟᱨ ᱯᱨᱚᱵᱷᱩ, ᱱᱚᱝᱠᱟ ᱞᱮᱠᱟᱛᱮ, ᱯᱨᱚᱵᱷᱩ, ᱦᱤᱡᱩᱜ ᱠᱟᱱ ᱫᱤᱱ ᱨᱮ ᱟᱢᱟᱜ ᱥᱟᱱᱟ ᱪᱮᱫ ᱞᱮᱠᱟ ᱢᱮᱱᱟᱜᱼᱟ, ᱯᱨᱚᱵᱷᱩ, ᱟᱞᱮ ᱫᱚ ᱵᱟᱞᱮ ᱰᱤᱠᱴᱮᱴ ᱮᱫᱟ, ᱢᱮᱱᱠᱷᱟᱱ, ᱯᱨᱚᱵᱷᱩ, ᱟᱢᱟᱜ ᱥᱟᱱᱟ ᱞᱮᱠᱟ ᱫᱷᱟᱨᱟᱛᱮ, ᱯᱨᱚᱵᱷᱩ, ᱟᱞᱮᱨᱮᱱ ᱦᱚᱲ ᱦᱚᱯᱚᱱ ᱠᱚ ᱛᱟᱞᱟᱨᱮ ᱵᱟᱧᱪᱟᱣ ᱟᱹᱜᱩᱭ ᱢᱮ᱾ ᱟᱨ ᱡᱮᱢᱚᱱ ᱟᱞᱮᱨᱮᱱ ᱦᱚᱲ ᱦᱚᱯᱚᱱ ᱠᱚ ᱯᱨᱚᱵᱷᱩ ᱵᱟᱧᱪᱟᱣ ᱠᱚ ᱧᱟᱢ᱾ ᱥᱟᱨᱦᱟᱣᱮᱫ ᱢᱮ ᱠᱟᱱᱟᱞᱮ᱾ ᱢᱟᱱ ᱟᱨ ᱢᱚᱦᱤᱢᱟ ᱯᱨᱚᱵᱷᱩ, ᱟᱞᱮᱭᱟᱜ ᱡᱤᱵᱚᱱ ᱦᱚᱛᱮ ᱛᱮ ᱟᱢᱟᱜ ᱜᱮ ᱦᱩᱭᱩᱜ ᱢᱮ᱾ ᱟᱞᱮ ᱛᱟᱞᱟᱨᱮ ᱛᱤᱱᱟᱹᱜ ᱮᱢ ᱠᱟᱹᱢᱤ ᱦᱤᱡᱩᱜ ᱠᱟᱱ ᱫᱤᱱ ᱨᱮ, ᱚᱱᱟᱛᱮ ᱯᱨᱚᱵᱷᱩ ᱯᱩᱨᱟᱹ ᱢᱟᱱ ᱟᱨ ᱢᱚᱦᱤᱢᱟ ᱫᱚ ᱟᱢᱟᱜ ᱜᱮ ᱡᱮᱢᱚᱱ ᱦᱩᱭᱩᱜ, ᱢᱟᱱᱣᱟᱣᱟᱜ ᱫᱚ ᱵᱟᱝ, ᱤᱥᱥᱚᱨᱟᱜ ᱜᱮ ᱡᱮᱢᱚᱱ ᱴᱷᱚᱱᱚᱠ ᱦᱩᱭᱩᱜ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱟᱹᱰᱤ ᱟᱭᱢᱟ ᱥᱟᱨᱦᱟᱣ ᱡᱚᱲᱟᱣᱮᱱ ᱛᱟᱵᱚᱱᱟᱯᱮ ᱚᱱᱟ ᱞᱟᱹᱜᱤᱫ ᱛᱮ᱾ ᱫᱮᱞᱟ ᱵᱚᱱ ᱱᱚᱣᱟ ᱢᱩᱪᱟᱹᱫ ᱥᱮᱨᱮᱧ ᱟᱸᱡᱚᱢ ᱟᱸᱡᱚᱢ ᱛᱮ ᱵᱚᱱ ᱢᱩᱪᱟᱹᱫᱟ᱾ ᱥᱟᱹᱫᱷᱤᱱ ᱥᱟᱠᱣᱟ ᱟᱲᱟᱝ, ᱚᱠᱟ ᱯᱨᱳᱜᱨᱟᱢ ᱞᱮ ᱦᱩᱭ ᱦᱚᱪᱚ ᱞᱮᱫ, ᱩᱱ ᱡᱚᱠᱷᱮᱡ ᱱᱚᱣᱟ ᱥᱮᱨᱮᱧ ᱫᱚ ᱵᱮᱱᱟᱣ ᱟᱠᱟᱱᱟ᱾ ᱚᱦᱚᱧ ᱢᱮᱱ ᱠᱮᱭᱟ ᱯᱟᱥᱮᱡ ᱯᱟᱥᱴᱚᱨ ᱡᱚᱱ ᱮ ᱚᱞ ᱟᱠᱟᱫᱟ ᱱᱚᱣᱟᱴᱟᱜ ᱥᱮᱨᱮᱧ᱾ ᱫᱮᱞᱟ ᱵᱚᱱ ᱱᱚᱣᱟ ᱥᱮᱨᱮᱧ ᱟᱸᱡᱚᱢ ᱟᱸᱡᱚᱢ ᱛᱮᱵᱚᱱ ᱢᱩᱪᱟᱹᱫᱟ᱾ ᱵᱤᱞᱟᱹᱱ ᱵᱤᱞᱟᱹᱱ ᱛᱟᱞᱟ ᱵᱤᱞᱟᱹᱱ ᱴᱟᱺᱰᱤ ᱨᱮ ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝ ᱮᱱ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮᱭ ᱱᱚᱨᱚᱝᱮᱫ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱱ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮᱭ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮᱭ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝᱮᱫ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮᱭ ᱱᱚᱨᱚᱝ, ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱚᱨᱚᱝᱮᱫ, ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱚᱨᱚᱝᱮᱫ, ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝᱮᱫ ᱠᱟᱱ᱾